ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱦᱟᱞᱮᱞᱩᱭᱟ᱾ ᱟᱨ ᱦᱚᱞᱟ ᱠᱷᱚᱱ ᱛᱮᱦᱮᱧᱟᱜ, ᱦᱚᱞᱟ ᱠᱷᱚᱱ ᱟᱵᱚᱣᱟᱜ ᱠᱚᱭ ᱡᱚᱝ ᱥᱚᱵᱷᱟ ᱮᱦᱚᱵ ᱠᱟᱱ ᱛᱟᱵᱚᱱᱟ᱾ ᱟᱨ ᱛᱮᱦᱮᱧ ᱫᱚᱥᱟᱨᱟᱜ ᱠᱟᱱᱟ ᱟᱨ ᱜᱟᱯᱟ ᱫᱚ ᱢᱩᱪᱟᱹᱫ ᱠᱟᱱᱟ᱾ ᱛᱤᱱᱟᱹᱜ ᱦᱚᱲ ᱨᱟᱹᱥᱠᱟᱹ ᱯᱮ ᱵᱩᱡᱷᱟᱹᱣ ᱠᱮᱫᱟ? ᱤᱥᱚᱨᱟᱜ ᱥᱟᱨᱦᱟᱣ ᱦᱩᱭᱩᱜ ᱢᱟ, ᱤᱥᱚᱨᱟᱜ ᱢᱚᱦᱤᱢᱟ ᱦᱩᱭᱩᱜ ᱢᱟ, ᱟᱨ ᱤᱥᱚᱨᱟᱜ ᱩᱯᱚᱥᱛᱷᱤᱛᱤ ᱟᱵᱚ ᱛᱟᱞᱟᱨᱮ ᱢᱮᱱᱟᱜᱼᱟ᱾ ᱟᱨ ᱤᱥᱚᱨ ᱟᱭᱟᱜ ᱠᱟᱹᱢᱤᱭᱮ ᱠᱟᱹᱢᱤᱭᱮ ᱠᱟᱱᱟ᱾ ᱟᱨ ᱡᱮᱢᱚᱱ ᱟᱵᱚ ᱦᱚᱸ ᱠᱚᱭ ᱡᱚᱝ ᱜᱮᱵᱚᱱ ᱛᱟᱦᱮᱱᱟ᱾ ᱦᱟᱞᱮᱞᱩᱭᱟ᱾ ᱟᱯᱮ ᱥᱟᱱᱟᱢ ᱠᱚ ᱟᱹᱰᱤ ᱟᱭᱢᱟ ᱥᱟᱨᱦᱟᱣ ᱡᱮ ᱥᱮᱛᱟᱜ ᱠᱷᱚᱱ ᱱᱤᱛ ᱦᱟᱹᱵᱤᱡ ᱟᱹᱰᱤ ᱢᱚᱡᱽ ᱟᱨ ᱱᱟᱯᱟᱭ ᱛᱮ ᱢᱮᱱᱟᱜ ᱯᱮᱭᱟ᱾ ᱤᱥᱚᱨᱟᱜ ᱠᱟᱛᱷᱟ ᱯᱮ ᱟᱸᱡᱚᱢᱮᱫ ᱠᱟᱱᱟ ᱟᱨ ᱤᱥᱚᱨᱟᱜ ᱩᱯᱚᱥᱛᱷᱤᱛᱤ ᱨᱮ ᱟᱯᱮ ᱯᱮ ᱨᱟᱹᱥᱠᱟᱹᱜ ᱠᱟᱱᱟ᱾ ᱟᱨ ᱤᱥᱚᱨ ᱵᱟᱵᱟ ᱟᱯᱮ ᱫᱩᱞᱟᱹᱲ ᱯᱮ ᱠᱟᱱᱟ ᱟᱨ ᱤᱥᱚᱨᱮ ᱠᱷᱚᱡᱚᱜ ᱠᱟᱱᱟ ᱡᱮᱢᱚᱱ ᱟᱯᱮᱭᱟᱜ ᱡᱤᱭᱚᱱ ᱨᱮ ᱱᱟᱣᱟ ᱠᱟᱹᱢᱤᱭᱮ ᱠᱟᱹᱢᱤ᱾ ᱛᱮᱦᱮᱧ ᱚᱱᱟ ᱞᱟᱹᱜᱤᱫ ᱛᱮ ᱥᱟᱵᱷᱟ ᱢᱩᱠᱷᱤᱭᱟᱹ ᱢᱚᱦᱟᱥᱚᱭ ᱟᱨ ᱥᱟᱶ ᱥᱚᱸᱜᱮ ᱛᱮ ᱱᱚᱣᱟ ᱠᱚᱢᱤᱴᱤ ᱟᱨ ᱩᱱᱠᱩ ᱟᱭᱢᱟ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱢᱤᱭᱩᱡᱤᱠ ᱴᱤᱢ ᱟᱹᱰᱤ ᱢᱚᱡᱽ, ᱛᱮᱦᱮᱧ ᱱᱩᱠᱩᱣᱟᱜ ᱥᱟᱯᱳᱨᱴ ᱵᱟᱝ ᱦᱩᱭ ᱠᱷᱟᱱ ᱩᱱᱟᱹᱜ ᱢᱚᱡᱽ ᱥᱮᱨᱮᱧ ᱵᱟᱝ ᱦᱩᱭ ᱠᱚᱜᱼᱟ᱾ ᱥᱟᱣᱩᱱᱰ ᱥᱤᱥᱴᱮᱢ ᱟᱹᱰᱤ ᱢᱚᱡᱽ ᱚᱯᱟᱨᱮᱴᱤᱝ ᱠᱟᱱᱟ ᱟᱨ ᱚᱱᱟ ᱤᱭᱟᱹᱛᱮ ᱡᱚᱛᱚ ᱦᱚᱲᱟᱜ ᱟᱣᱟᱡᱽ ᱟᱯᱮ ᱴᱷᱮᱱ ᱥᱚᱦᱚᱡᱽ ᱛᱮ ᱫᱟᱲᱮᱭᱟᱜ ᱠᱟᱱᱟ᱾ ᱤᱞᱮᱠᱴᱨᱤᱥᱤᱴᱤ ᱟᱨ ᱱᱚᱣᱟ ᱨᱮᱱᱟᱜ ᱢᱚᱡᱽ ᱥᱟᱨᱵᱷᱤᱥ ᱮ ᱮᱢᱚᱜ ᱠᱟᱱᱛᱮ ᱛᱮᱦᱮᱧ ᱢᱚᱡᱽ ᱢᱟᱨᱥᱟᱞ ᱨᱮ ᱢᱮᱱᱟᱜ ᱵᱚᱱᱟ᱾ ᱢᱮᱱᱠᱷᱟᱱ ᱱᱚᱣᱟ ᱠᱷᱚᱱ ᱢᱟᱨᱟᱝ ᱜᱚᱲᱚᱭ ᱫᱚᱭ ᱡᱤᱥᱩ ᱢᱟᱹᱥᱤ ᱠᱟᱱᱟ᱾ ᱦᱟᱞᱮᱞᱩᱭᱟ᱾ ᱢᱟᱨᱟᱝ ᱜᱚᱲᱚᱭ ᱫᱚᱭ ᱡᱤᱥᱩ ᱢᱟᱹᱥᱤ ᱠᱟᱱᱟ᱾ ᱪᱮᱫᱟᱜ ᱡᱮ ᱩᱱᱤ ᱠᱟᱱ ᱜᱮᱭᱟᱭ ᱮᱦᱚᱵ ᱟᱨ ᱢᱩᱪᱟᱹᱫ ᱫᱚ᱾ ᱟᱨ ᱩᱱᱤ ᱥᱟᱨᱦᱟᱣ ᱫᱚ ᱟᱵᱚ ᱢᱤᱫ ᱦᱚᱲᱟᱜ ᱡᱟᱹᱨᱩᱲ ᱠᱟᱱ ᱛᱟᱵᱚᱱᱟ᱾ ᱚᱱᱟ ᱤᱭᱟᱹᱛᱮ ᱡᱤᱥᱩ ᱢᱟᱹᱥᱤ ᱢᱮᱱ ᱠᱟᱫᱟ, ᱚᱠᱟ ᱡᱟᱭᱜᱟ ᱠᱷᱚᱱ ᱟᱛᱢᱟ ᱟᱨ ᱥᱚᱪᱪᱟᱭ ᱛᱮ ᱤᱧᱟᱹᱜ ᱟᱨᱟᱫᱷᱱᱟ ᱦᱩᱭᱩᱜᱼᱟ, ᱚᱱᱟ ᱡᱟᱭᱜᱟ ᱨᱮ ᱤᱥᱚᱨᱟᱜ ᱩᱯᱚᱥᱛᱷᱤᱛᱤ ᱦᱚᱸ ᱦᱩᱭᱩᱜᱼᱟ᱾ ᱦᱟᱞᱮᱞᱩᱭᱟ᱾ ᱚᱠᱟ ᱡᱟᱭᱜᱟ ᱨᱮ ᱤᱥᱚᱨ ᱢᱮᱱᱟᱭᱟ, ᱚᱠᱟ ᱡᱟᱭᱜᱟ ᱨᱮ ᱡᱤᱥᱩ ᱢᱟᱹᱥᱤ ᱢᱮᱱᱟᱭᱟ, ᱚᱸᱰᱮ ᱫᱚ ᱪᱷᱩᱴᱠᱟᱨᱟ ᱢᱮᱱᱟᱜᱼᱟ᱾ ᱦᱟᱞᱮᱞᱩᱭᱟ᱾ ᱚᱠᱟ ᱡᱟᱭᱜᱟ ᱨᱮ ᱡᱤᱥᱩ ᱢᱟᱹᱥᱤ ᱩᱯᱚᱥᱛᱷᱤᱛᱤ ᱢᱮᱱᱟᱜᱼᱟ, ᱚᱱᱟ ᱡᱟᱭᱜᱟ ᱨᱮ ᱥᱩᱞᱩᱠ ᱢᱮᱱᱟᱜᱼᱟ᱾ ᱚᱠᱟ ᱡᱟᱭᱜᱟ ᱨᱮ ᱡᱤᱥᱩ ᱢᱟᱹᱥᱤ ᱩᱯᱚᱥᱛᱷᱤᱛᱤ ᱢᱮᱱᱟᱜᱼᱟ, ᱚᱱᱟ ᱡᱟᱭᱜᱟ ᱨᱮ ᱪᱤᱸᱜᱟᱭ ᱢᱮᱱᱟᱜᱼᱟ᱾ ᱚᱠᱟ ᱡᱟᱭᱜᱟ ᱨᱮ ᱡᱤᱥᱩ ᱢᱟᱹᱥᱤ ᱩᱯᱚᱥᱛᱷᱤᱛᱤ ᱢᱮᱱᱟᱜᱼᱟ, ᱚᱱᱟ ᱡᱟᱭᱜᱟ ᱨᱮ ᱪᱤᱸᱜᱟᱭ ᱢᱮᱱᱟᱜᱼᱟ, ᱵᱟᱧᱪᱟᱣ ᱢᱮᱱᱟᱜᱼᱟ, ᱨᱟᱲᱟ ᱢᱮᱱᱟᱜᱼᱟ, ᱫᱟᱭᱟ ᱢᱮᱱᱟᱜᱼᱟ, ᱵᱩᱜᱤ ᱢᱮᱱᱟᱜᱼᱟ᱾ ᱦᱟᱞᱮᱞᱩᱭᱟ᱾ ᱚᱱᱟ ᱨᱮᱭᱟᱜ ᱯᱟᱴ ᱵᱚᱱ ᱯᱟᱲᱦᱟᱣᱟ, ᱡᱮᱥᱟᱭᱟ ᱱᱟᱵᱤ ᱯᱩᱛᱷᱤ 61 ᱦᱟᱹᱴᱤᱧ ᱨᱮᱭᱟᱜ 1 ᱟᱨ 2 ᱟᱭᱟᱛ᱾ ᱟᱨ ᱱᱚᱣᱟ ᱯᱟᱲᱦᱟᱣ ᱠᱟᱛᱮ ᱟᱵᱚ ᱜᱚᱡᱚᱜ ᱥᱮᱫ ᱵᱚᱱ ᱞᱟᱦᱟᱜᱼᱟ᱾ 61 ᱦᱟᱹᱴᱤᱧ ᱨᱮᱱᱟᱜ 1 ᱟᱭᱟᱛ ᱟᱨ 2 ᱟᱭᱟᱛ᱾ 61 ᱦᱟᱹᱴᱤᱧ ᱟᱨ ᱚᱱᱟ ᱨᱮᱱᱟᱜ 1 ᱟᱨ 2 ᱟᱭᱟᱛ᱾ ᱯᱨᱚᱵᱷᱩ ᱤᱥᱥᱚᱨ ᱨᱮᱱ ᱡᱤᱣᱤ ᱫᱚᱭ ᱫᱮᱡ ᱟᱠᱟᱣᱫᱤᱧᱟ, ᱮᱱᱛᱮ ᱯᱨᱚᱵᱷᱩ ᱫᱚᱭ ᱚᱡᱚᱜ ᱟᱠᱟᱫᱤᱧᱟ, ᱨᱮᱸᱜᱮᱡ ᱚᱨᱮᱡ ᱦᱚᱲ ᱵᱷᱟᱹᱜᱤ ᱥᱚᱢᱵᱟᱫ ᱤᱧ ᱟᱹᱜᱩ ᱟᱠᱚ ᱞᱟᱹᱜᱤᱫ᱾ ᱩᱱᱤ ᱫᱚᱭ ᱠᱩᱞ ᱟᱠᱟᱫᱤᱧᱟ ᱨᱟᱹᱯᱩᱫ ᱢᱚᱱᱟᱱ ᱠᱚ ᱵᱟᱹᱫᱷᱤ ᱠᱚ ᱞᱟᱹᱜᱤᱫ, ᱪᱟᱞᱚᱱ ᱦᱚᱲ ᱠᱚ ᱪᱷᱟᱰᱟᱣ ᱡᱟᱹᱦᱤᱨ ᱟᱠᱚ ᱞᱟᱹᱜᱤᱫ, ᱟᱨ ᱛᱚᱞ ᱟᱠᱟᱱ ᱠᱚ ᱠᱟᱹᱛ ᱚᱲᱟᱜ ᱠᱷᱚᱱ ᱡᱷᱤᱡᱚᱜ ᱦᱚᱦᱚ ᱯᱟᱥᱱᱟᱣ ᱞᱟᱹᱜᱤᱫ᱾ ᱯᱨᱚᱵᱷᱩᱣᱟᱜ ᱵᱟᱹᱥᱩᱫ ᱨᱮᱭᱟᱜ ᱥᱮᱨᱢᱟ ᱟᱨ ᱟᱵᱚᱨᱮᱱ ᱤᱥᱥᱚᱨᱟᱜ ᱦᱟᱞᱟᱦᱟᱹᱞᱤ ᱫᱤᱱ ᱞᱟᱹᱭ ᱥᱟᱰᱮ ᱞᱟᱹᱜᱤᱫ, ᱥᱟᱱᱟᱢ ᱦᱤᱨᱫᱟᱹᱣ ᱠᱟᱱ ᱠᱚ ᱡᱤᱣᱤ ᱨᱟᱲᱮᱡ ᱛᱟᱠᱚ ᱞᱟᱹᱜᱤᱫ᱾ ᱟᱢᱮᱱ᱾ ᱫᱮᱞᱟ ᱟᱵᱚ ᱡᱚᱛᱚ ᱦᱚᱲ ᱢᱤᱫ ᱛᱮ ᱢᱮᱫ ᱵᱚᱱ ᱡᱟᱹᱯᱤᱫᱟ ᱟᱨ ᱵᱚᱱ ᱠᱚᱭ ᱡᱚᱝᱟ᱾ ᱯᱤᱛᱟ ᱯᱚᱨᱢᱮᱥᱣᱚᱨ ᱯᱤᱛᱟ, ᱱᱤᱭᱟᱹ ᱚᱠᱛᱚ ᱨᱮ ᱥᱟᱱᱟᱢ ᱠᱚ ᱟᱢᱟᱜ ᱛᱤᱨᱮ ᱡᱚᱢᱚᱜ ᱠᱟᱱᱟ᱾ ᱯᱨᱚᱵᱷᱩ, ᱱᱚᱣᱟ ᱚᱠᱛᱚ ᱨᱮ ᱟᱢᱟᱜ ᱠᱟᱛᱷᱟ ᱠᱚ ᱟᱸᱡᱚᱢ ᱞᱟᱹᱜᱤᱫ ᱟᱞᱮ ᱢᱤᱫ ᱢᱟᱱᱰᱮ ᱨᱮᱱ ᱠᱚ ᱟᱨ ᱱᱚᱣᱟ ᱪᱷᱟᱢᱰᱟ ᱞᱟᱛᱟᱨ ᱨᱮ ᱢᱮᱱᱟᱜ ᱞᱮ, ᱟᱞᱮ ᱥᱟᱱᱟᱢ ᱠᱚ ᱯᱨᱚᱵᱷᱩ ᱟᱢᱟᱜ ᱛᱤᱨᱮ ᱡᱚᱢᱚᱜ ᱠᱟᱱᱟ᱾ ᱯᱨᱚᱵᱷᱩ, ᱱᱤᱭᱟᱹ ᱚᱠᱛᱚ ᱨᱮ ᱟᱢᱟᱜ ᱠᱟᱛᱷᱟ ᱠᱚ ᱦᱚᱛᱮᱛᱮ ᱟᱞᱮ ᱯᱮᱨᱮᱡ ᱞᱮ, ᱡᱮᱢᱚᱱ ᱟᱢᱟᱜ ᱢᱤᱢᱤᱫ ᱜᱚᱴᱮᱡ ᱠᱟᱛᱷᱟ ᱠᱚᱞᱮ ᱵᱩᱡᱷᱟᱹᱣ ᱫᱟᱲᱮᱭᱟᱜ᱾ ᱟᱨ ᱚᱠᱟ ᱠᱟᱛᱷᱟ ᱟᱞᱮ ᱞᱮ ᱵᱩᱡᱷᱟᱹᱣᱟ, ᱟᱞᱮ ᱟᱸᱜᱚᱪᱟ, ᱡᱮᱢᱚᱱ ᱚᱱᱟ ᱠᱟᱛᱷᱟ ᱦᱚᱛᱮᱛᱮ ᱯᱨᱚᱵᱷᱩ ᱟᱞᱮ ᱪᱚᱸᱜᱟᱭ ᱞᱮ ᱧᱟᱢ, ᱟᱢᱟᱜ ᱥᱮᱨᱢᱟ ᱥᱩᱞᱩᱠ ᱞᱮ ᱧᱟᱢ, ᱟᱢᱟᱜ ᱥᱮᱨᱢᱟ ᱫᱟᱲᱮ ᱛᱮᱞᱮ ᱯᱮᱨᱮᱡᱚᱜ, ᱟᱢᱟᱜ ᱥᱚᱱᱚᱛ ᱡᱤᱣᱤ ᱨᱮᱭᱟᱜ ᱫᱟᱱ ᱛᱮᱞᱮ ᱯᱮᱨᱮᱡᱚᱜ, ᱟᱨ ᱟᱢᱟᱜ ᱵᱟᱧᱪᱟᱣ ᱞᱮ ᱧᱟᱢ ᱛᱮ ᱡᱟᱭᱡᱩᱜᱽ ᱡᱤᱭᱚᱱ ᱨᱮ ᱮᱠ ᱫᱤᱱ ᱨᱮ ᱵᱟᱠᱷᱨᱟ ᱞᱮ ᱦᱩᱭ ᱫᱟᱲᱮᱭᱟᱜ᱾ ᱯᱨᱚᱵᱷᱩ, ᱟᱞᱮ ᱥᱟᱱᱟᱢ ᱠᱚ ᱟᱢᱟᱜ ᱛᱤᱨᱮ ᱡᱤᱣᱤ ᱠᱟᱱᱟ᱾ ᱟᱸᱡᱚᱢ ᱠᱟᱱ ᱠᱚ ᱟᱨ ᱨᱚᱨᱚᱲᱤ, ᱟᱞᱮ ᱡᱚᱛᱚ ᱟᱢ ᱨᱮᱱ ᱜᱤᱫᱽᱨᱟᱹ ᱠᱚ ᱠᱟᱱᱟᱞᱮ᱾ ᱟᱞᱮ ᱟᱢᱟᱜ ᱛᱤᱨᱮ ᱡᱤᱣᱤ ᱠᱟᱱᱟ᱾ ᱟᱢ ᱨᱮᱱ ᱥᱚᱱᱚᱛ ᱡᱤᱣᱤ ᱛᱮ ᱨᱚᱨᱚᱲ ᱞᱟᱹᱜᱤᱫ ᱟᱨ ᱟᱸᱡᱚᱢ ᱞᱟᱹᱜᱤᱫ ᱟᱞᱮ ᱜᱚᱲᱚ ᱟᱨ ᱵᱷᱚᱨ ᱞᱮ ᱢᱮ᱾ ᱥᱟᱨᱮᱡᱟᱜ ᱡᱚᱛᱚ ᱵᱷᱟᱨ ᱠᱚ ᱯᱨᱚᱵᱷᱩ ᱟᱢᱟᱜ ᱛᱤᱨᱮ ᱡᱤᱢᱟᱹᱭ ᱠᱟᱱᱟ᱾ ᱱᱤᱭᱟᱹ ᱦᱩᱰᱤᱧ ᱠᱚᱭ ᱡᱚᱝ ᱵᱟᱵᱟᱧᱪᱤ ᱫᱩᱞᱟᱹᱲᱤᱭᱟᱹ ᱡᱤᱥᱩ ᱧᱩᱛᱩᱢ ᱛᱮ ᱟᱸᱡᱚᱢ ᱠᱟᱛᱷᱟ ᱞᱮ᱾ ᱟᱢᱮᱱ, ᱟᱢᱮᱱ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱤᱥᱩ ᱢᱟᱹᱥᱤ, ᱦᱚᱞᱟ ᱠᱷᱚᱱ ᱵᱚᱱ ᱟᱸᱡᱚᱢᱮᱫ ᱠᱟᱱᱟ ᱡᱤᱥᱩ ᱢᱟᱹᱥᱤ᱾ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱤᱡᱩᱜ ᱨᱮᱭᱟᱜ ᱩᱱᱤᱭᱟᱜ ᱟᱥᱚᱞ ᱩᱫᱽᱫᱮᱥᱥᱚ ᱫᱚ ᱱᱚᱣᱟ ᱛᱟᱦᱮᱸ ᱠᱟᱱ ᱛᱟᱭᱟ, ᱡᱮᱢᱚᱱ ᱨᱮᱸᱜᱮᱡ ᱱᱟᱪᱟᱨ ᱠᱚ ᱵᱷᱟᱹᱜᱤ ᱥᱚᱢᱵᱟᱫ ᱮ ᱞᱟᱹᱭ ᱟᱠᱚ᱾ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱤᱡᱩᱜ ᱨᱮᱭᱟᱜ ᱢᱟᱨᱟᱝ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱ ᱛᱟᱭᱟ, ᱡᱮᱢᱚᱱ ᱨᱮᱸᱜᱮᱡ ᱱᱟᱪᱟᱨ ᱠᱚ ᱡᱮᱢᱚᱱ ᱵᱷᱟᱹᱜᱤ ᱥᱚᱢᱵᱟᱫ ᱮ ᱞᱟᱹᱭ ᱟᱠᱚ᱾ ᱟᱨ ᱫᱚᱥᱟᱨ ᱫᱚ ᱛᱟᱦᱮᱸ ᱠᱟᱱᱟ, ᱡᱮᱢᱚᱱ ᱨᱟᱹᱯᱩᱫ ᱢᱚᱱᱟᱱ ᱠᱚ ᱡᱮᱢᱚᱱ ᱥᱩᱞᱩᱠ ᱮ ᱮᱢᱟᱣ ᱠᱚ᱾ ᱟᱨ ᱛᱮᱥᱟᱨᱟᱜ ᱛᱟᱦᱮᱸ ᱠᱟᱱᱟ, ᱛᱚᱞ ᱟᱠᱟᱱ ᱠᱚ ᱦᱚᱲ ᱡᱮᱢᱚᱱᱮ ᱨᱟᱲᱟ ᱠᱚ᱾ ᱟᱨ ᱯᱩᱱᱟᱜ ᱛᱟᱦᱮᱸ ᱠᱟᱱᱟ, ᱠᱟᱹᱭᱫ ᱟᱠᱟᱱ ᱦᱚᱲ ᱡᱮᱢᱚᱱᱮ ᱨᱟᱲᱟ ᱪᱷᱟᱰᱟᱣ ᱠᱚ᱾ ᱟᱨ ᱯᱟᱸᱪᱟᱜ ᱛᱟᱦᱮᱸ ᱠᱟᱱᱟ, ᱤᱥᱥᱚᱨ ᱵᱟᱵᱟᱣᱟᱜ ᱨᱟᱹᱥᱠᱟᱹᱣᱟᱱᱟᱜ ᱫᱤᱱ ᱞᱟᱹᱭ ᱥᱟᱰᱮ ᱞᱟᱹᱜᱤᱫ ᱡᱤᱥᱩ ᱢᱟᱹᱥᱤ ᱱᱚᱣᱟ ᱫᱷᱟᱹᱨᱛᱤ ᱛᱮ ᱠᱩᱞ ᱦᱚᱪᱚ ᱞᱮᱫᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱠᱩᱞ ᱦᱚᱪᱚ ᱞᱮᱱᱟ, ᱡᱮᱢᱚᱱ ᱤᱥᱥᱚᱨᱟᱜ ᱢᱚᱱᱮ ᱡᱚᱝᱟᱜ ᱯᱩᱨᱟᱹᱣ, ᱤᱥᱥᱚᱨ ᱟᱡᱟᱜ ᱵᱷᱟᱹᱜᱤ ᱥᱚᱢᱵᱟᱫ ᱡᱮᱢᱚᱱ ᱱᱚᱣᱟ ᱫᱷᱟᱹᱨᱛᱤ ᱨᱮᱱ ᱠᱚ ᱦᱚᱲᱮ ᱞᱟᱹᱭ ᱟᱠᱚ, ᱱᱚᱣᱟ ᱠᱚ ᱞᱟᱹᱜᱤᱫ ᱡᱤᱥᱩ ᱢᱟᱹᱥᱤ ᱦᱮᱡ ᱞᱮᱱᱟ᱾ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱸᱡᱚᱢ ᱛᱟᱵᱚᱱ ᱯᱮ ᱨᱟᱹᱥᱠᱟᱹ ᱨᱮᱱᱟᱜ ᱵᱷᱟᱹᱜᱤ ᱥᱚᱢᱵᱟᱫ᱾ ᱟᱨ ᱚᱱᱟ ᱨᱟᱹᱥᱠᱟᱹ ᱨᱮᱱᱟᱜ ᱵᱷᱟᱹᱜᱤ ᱥᱚᱢᱵᱟᱫ ᱫᱚ ᱱᱚᱣᱟ ᱠᱟᱱᱟ ᱯᱨᱤᱭᱚ, ᱟᱢ ᱡᱩᱫᱤᱢ ᱨᱮᱸᱜᱮᱡ ᱱᱟᱪᱟᱨ ᱟᱠᱟᱱ ᱠᱷᱟᱱ, ᱟᱢ ᱞᱟᱹᱜᱤᱫ ᱵᱷᱟᱹᱜᱤ ᱥᱚᱢᱵᱟᱫ ᱢᱮᱱᱟᱜᱼᱟ᱾ ᱛᱮᱦᱮᱧ ᱦᱩᱭ ᱫᱟᱲᱮᱭᱟᱜᱼᱟ ᱯᱨᱤᱭᱚ, ᱟᱢᱟᱜ ᱜᱷᱟᱨᱚᱸᱡᱽ ᱨᱮ ᱡᱚᱢᱟᱜ ᱢᱮᱱᱟᱜᱼᱟ, ᱟᱢᱟᱜ ᱜᱷᱟᱨᱚᱸᱡᱽ ᱨᱮ ᱧᱩᱭᱟᱜ ᱢᱮᱱᱟᱜᱼᱟ, ᱚᱲᱟᱜ ᱫᱩᱣᱟᱹᱨ ᱢᱮᱱᱟᱜᱼᱟ, ᱟᱪᱮᱞ ᱯᱟᱪᱮᱞ ᱫᱷᱚᱱ ᱢᱮᱱᱟᱜ ᱛᱟᱢᱟ, ᱜᱟᱹᱰᱤ ᱜᱷᱚᱲᱟ ᱢᱮᱱᱟᱜ ᱛᱟᱢᱟ, ᱵᱤᱡᱽᱱᱮᱥ ᱢᱮᱱᱟᱜ ᱛᱟᱢᱟ, ᱱᱚᱠᱨᱤ ᱢᱮᱱᱟᱜ ᱛᱟᱢᱟ, ᱚᱠᱟᱴᱟᱜ ᱛᱮᱦᱚᱸ ᱵᱟᱢ ᱚᱠᱩᱞᱟᱹᱱᱟ᱾ ᱢᱮᱱᱠᱷᱟᱱ ᱯᱨᱤᱭᱚ, ᱟᱢᱟᱜ ᱡᱤᱭᱚᱱ ᱨᱮ ᱡᱩᱫᱤ ᱥᱩᱞᱩᱠ ᱵᱟᱹᱱᱩᱜ ᱠᱷᱟᱱ, ᱛᱚᱵᱮ ᱟᱢ ᱫᱚᱢ ᱨᱮᱸᱜᱮᱡ ᱜᱮᱭᱟ᱾ ᱟᱢᱟᱜ ᱜᱷᱟᱨᱚᱸᱡᱽ ᱨᱮ ᱥᱩᱞᱩᱠ ᱵᱟᱹᱱᱩᱜ ᱠᱷᱟᱱ, ᱟᱢ ᱫᱚ ᱚᱱᱟ ᱜᱷᱟᱨᱚᱸᱡᱽ ᱨᱮ ᱛᱟᱦᱮᱱ ᱠᱷᱚᱱ ᱵᱟᱹᱲᱛᱤ ᱫᱚ ᱢᱤᱫ ᱠᱚᱱᱟ ᱨᱮ ᱛᱟᱦᱮᱱᱮᱢ ᱠᱩᱥᱤᱜᱼᱟ, ᱪᱮᱫᱟᱜ ᱡᱮ ᱚᱱᱟ ᱜᱷᱟᱨᱚᱸᱡᱽ ᱨᱮ ᱥᱩᱞᱩᱠ ᱵᱟᱹᱱᱩᱜᱼᱟ᱾ ᱟᱢᱟᱜ ᱜᱷᱟᱨᱚᱸᱡᱽ ᱨᱮ ᱥᱩᱞᱩᱠ ᱵᱟᱹᱱᱩᱜ ᱠᱷᱟᱱ ᱟᱢᱟᱜ ᱜᱷᱟᱨᱚᱸᱡᱽ ᱫᱚ ᱨᱟᱹᱯᱩᱫᱚᱜᱼᱟ᱾ ᱚᱠᱟ ᱢᱮᱱᱟᱜ, ᱚᱱᱟ ᱦᱚᱸ ᱪᱟᱵᱟᱜᱼᱟ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱩᱫᱤ ᱟᱢᱮᱢ ᱛᱚᱞ ᱦᱚᱪᱚ ᱟᱠᱟᱱ ᱠᱷᱟᱱ, ᱟᱢ ᱡᱩᱫᱤ ᱛᱚᱞ ᱟᱠᱟᱱ ᱚᱵᱚᱥᱛᱷᱟ ᱨᱮ ᱢᱮᱱᱟᱢ ᱠᱷᱟᱱ, ᱟᱢ ᱞᱟᱹᱜᱤᱫ ᱨᱟᱹᱥᱠᱟᱹ ᱨᱮᱱᱟᱜ ᱵᱷᱟᱹᱜᱤ ᱥᱚᱢᱵᱟᱫ ᱠᱟᱱᱟ᱾ ᱡᱤᱥᱩ ᱢᱟᱹᱥᱤ ᱱᱚᱣᱟ ᱫᱷᱟᱹᱨᱛᱤ ᱛᱮ ᱱᱚᱣᱟ ᱞᱟᱹᱜᱤᱫ ᱮ ᱦᱮᱡ ᱞᱮᱱᱟ, ᱡᱮᱢᱚᱱ ᱛᱚᱞ ᱟᱠᱟᱱ ᱠᱚ ᱦᱚᱲ ᱠᱚ ᱨᱟᱲᱟ ᱪᱷᱟᱰᱟᱣ᱾ ᱦᱟᱞᱮᱞᱩᱭᱟ, ᱦᱟᱞᱮᱞᱩᱭᱟ᱾ ᱪᱮᱫᱟᱜ ᱡᱮ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱢᱮᱢ ᱛᱚᱞ ᱦᱚᱪᱚ ᱟᱠᱟᱱᱟ, ᱟᱢᱮᱢ ᱵᱟᱰᱟᱭᱟ᱾ ᱟᱭᱢᱟ ᱞᱮᱠᱟᱛᱮᱢ ᱛᱚᱞ ᱦᱚᱪᱚ ᱟᱠᱟᱱᱟ᱾ ᱦᱩᱭ ᱫᱟᱲᱮᱭᱟᱜᱼᱟ ᱟᱢᱟᱜ ᱡᱤᱭᱚᱱ ᱨᱮ ᱱᱚᱝᱠᱟᱱᱟᱜ ᱛᱚᱞ ᱛᱮᱢ ᱛᱚᱞ ᱟᱠᱟᱱᱟ, ᱚᱱᱟ ᱠᱷᱚᱱ ᱟᱢ ᱵᱟᱢ ᱪᱷᱟᱰᱟᱣ ᱫᱟᱲᱮᱭᱟᱜ ᱠᱟᱱᱟ᱾ ᱟᱢᱟᱜ ᱡᱤᱭᱚᱱ ᱨᱮ ᱵᱤᱢᱟᱨᱤ ᱢᱮᱱᱟᱜᱼᱟ, ᱟᱨ ᱵᱤᱢᱟᱨᱤ ᱛᱮ ᱟᱢ ᱫᱚᱢ ᱛᱚᱞ ᱟᱠᱟᱱᱟ᱾ ᱡᱚᱛᱚ ᱟᱢᱟᱜ ᱯᱷᱳᱠᱟᱥ ᱚᱱᱟ ᱵᱤᱢᱟᱨᱤ ᱩᱯᱚᱨ ᱨᱮ ᱪᱟᱞᱟᱜ ᱠᱟᱱᱟ᱾ ᱟᱢᱟᱜ ᱦᱩᱫᱤᱥ ᱪᱤᱱᱛᱟᱹ ᱡᱚᱛᱚ ᱵᱤᱢᱟᱨᱤ ᱨᱮ ᱪᱟᱞᱟᱣ ᱟᱠᱟᱱᱟ᱾ ᱟᱢᱟᱜ ᱫᱷᱚᱱ ᱫᱚᱞᱚᱛ, ᱡᱚ ᱴᱟᱠᱟ ᱯᱚᱭᱥᱟ, ᱡᱚᱛᱚ ᱚᱱᱟ ᱵᱤᱢᱟᱨᱤ ᱩᱯᱚᱨ ᱨᱮ ᱪᱟᱞᱟᱜ ᱠᱟᱱᱟ᱾ ᱟᱢ ᱚᱱᱟ ᱤᱭᱟᱹᱛᱮᱢ ᱛᱚᱞ ᱟᱠᱟᱱᱟ᱾ ᱦᱩᱭ ᱫᱟᱲᱮᱭᱟᱜᱼᱟ ᱯᱨᱤᱭᱚ, ᱟᱢᱟᱜ ᱡᱤᱭᱚᱱ ᱨᱮ ᱟᱹᱰᱤ ᱞᱮᱠᱟᱱᱟᱜ ᱱᱮᱥᱟ, ᱚᱱᱠᱟᱱᱟᱜ ᱡᱤᱱᱤᱥ ᱟᱢ ᱨᱮ ᱢᱤᱫᱴᱮᱱ ᱥᱚᱵᱷᱟᱣ ᱢᱮᱱᱟᱜᱼᱟ, ᱟᱨ ᱚᱱᱟ ᱠᱚᱨᱮᱢ ᱛᱚᱞ ᱟᱠᱟᱱᱟ᱾ ᱦᱩᱭ ᱫᱟᱲᱮᱭᱟᱜᱼᱟ ᱟᱢ ᱦᱟᱺᱰᱤ ᱯᱟᱹᱨᱣᱟᱹ ᱧᱩ ᱛᱮᱢ ᱛᱚᱞ ᱟᱠᱟᱱᱟ, ᱟᱨ ᱢᱮᱱᱫᱟ, "ᱤᱧ ᱫᱚ ᱱᱚᱣᱟ ᱠᱷᱚᱱ ᱵᱟᱹᱧ ᱵᱟᱹᱜᱤ ᱫᱟᱲᱮᱭᱟᱜᱼᱟ᱾" ᱞᱩᱠᱩᱨ ᱞᱩᱠᱩᱨᱚᱜ ᱠᱟᱱᱟᱢ, ᱟᱢᱟᱜ ᱪᱚᱦᱟ ᱯᱷᱩᱞᱟᱹᱣ ᱪᱟᱵᱟᱜ ᱠᱟᱱ ᱛᱟᱢᱟ, ᱟᱢᱟᱜ ᱞᱩᱴᱤ ᱯᱷᱩᱞᱟᱹᱣ ᱠᱟᱱ ᱛᱟᱢᱟ᱾ ᱦᱟᱺᱰᱤ ᱵᱟᱝᱠᱷᱟᱱ ᱵᱟᱢ ᱛᱟᱦᱮᱸ ᱫᱟᱲᱮᱭᱟᱜᱼᱟ᱾ ᱪᱟᱣᱞᱮ ᱟᱹᱠᱷᱨᱤᱧ ᱠᱟᱛᱮᱢ ᱧᱩᱭᱟ, ᱵᱟᱹᱦᱩᱣᱟᱜ ᱯᱚᱭᱥᱟ ᱠᱩᱢᱵᱽᱲᱩ ᱠᱟᱛᱮᱢ ᱧᱩᱭᱟ, ᱫᱟᱞ ᱛᱷᱟᱯᱟᱢ ᱡᱚᱢᱟ, ᱮᱱᱦᱚᱸ ᱵᱟᱢ ᱵᱟᱹᱜᱤ ᱫᱟᱲᱮᱭᱟᱜ ᱠᱟᱱᱟ, ᱢᱟᱱᱮ ᱟᱢ ᱫᱚ ᱚᱸᱰᱮᱢ ᱛᱚᱞ ᱟᱠᱟᱱᱟ᱾ ᱟᱨ ᱚᱱᱟ ᱛᱚᱞ ᱠᱷᱚᱱ ᱨᱟᱲᱟ ᱢᱮ ᱞᱟᱹᱜᱤᱫ ᱢᱤᱫᱴᱮᱡ ᱵᱟᱵᱟᱧᱪᱟᱣᱤᱡ ᱢᱮᱱᱟᱭᱟ, ᱟᱨ ᱩᱱᱤᱭᱟᱜ ᱧᱩᱛᱩᱢ ᱫᱚ ᱠᱟᱱᱟ ᱡᱤᱥᱩ᱾ ᱦᱟᱞᱮᱞᱩᱭᱟ! ᱩᱱᱤᱭᱟᱜ ᱧᱩᱛᱩᱢ ᱫᱚ ᱠᱟᱱᱟ ᱯᱨᱤᱭᱚ ᱡᱤᱥᱩ ᱢᱟᱹᱥᱤ᱾ ᱟᱹᱰᱤ ᱞᱮᱠᱟᱱᱟᱜ ᱫᱩᱠ ᱛᱮ ᱟᱢᱮᱢ ᱛᱚᱞ ᱟᱠᱟᱱᱟ, ᱟᱹᱰᱤ ᱞᱮᱠᱟᱱᱟᱜ ᱵᱮᱵᱤᱪᱟᱨ ᱨᱮᱱᱟᱜ ᱥᱚᱵᱷᱟᱣ ᱟᱢᱟᱜ ᱡᱤᱭᱚᱱ ᱨᱮ ᱨᱟᱡᱽ ᱟᱠᱟᱜᱼᱟ, ᱟᱨ ᱚᱱᱟ ᱵᱮᱵᱤᱪᱟᱨ ᱨᱮᱱᱟᱜ ᱥᱚᱵᱷᱟᱣ, ᱞᱟᱹᱴ ᱜᱷᱟᱹᱴ ᱨᱮᱱᱟᱜ ᱥᱚᱵᱷᱟᱣ ᱟᱢᱟᱜ ᱡᱤᱭᱚᱱ ᱨᱮ ᱨᱟᱡᱽ ᱟᱠᱟᱜᱼᱟ, ᱟᱨ ᱟᱢ ᱫᱚ ᱚᱱᱟ ᱠᱷᱚᱱ ᱵᱟᱢ ᱪᱷᱟᱰᱟᱣ ᱫᱟᱲᱮᱭᱟᱜ ᱠᱟᱱᱟ, ᱟᱨ ᱟᱢ ᱫᱚᱢ ᱛᱚᱞ ᱟᱠᱟᱱᱟ᱾ ᱟᱢ ᱫᱚ ᱫᱟᱞ ᱛᱷᱟᱯᱟᱢ ᱧᱟᱢᱮᱫ ᱠᱟᱱ ᱨᱮᱦᱚᱸ ᱟᱢ ᱵᱟᱢ ᱵᱟᱹᱜᱤ ᱫᱟᱲᱮᱭᱟᱜ ᱠᱟᱱᱟ, ᱢᱟᱱᱮ ᱟᱢ ᱚᱱᱟ ᱨᱮᱢ ᱛᱚᱞ ᱟᱠᱟᱱᱟ᱾ ᱟᱨ ᱚᱱᱟ ᱛᱚᱞ ᱛᱤᱱ ᱦᱟᱹᱵᱤᱡ ᱵᱟᱝ ᱨᱟᱲᱟᱜᱼᱟ, ᱩᱱ ᱦᱟᱹᱵᱤᱡ ᱟᱢᱟᱜ ᱡᱮ ᱥᱩᱞᱩᱠ ᱵᱟᱝ ᱦᱤᱡᱩᱜᱼᱟ᱾ ᱚᱱᱟ ᱛᱚᱞ ᱛᱤᱱ ᱦᱟᱹᱵᱤᱡ ᱵᱟᱝ ᱨᱟᱲᱟᱜᱼᱟ, ᱩᱱ ᱦᱟᱹᱵᱤᱡ ᱟᱢᱟᱜ ᱜᱷᱟᱨᱚᱸᱡᱽ ᱵᱟᱝ ᱵᱮᱱᱟᱣ ᱨᱟᱠᱟᱵᱼᱟ᱾ ᱚᱱᱟ ᱛᱚᱞ ᱚᱠᱟ ᱦᱟᱹᱵᱤᱡ ᱵᱟᱝ ᱨᱟᱲᱟᱜᱼᱟ, ᱩᱱ ᱦᱟᱹᱵᱤᱡ ᱡᱩᱨᱤ ᱯᱟᱹᱨᱤᱭᱟᱜ ᱥᱚᱢᱯᱚᱨᱠᱚ ᱢᱚᱡᱽ ᱵᱟᱝ ᱵᱮᱱᱟᱣ ᱨᱟᱠᱟᱵᱼᱟ᱾ ᱛᱤᱱ ᱦᱟᱹᱵᱤᱡ ᱚᱱᱟ ᱛᱚᱱᱚᱞ ᱵᱟᱝ ᱨᱟᱲᱟᱜᱼᱟ, ᱩᱱ ᱦᱟᱹᱵᱤᱡ ᱟᱢ ᱥᱚᱢᱟᱡᱽ ᱨᱮ ᱟᱢᱟᱜ ᱢᱚᱡᱽ ᱵᱮᱣᱦᱟᱨ ᱵᱟᱝ ᱦᱩᱭᱩᱜᱼᱟ᱾ ᱪᱮᱫᱟᱜ ᱡᱮ ᱟᱢ ᱫᱚ ᱚᱱᱟ ᱨᱮᱢ ᱛᱚᱞ ᱦᱚᱪᱚ ᱟᱠᱟᱱᱟ᱾ ᱟᱨ ᱚᱱᱟᱛᱮ ᱟᱢ ᱞᱟᱹᱜᱤᱫ ᱨᱟᱹᱥᱠᱟᱹ ᱟᱱᱟᱜ ᱵᱷᱟᱹᱜᱤ ᱥᱚᱢᱵᱟᱫ ᱚᱱᱟ ᱫᱚ ᱠᱟᱱᱟ, ᱟᱢ ᱫᱚ ᱡᱤᱥᱩ ᱢᱟᱹᱥᱤ ᱚᱱᱟ ᱛᱚᱞ ᱠᱷᱚᱱᱮ ᱨᱟᱲᱟ ᱢᱮᱭᱟ᱾ ᱦᱟᱞᱮᱞᱩᱭᱟ᱾ ᱚᱱᱟ ᱛᱚᱞ ᱠᱷᱚᱱ ᱟᱢᱮ ᱨᱟᱲᱟ ᱢᱮᱭᱟ, ᱯᱨᱤᱭᱚ᱾ ᱟᱨ ᱟᱵᱚ ᱵᱚᱱ ᱟᱸᱡᱚᱢ ᱠᱮᱫᱟ, ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱱᱚᱣᱟ ᱞᱟᱹᱜᱤᱫ ᱮ ᱠᱩᱞ ᱦᱚᱪᱚ ᱞᱮᱱᱟ, ᱡᱮᱢᱚᱱ ᱠᱟᱹᱭᱫ ᱦᱚᱪᱚ ᱠᱟᱱ ᱦᱚᱲ ᱠᱚ ᱨᱟᱲᱟ ᱪᱷᱟᱰᱟᱣ, ᱠᱟᱹᱭᱫ ᱦᱚᱪᱚ ᱠᱟᱱ ᱦᱚᱲ ᱡᱮᱢᱚᱱ ᱜᱮ ᱨᱟᱲᱟ ᱪᱷᱟᱰᱟᱣ ᱠᱚ᱾ ᱡᱟᱦᱟᱸᱭ ᱡᱩᱫᱤ ᱡᱮᱞ ᱯᱮ ᱵᱚᱞᱚ ᱟᱠᱟᱱ ᱠᱷᱟᱱ, ᱟᱯᱮ ᱯᱮ ᱵᱟᱰᱟᱭ ᱫᱟᱲᱮᱭᱟᱜᱼᱟ ᱠᱟᱹᱭᱫ ᱨᱮ ᱛᱤᱱᱟᱹᱜ ᱫᱩᱠ ᱟᱨ ᱛᱤᱱᱟᱹᱜ ᱢᱩᱥᱠᱤᱞ ᱟᱨ ᱛᱤᱱᱟᱹᱜ ᱠᱚᱥᱴᱚ ᱡᱤᱭᱚᱱ ᱠᱚ ᱠᱷᱮᱢᱟᱣᱮᱫ ᱠᱟᱱᱟ᱾ ᱤᱧ ᱫᱚ ᱡᱮᱞ ᱨᱮᱦᱚᱸ ᱵᱚᱞᱚ ᱠᱟᱛᱮ ᱤᱧ ᱫᱚ ᱵᱷᱟᱹᱜᱤ ᱥᱚᱢᱵᱟᱫ ᱤᱧ ᱞᱟᱹᱭ ᱟᱠᱟᱫᱼᱟ᱾ ᱟᱨᱤᱧ ᱵᱟᱰᱟᱭᱟ ᱡᱮᱞ ᱨᱮᱱᱟᱜ ᱚᱵᱚᱥᱛᱷᱟ ᱪᱮᱫ ᱞᱮᱠᱟ ᱠᱟᱱᱟ᱾ ᱚᱠᱚᱭ ᱡᱮᱞ ᱨᱮ ᱢᱮᱱᱟᱜ ᱠᱚ, ᱟᱡ ᱵᱟᱹᱦᱩ ᱵᱟᱭ ᱧᱮᱞ ᱫᱟᱲᱮᱭᱟᱭ ᱠᱟᱱᱟ᱾ ᱡᱩᱫᱤ ᱵᱟᱵᱟ ᱦᱚᱲ ᱡᱩᱫᱤ ᱡᱮᱞ ᱨᱮ ᱢᱮᱱᱟᱭ ᱠᱷᱟᱱ, ᱟᱨ ᱡᱩᱫᱤ ᱟᱭᱳ ᱦᱚᱲ ᱡᱩᱫᱤ ᱡᱮᱞ ᱨᱮ ᱢᱮᱱᱟᱭ ᱠᱷᱟᱱ, ᱟᱡ ᱨᱮᱱ ᱵᱟᱵᱟ ᱦᱚᱲ ᱵᱟᱭ ᱧᱮᱞ ᱫᱟᱲᱮᱭᱟᱭ ᱠᱟᱱᱟ, ᱟᱡ ᱨᱮᱱ ᱜᱤᱫᱽᱨᱟᱹ ᱯᱤᱫᱽᱨᱟᱹ ᱵᱟᱭ ᱧᱮᱞ ᱫᱟᱲᱮᱭᱟᱠᱚ ᱠᱟᱱᱟ, ᱟᱭᱟᱜ ᱜᱷᱟᱨᱚᱸᱡᱽ ᱨᱮᱱ ᱠᱚ ᱵᱟᱭ ᱧᱟᱯᱟᱢ ᱫᱟᱲᱮᱭᱟᱠᱚ ᱠᱟᱱᱟ, ᱜᱟᱜᱚᱡᱚᱜ ᱠᱟᱱᱟᱭ ᱩᱱᱠᱩ ᱥᱚᱸᱜᱮ ᱧᱟᱯᱟᱢᱚᱜ ᱞᱟᱹᱜᱤᱫ, ᱜᱟᱜᱚᱡᱚᱜ ᱠᱟᱱᱟᱭ ᱩᱱᱠᱩ ᱥᱚᱸᱜᱮ ᱨᱟᱹᱥᱠᱟᱹ ᱞᱟᱹᱜᱤᱫ, ᱵᱟᱯᱞᱟ ᱵᱤᱦᱟᱹ ᱨᱮ ᱵᱟᱭ ᱪᱟᱞᱟᱣ ᱫᱟᱲᱮᱭᱟᱜ ᱠᱟᱱᱟ, ᱜᱩᱡᱩᱜ ᱜᱩᱵᱩᱨᱩᱜ ᱨᱮ ᱵᱟᱭ ᱪᱟᱞᱟᱣ ᱫᱟᱲᱮᱭᱟᱜ ᱠᱟᱱᱟ᱾ ᱡᱟᱦᱟᱸᱭ ᱜᱤᱫᱽᱨᱟᱹ ᱡᱟᱱᱟᱢ ᱫᱤᱱ ᱠᱚ ᱢᱟᱱᱟᱣ ᱮᱫᱟ, ᱟᱡ ᱨᱮᱱ ᱜᱤᱫᱽᱨᱟᱹᱣᱟᱜ ᱡᱟᱱᱟᱢ ᱫᱤᱱ ᱟᱡ ᱵᱟᱭ ᱥᱮᱞᱮᱫ ᱫᱟᱲᱮᱭᱟᱜ ᱠᱟᱱᱟ᱾ ᱱᱚᱝᱠᱟᱱᱟᱜ ᱠᱟᱹᱭᱫ ᱚᱲᱟᱜ ᱨᱮ ᱩᱱᱠᱩ ᱢᱮᱱᱟᱜ ᱠᱚᱣᱟ᱾ ᱟᱨ ᱠᱟᱹᱭᱫ ᱚᱲᱟᱜ ᱨᱮᱫᱚ ᱩᱱᱠᱩ ᱠᱚ ᱵᱚᱞᱚᱜ ᱠᱟᱱᱟ, ᱚᱠᱚᱭ ᱫᱚᱠᱚ ᱥᱟᱹᱡᱟᱹᱭ ᱠᱚ ᱧᱟᱢ ᱟᱠᱟᱫ, ᱚᱠᱚᱭ ᱫᱚᱠᱚ ᱫᱳᱥ ᱟᱠᱟᱫ, ᱚᱠᱚᱭ ᱫᱚᱠᱚ ᱠᱟᱹᱭ ᱟᱠᱟᱫ, ᱚᱠᱚᱭ ᱫᱚ ᱵᱟᱹᱲᱤᱡᱟᱜ ᱠᱚ ᱠᱟᱹᱢᱤ ᱟᱠᱟᱫ, ᱟᱨ ᱩᱱᱠᱩ ᱡᱮᱞ ᱨᱮᱠᱚ ᱵᱚᱞᱚᱜ ᱠᱟᱱᱟ᱾ ᱢᱮᱱᱠᱷᱟᱱ ᱡᱤᱥᱩ ᱢᱟᱹᱥᱤ ᱱᱚᱣᱟ ᱫᱷᱟᱹᱨᱛᱤ ᱛᱮ ᱱᱚᱣᱟ ᱞᱟᱹᱜᱤᱫ ᱦᱮᱡ ᱮᱱᱟ, ᱡᱮᱢᱚᱱ ᱠᱟᱹᱭᱫ ᱟᱠᱟᱱ ᱦᱚᱲ ᱠᱚ, ᱡᱮᱢᱚᱱ ᱩᱱᱠᱩ ᱠᱚᱴᱷᱮᱱ ᱪᱟᱞᱟᱜ ᱟᱨ ᱩᱱᱠᱩ ᱠᱚᱴᱷᱮᱱ ᱪᱟᱞᱟᱣ ᱠᱟᱛᱮ ᱡᱮᱢᱚᱱ ᱩᱱᱠᱩᱭᱮ ᱨᱚᱲᱟ᱾ ᱦᱟᱞᱮᱞᱩᱭᱟ᱾ ᱡᱮᱢᱚᱱ ᱩᱱᱠᱩᱭᱮ ᱪᱷᱟᱰᱟᱣ ᱠᱚ᱾ ᱛᱮᱦᱮᱧ ᱟᱹᱰᱤ ᱞᱮᱠᱟᱱ ᱦᱚᱲ ᱠᱟᱹᱫ ᱨᱮ ᱢᱮᱱᱟᱜ ᱠᱚᱣᱟ, ᱦᱩᱭ ᱫᱟᱲᱮᱭᱟᱜᱼᱟ ᱡᱮᱦᱮᱞ ᱨᱮ ᱵᱟᱹᱱᱩᱜ ᱠᱚᱣᱟ, ᱢᱮᱱᱠᱷᱟᱱ ᱥᱟᱭᱛᱟᱱᱮ ᱛᱚᱞ ᱟᱠᱟᱫ ᱠᱚᱣᱟ᱾ ᱟᱨ ᱥᱟᱭᱛᱟᱱᱮ ᱛᱚᱞ ᱟᱠᱟᱫ ᱠᱚᱣᱟ, ᱥᱟᱭᱛᱟᱱᱟᱜ ᱵᱚᱱᱫᱷᱚᱱ ᱨᱮ ᱢᱮᱱᱟᱜ ᱠᱚᱣᱟ, ᱥᱟᱭᱛᱟᱱ ᱩᱱᱠᱩᱭ ᱥᱤᱠᱲᱤ ᱟᱠᱟᱫ ᱠᱚᱣᱟ, ᱟᱨ ᱚᱱᱟ ᱥᱤᱠᱲᱤ ᱠᱷᱚᱱ ᱩᱱᱠᱩ ᱵᱟᱠᱚ ᱪᱷᱟᱰᱟᱣ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱩᱱᱠᱩᱣᱟᱜ ᱜᱷᱟᱨᱚᱸᱡᱽ ᱨᱟᱹᱯᱩᱫ ᱪᱟᱵᱟᱣ ᱟᱠᱟᱱ ᱛᱟᱠᱚᱣᱟ, ᱩᱱᱠᱩᱣᱟᱜ ᱡᱤᱭᱚᱱ ᱨᱟᱹᱯᱩᱫ ᱪᱟᱵᱟᱣ ᱟᱠᱟᱱ ᱛᱟᱠᱚᱣᱟ᱾ ᱟᱹᱰᱤ ᱫᱩᱠ ᱟᱨ ᱠᱚᱥᱴᱚ ᱟᱨ ᱦᱟᱨᱚᱱ ᱡᱤᱭᱚᱱ ᱠᱚ ᱠᱷᱮᱢᱟᱣᱮᱫ ᱠᱟᱱᱟ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱟᱨ ᱢᱤᱥᱨᱟ ᱠᱚ, ᱛᱮᱦᱮᱧ ᱟᱯᱮ ᱴᱷᱮᱱ ᱵᱷᱟᱹᱜᱤ ᱥᱚᱢᱵᱟᱫ ᱦᱮᱡ ᱟᱠᱟᱱᱟ᱾ ᱩᱱᱤ ᱫᱚ ᱠᱟᱱᱟᱭ ᱡᱤᱥᱩ ᱢᱟᱹᱥᱤ᱾ ᱟᱨ ᱡᱤᱥᱩ ᱢᱟᱹᱥᱤ ᱮ ᱢᱮᱱ ᱟᱠᱟᱫᱟ, ᱡᱚᱦᱚᱱ ᱮ ᱚᱞ ᱟᱠᱟᱫ ᱵᱷᱟᱹᱜᱤ ᱥᱚᱢᱵᱟᱫ 10 ᱨᱮ 10 ᱟᱭᱟᱛ ᱨᱮ ᱢᱮᱱᱮᱫ ᱠᱟᱱᱟ, ᱠᱩᱢᱵᱽᱲᱩ ᱫᱚ ᱠᱩᱠᱩᱢᱵᱽᱲᱩ ᱟᱨ ᱱᱚᱱᱚᱥᱴᱚ ᱜᱮ ᱦᱤᱡᱩᱜᱼᱟ, ᱟᱨ ᱢᱮᱱᱠᱷᱟᱱ ᱤᱧ ᱫᱚ ᱟᱥᱟᱢ ᱵᱷᱤᱲ ᱦᱚᱲ ᱞᱮᱠᱟᱛᱮ ᱦᱤᱡᱩᱜᱼᱟ᱾ ᱩᱱᱤ ᱡᱤᱥᱩ ᱢᱟᱹᱥᱤ ᱛᱤᱨᱮ ᱟᱢᱟᱜ ᱡᱤᱭᱚᱱ ᱨᱮ ᱦᱤᱡᱩᱜ ᱠᱟᱱᱟ, ᱟᱨ ᱩᱱᱤ ᱡᱤᱥᱩ ᱢᱟᱹᱥᱤ ᱫᱚ ᱟᱥᱟᱢ ᱵᱷᱤᱲ ᱦᱚᱲ ᱞᱮᱠᱟᱛᱮ ᱦᱤᱡᱩᱜ ᱠᱟᱱᱟ᱾ ᱩᱱᱤ ᱡᱤᱥᱩ ᱢᱟᱹᱥᱤ ᱫᱚ ᱟᱥᱟᱢ ᱵᱷᱤᱲ ᱫᱟᱭᱟ ᱫᱟᱱ ᱞᱮᱠᱟᱛᱮ ᱦᱤᱡᱩᱜ ᱠᱟᱱᱟ᱾ ᱩᱱᱤ ᱯᱨᱚᱵᱷᱩ ᱡᱤᱥᱩ ᱢᱟᱹᱥᱤ ᱫᱚ ᱟᱢᱟᱜ ᱡᱤᱭᱚᱱ ᱛᱤᱨᱮ ᱦᱤᱡᱩᱜ ᱠᱟᱱᱟ, ᱩᱱᱤ ᱫᱚ ᱵᱟᱧᱪᱟᱣ ᱞᱮᱠᱟᱛᱮ ᱦᱤᱡᱩᱜ ᱠᱟᱱᱟ᱾ ᱦᱟᱞᱮᱞᱩᱭᱟ, ᱦᱟᱞᱮᱞᱩᱭᱟ᱾ ᱩᱱᱤ ᱡᱤᱥᱩ ᱢᱟᱹᱥᱤ ᱛᱤᱨᱮ ᱟᱢᱟᱜ ᱡᱤᱭᱚᱱ ᱨᱮ ᱦᱤᱡᱩᱜ ᱠᱟᱱᱟ, ᱟᱭᱟᱜ ᱥᱚᱨᱜᱤᱭᱚ ᱥᱩᱞᱩᱠ ᱞᱮᱠᱟᱛᱮ ᱦᱤᱡᱩᱜ ᱠᱟᱱᱟ᱾ ᱮᱱᱟᱱ ᱨᱮ ᱟᱹᱰᱤ ᱢᱚᱡᱽ ᱢᱟᱨᱟᱝ ᱢᱟᱦᱟᱥᱚᱭ ᱞᱟᱹᱭ ᱟᱵᱚᱱ ᱠᱟᱱ ᱛᱟᱦᱮᱸ ᱠᱟᱱᱟ, ᱡᱤᱥᱩ ᱢᱟᱹᱥᱤ ᱟᱢᱟᱜ ᱫᱩᱣᱟᱹᱨ ᱨᱮ ᱦᱮᱡ ᱠᱟᱛᱮ ᱮ ᱛᱤᱸᱜᱩ ᱟᱠᱟᱱᱟ᱾ ᱟᱨ ᱡᱤᱥᱩ ᱢᱟᱹᱥᱤ ᱢᱮᱱᱮᱫ ᱠᱟᱱᱟ, "देखो, मैं तुम्हारे द्वार पर खड़ा हुआ खटखटाता हूँ। जो मेरे आवाज को सुनता है, मैं उसके अंदर प्रवेश करूंगा, मैं उसके साथ भोजन करूंगा, वो मेरे साथ, मैं उनके साथ।" ᱡᱤᱥᱩ ᱢᱟᱹᱥᱤᱭᱟᱜ ᱠᱟᱛᱷᱟ ᱠᱟᱱᱟ ᱯᱨᱤᱭᱚ᱾ Hallelujah, glory to God, Jesus. ᱡᱤᱥᱩ ᱢᱟᱹᱥᱤ ᱚᱠᱚᱭ ᱡᱤᱭᱚᱱ ᱨᱮ ᱦᱤᱡᱩᱜ ᱠᱟᱱᱟ, ᱩᱱᱤ ᱫᱚ ᱩᱱᱠᱩ ᱴᱷᱮᱱ ᱮ ᱵᱚᱞᱚᱜᱼᱟ᱾ ᱟᱥᱟᱢ ᱵᱷᱤᱲ ᱵᱷᱚᱨ ᱞᱮᱠᱟᱛᱮ ᱵᱚᱞᱚᱜᱼᱟ᱾ ᱟᱥᱟᱢ ᱵᱷᱤᱲ ᱵᱷᱚᱨ ᱞᱮᱠᱟᱛᱮ ᱵᱚᱞᱚᱜᱼᱟ᱾ ᱟᱥᱟᱢ ᱵᱷᱤᱲ ᱥᱩᱞᱩᱠ ᱞᱮᱠᱟᱛᱮ ᱵᱚᱞᱚᱜᱼᱟ᱾ ᱡᱤᱥᱩ ᱢᱟᱹᱥᱤ ᱢᱮᱱᱫᱟ, "ᱤᱧ ᱟᱢ ᱥᱚᱸᱜᱮ ᱫᱩᱲᱩᱵ ᱠᱟᱛᱮ ᱡᱚᱢ ᱧᱩ, ᱟᱢ ᱫᱚ ᱤᱧ ᱥᱚᱸᱜᱮ, ᱤᱧ ᱫᱚ ᱟᱢ ᱥᱚᱸᱜᱮ, ᱪᱮᱫᱟᱜ ᱡᱮ ᱤᱧ ᱫᱚ ᱟᱢᱟᱜ ᱚᱲᱟᱜ ᱨᱤᱧ ᱵᱚᱞᱚᱜ ᱠᱟᱱᱟ᱾" ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ ᱨᱮᱸᱜᱮᱡ ᱱᱟᱪᱟᱨ ᱠᱚ ᱵᱷᱟᱹᱜᱤ ᱥᱚᱢᱵᱟᱫ ᱞᱟᱹᱭ ᱠᱚ ᱞᱟᱹᱜᱤᱫ, ᱛᱚᱞ ᱟᱠᱟᱱ ᱠᱚ ᱦᱚᱲ ᱨᱟᱲᱟ ᱠᱚ ᱞᱟᱹᱜᱤᱫ, ᱠᱟᱹᱭᱫ ᱦᱚᱪᱚ ᱟᱠᱟᱱ ᱦᱚᱲ ᱠᱚ ᱨᱟᱲᱟ ᱪᱷᱟᱰᱟᱣ ᱠᱚ ᱞᱟᱹᱜᱤᱫ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟ, ᱡᱮᱢᱚᱱ ᱥᱮᱨᱢᱟ ᱨᱮ ᱢᱮᱱᱟᱭ ᱤᱥᱚᱨ ᱵᱟᱵᱟ, ᱩᱱᱤᱭᱟᱜ ᱵᱷᱟᱹᱜᱤ ᱥᱚᱢᱵᱟᱫ ᱡᱮᱢᱚᱱ ᱟᱢᱮ ᱞᱟᱹᱭ᱾ ᱦᱟᱞᱮᱞᱩᱭᱟ᱾ ᱮᱛᱚᱦᱚᱵ ᱨᱮ ᱤᱥᱚᱨ ᱵᱟᱵᱟ ᱫᱚ ᱡᱚᱛᱚᱣᱟᱜ ᱢᱚᱡᱽ ᱮ ᱵᱮᱱᱟᱣ ᱞᱮᱫᱟ, ᱢᱮᱱᱠᱷᱟᱱ ᱠᱟᱹᱭ ᱵᱚᱞᱚᱭᱮᱱ ᱠᱷᱟᱱ ᱵᱮᱥᱩᱞᱩᱠ ᱵᱚᱞᱚᱭᱮᱱᱟ, ᱵᱮᱫᱷᱚᱨᱚᱢ ᱵᱚᱞᱚᱭᱮᱱᱟ, ᱵᱤᱢᱟᱨᱤ ᱵᱚᱞᱚᱭᱮᱱᱟ, ᱨᱩᱣᱟᱹ ᱦᱟᱹᱥᱩ ᱵᱚᱞᱚᱭᱮᱱᱟ, ᱞᱟᱹᱲᱦᱟᱹᱭ ᱡᱷᱟᱜᱽᱲᱟ ᱵᱚᱞᱚᱭᱮᱱᱟ, ᱠᱩᱢᱵᱽᱲᱩ ᱰᱟᱹᱠᱩ ᱵᱚᱞᱚᱭᱮᱱᱟ, ᱦᱮᱸᱥᱟ ᱦᱤᱸᱥᱤ ᱵᱚᱞᱚᱭᱮᱱᱟ, ᱦᱤᱥᱠᱟᱹ ᱵᱟᱰᱟᱭ ᱮᱦᱚᱵ ᱱᱟ, ᱪᱤᱠᱟᱹᱨᱤᱭᱟ ᱮᱦᱚᱵ ᱱᱟ, ᱧᱩ ᱵᱩᱞᱩᱜ ᱮᱦᱚᱵ ᱱᱟ, ᱫᱟᱞ ᱛᱷᱟᱯᱟ ᱮᱦᱚᱵ ᱱᱟ, ᱜᱷᱟᱨᱚᱸᱡᱽ ᱨᱟᱹᱯᱩᱫᱚᱜ ᱮᱦᱚᱵ ᱱᱟ᱾ ᱟᱨ ᱱᱚᱣᱟ ᱨᱮᱱᱟᱜ ᱮᱛᱚᱦᱚᱵ ᱫᱚ ᱠᱟᱱᱟ ᱠᱟᱹᱭ᱾ ᱟᱨ ᱢᱟᱱᱣᱟ ᱡᱤᱭᱚᱱ ᱨᱮ ᱛᱤᱱ ᱦᱟᱹᱵᱤᱡ ᱠᱟᱹᱭ ᱮ ᱨᱟᱡᱟ, ᱩᱱ ᱦᱟᱹᱵᱤᱡ ᱫᱚ ᱥᱟᱭᱛᱟᱱ ᱦᱚᱸᱭ ᱨᱟᱡᱟ᱾ ᱟᱢᱮᱱ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱛᱤᱦᱤᱧ ᱡᱤᱥᱩ ᱢᱟᱹᱥᱤ ᱟᱢ ᱟᱨ ᱤᱧᱟᱜ ᱠᱟᱹᱭ ᱤᱠᱟᱹ ᱞᱟᱹᱜᱤᱫ ᱛᱮ ᱱᱚᱣᱟ ᱫᱷᱟᱹᱨᱛᱤ ᱛᱮ ᱦᱮᱡ ᱮᱱᱟ᱾ ᱫᱩᱠ ᱮ ᱥᱟᱦᱟᱣ ᱠᱮᱫᱟ, ᱦᱟᱨᱠᱮᱛ ᱮ ᱥᱟᱦᱟᱣ ᱠᱮᱫᱟ, ᱟᱨ ᱠᱩᱨᱩᱥ ᱠᱟᱴ ᱨᱮ ᱡᱤᱣᱤ ᱮ ᱟᱞᱟᱭ ᱠᱮᱫᱟ᱾ ᱠᱩᱨᱩᱥ ᱠᱟᱴ ᱨᱮ ᱜᱚᱡ ᱮᱱᱟ, ᱟᱨ ᱮ ᱛᱚᱯᱟ ᱦᱚᱪᱚᱭᱮᱱᱟᱭ, ᱟᱨ ᱯᱮ ᱢᱟᱦᱟ ᱨᱮ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱩᱱᱤ ᱡᱤᱥᱩ ᱢᱟᱹᱥᱤ ᱡᱤᱣᱮᱫ ᱜᱮᱭᱟ᱾ ᱚᱠᱚᱭ ᱡᱤᱥᱩ ᱢᱟᱹᱥᱤᱭᱟᱜ ᱠᱟᱛᱷᱟ ᱤᱧ ᱟᱯᱮᱧ ᱞᱟᱹᱭ ᱟᱯᱮ ᱠᱟᱱ, ᱩᱱᱤ ᱡᱤᱥᱩ ᱢᱟᱹᱥᱤ ᱫᱚᱭ ᱡᱤᱣᱮᱫ ᱵᱮᱨᱮᱫ ᱟᱠᱟᱱᱟ᱾ ᱦᱟᱞᱮᱞᱩᱭᱟ, ᱦᱟᱞᱮᱞᱩᱭᱟ᱾ ᱡᱤᱥᱩ ᱢᱟᱹᱥᱤ ᱡᱤᱣᱮᱫ ᱜᱮᱭᱟ, ᱟᱨ ᱚᱱᱟ ᱤᱭᱟᱹᱛᱮ ᱩᱱᱤ ᱫᱚ ᱢᱤᱢᱤᱫ ᱦᱚᱲᱟᱜ ᱠᱚᱭ ᱮ ᱟᱸᱡᱚᱢᱮᱫ ᱠᱟᱱᱟ᱾ ᱡᱤᱥᱩ ᱢᱟᱹᱥᱤ ᱡᱤᱣᱮᱫ ᱜᱮᱭᱟ, ᱟᱨ ᱚᱱᱟ ᱤᱭᱟᱹᱛᱮ ᱢᱤᱢᱤᱫ ᱦᱚᱲᱟᱜ ᱠᱚᱭ ᱮ ᱟᱸᱡᱚᱢᱮᱫ ᱠᱟᱱᱟ᱾ ᱡᱤᱥᱩ ᱢᱟᱹᱥᱤ ᱫᱚ ᱡᱚᱛᱚ ᱠᱷᱚᱱᱮ ᱵᱷᱮᱜᱟᱨ ᱜᱮᱭᱟ, ᱦᱚᱞᱟᱧ ᱞᱟᱹᱭ ᱟᱵᱚ ᱛᱟᱦᱮᱸ ᱠᱟᱱᱟ᱾ ᱡᱤᱥᱩ ᱢᱟᱹᱥᱤ ᱱᱚᱣᱟ ᱫᱷᱟᱹᱨᱛᱤ ᱛᱮ ᱡᱟᱱᱟᱢ ᱱᱟ, ᱡᱚᱛᱚ ᱠᱷᱚᱱ ᱵᱷᱮᱜᱟᱨ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱠᱟᱹᱢᱤ ᱠᱮᱫᱟ, ᱡᱚᱛᱚ ᱠᱷᱚᱱ ᱵᱷᱮᱜᱟᱨ ᱮ ᱠᱟᱹᱢᱤ ᱠᱮᱫᱟ᱾ ᱚᱠᱟᱴᱟᱜ ᱫᱚ ᱚᱥᱚᱢᱵᱷᱚᱵ ᱛᱟᱦᱮᱸ ᱠᱟᱱ, ᱚᱱᱟ ᱡᱤᱥᱩ ᱢᱟᱹᱥᱤ ᱮ ᱥᱚᱢᱵᱷᱚᱵ ᱠᱮᱫᱟ᱾ ᱡᱟᱱᱟᱢ ᱠᱟᱬᱟ ᱦᱚᱲᱮ ᱧᱮᱞ ᱦᱚᱪᱚ ᱠᱮᱫ ᱠᱚᱣᱟ, ᱡᱟᱱᱟᱢ ᱞᱮᱰᱟ ᱦᱚᱲᱮ ᱛᱟᱲᱟᱢ ᱦᱚᱪᱚ ᱠᱮᱫ ᱠᱚᱣᱟ, ᱫᱟᱜ ᱪᱮᱛᱟᱱ ᱛᱮ ᱛᱟᱲᱟᱢ ᱠᱮᱫᱟ, ᱦᱚᱭ ᱮ ᱛᱷᱟᱢᱠᱟᱣ ᱠᱮᱫᱟ, ᱟᱨ ᱜᱚᱡ ᱦᱚᱲᱮ ᱡᱤᱣᱮᱫ ᱵᱮᱨᱮᱫ ᱠᱮᱫ ᱠᱚᱣᱟ, ᱢᱩᱨᱩᱫ ᱡᱚᱢ ᱦᱚᱲᱮ ᱵᱩᱜᱤ ᱠᱮᱫ ᱠᱚᱣᱟ, ᱨᱮᱸᱜᱮᱡ ᱱᱟᱪᱟᱨ ᱠᱚ ᱵᱷᱟᱹᱜᱤ ᱥᱚᱢᱵᱟᱫ ᱮ ᱞᱟᱹᱭᱟᱫ ᱠᱚᱣᱟ᱾ 5000 ᱠᱷᱚᱱ ᱦᱚᱲ ᱵᱟᱹᱲᱛᱤ ᱢᱚᱬᱮ ᱜᱚᱴᱮᱡ ᱡᱟᱣ ᱯᱤᱴᱷᱟᱹ ᱟᱨ ᱵᱟᱨᱭᱟ ᱠᱟᱹᱴᱤᱡ ᱦᱟᱹᱠᱩ ᱛᱮ ᱡᱚᱢ ᱵᱤ ᱦᱚᱪᱚ ᱠᱮᱫ ᱠᱚᱣᱟ᱾ ᱡᱤᱥᱩᱣᱟᱜ ᱠᱟᱹᱢᱤ ᱫᱚ ᱡᱚᱛᱚ ᱠᱷᱚᱱ ᱵᱷᱮᱜᱟᱨ ᱛᱟᱦᱮᱸ ᱠᱟᱱ ᱛᱟᱭᱟ᱾ ᱟᱨ ᱩᱱᱤ ᱡᱤᱥᱩ ᱢᱟᱹᱥᱤ ᱫᱚ ᱱᱤᱛ ᱦᱚᱸ ᱟᱡ ᱨᱮ ᱯᱟᱹᱛᱭᱟᱹᱣ ᱠᱚ ᱛᱟᱞᱟᱨᱮ ᱠᱟᱹᱢᱤᱭᱮᱫ ᱠᱟᱱᱟ᱾ ᱦᱟᱞᱮᱞᱩᱭᱟ᱾ ᱱᱤᱛ ᱦᱚᱸ ᱩᱱᱤ ᱡᱤᱥᱩ ᱢᱟᱹᱥᱤ ᱫᱚ ᱟᱡ ᱨᱮ ᱯᱟᱹᱛᱭᱟᱹᱣ ᱠᱟᱱ ᱠᱚᱣᱟᱜ ᱡᱤᱭᱚᱱ ᱨᱮ ᱠᱟᱹᱢᱤᱭᱮᱫ ᱠᱟᱱᱟ᱾ ᱩᱱᱤ ᱡᱤᱥᱩ ᱢᱟᱹᱥᱤ ᱫᱚ ᱡᱚᱛᱚ ᱠᱷᱚᱱᱮ ᱵᱷᱮᱜᱟᱨ ᱜᱮᱭᱟ᱾ ᱩᱱᱤ ᱡᱤᱥᱩ ᱢᱟᱹᱥᱤᱭᱟᱜ ᱪᱮᱪᱮᱫ ᱰᱟᱦᱟᱨ ᱡᱚᱛᱚ ᱠᱷᱚᱱ ᱵᱷᱮᱜᱟᱨ ᱜᱮᱭᱟ᱾ ᱟᱹᱰᱤ ᱩᱛᱟᱹᱨ ᱜᱩᱨᱩ ᱟᱨ ᱱᱟᱵᱤ ᱠᱚ ᱦᱮᱡ ᱮᱱᱟ ᱠᱚ, ᱢᱮᱱ ᱠᱮᱫᱟ, "ᱱᱚᱣᱟ ᱰᱟᱦᱟᱨ ᱛᱮ ᱪᱟᱞᱟᱜ, ᱵᱟᱧᱪᱟᱣ ᱯᱮ ᱧᱟᱢᱟ᱾" ᱢᱮᱱᱠᱷᱟᱱ ᱡᱤᱥᱩ ᱢᱟᱹᱥᱤ ᱢᱮᱱ ᱠᱮᱫᱟ, "ᱤᱧ ᱠᱟᱱ ᱜᱤᱭᱟᱹᱧ ᱦᱚᱨ ᱛᱮ ᱟᱨ ᱥᱟᱹᱨᱤᱭᱟᱜ ᱛᱮ ᱟᱨ ᱡᱤᱭᱚᱱ ᱫᱚ᱾ ᱤᱧ ᱦᱚᱛᱮ ᱛᱮᱜᱮ ᱵᱟᱵᱟ ᱴᱷᱮᱱ ᱯᱮ ᱥᱮᱴᱮᱨᱚᱜᱼᱟ᱾" ᱟᱨ ᱚᱱᱟ ᱤᱭᱟᱹᱛᱮ ᱡᱤᱥᱩ ᱢᱟᱹᱥᱤ ᱫᱚ ᱥᱮᱨᱢᱟ ᱞᱟᱛᱟᱨ ᱨᱮ ᱟᱨ ᱫᱷᱟᱹᱨᱛᱤ ᱪᱮᱛᱟᱱ ᱨᱮ ᱠᱨᱩᱥ ᱠᱟᱴ ᱨᱮ ᱜᱚᱡ ᱮᱱᱟ᱾ ᱟᱢᱮᱱ, ᱟᱢᱮᱱ᱾ ᱟᱨ ᱠᱨᱩᱥ ᱠᱟᱴ ᱠᱷᱚᱱ ᱡᱤᱥᱩ ᱢᱟᱹᱥᱤ ᱢᱮᱱ ᱠᱮᱫᱟ, "ᱮ ᱵᱟᱵᱟ, ᱱᱩᱠᱩᱣᱟᱜ ᱠᱟᱹᱭ ᱠᱚ ᱤᱠᱟᱹ ᱠᱟᱛᱟ ᱠᱚᱢ, ᱱᱩᱠᱩ ᱪᱮᱫ ᱠᱚ ᱪᱤᱠᱟᱭᱮᱫᱟ, ᱱᱩᱠᱩ ᱵᱟᱠᱚ ᱵᱟᱰᱟᱭᱟ᱾" ᱡᱤᱥᱩ ᱢᱟᱹᱥᱤ ᱚᱱᱟ ᱦᱟᱨᱠᱮᱛ ᱟᱨ ᱥᱟᱥᱮᱛ ᱮ ᱥᱟᱦᱟᱣ ᱠᱮᱫᱟ᱾ ᱱᱚᱣᱟ ᱤᱭᱟᱹᱛᱮ ᱥᱟᱦᱟᱣ ᱠᱮᱫᱟ, ᱪᱮᱫᱟᱜ ᱡᱮ ᱡᱤᱥᱩ ᱢᱟᱹᱥᱤ ᱫᱟᱲᱮ ᱦᱩᱭᱩᱜ ᱛᱟᱭᱟ ᱠᱟᱹᱭᱟᱱ ᱠᱚ ᱵᱟᱧᱪᱟᱣ ᱞᱟᱹᱜᱤᱫ ᱛᱮ᱾ ᱢᱟᱭᱟᱢ ᱡᱚᱨᱚ ᱨᱮᱭᱟᱜ ᱡᱟᱹᱨᱩᱲ ᱢᱮᱱᱟᱜᱼᱟ᱾ ᱦᱚᱲᱟᱜ ᱠᱟᱹᱭ ᱤᱠᱟᱹ ᱞᱟᱹᱜᱤᱫ ᱫᱚ ᱦᱚᱲᱟᱜ ᱜᱮ ᱢᱟᱭᱟᱢ ᱡᱟᱹᱨᱩᱲᱟ᱾ ᱦᱚᱲᱟᱜ ᱠᱟᱹᱭ ᱤᱠᱟᱹ ᱞᱟᱹᱜᱤᱫ ᱦᱚᱲᱟᱜ ᱜᱮ ᱢᱟᱭᱟᱢ ᱡᱟᱹᱨᱩᱲ ᱠᱟᱱ ᱛᱟᱦᱮᱸ ᱠᱟᱱᱟ᱾ ᱢᱮᱱᱠᱷᱟᱱ ᱚᱠᱚᱭᱟᱜ ᱢᱟᱭᱟᱢ ᱮ ᱡᱚᱨᱚᱭᱟ ᱦᱚᱲ ᱞᱟᱹᱜᱤᱫ? ᱪᱮᱫᱟᱜ ᱡᱮ ᱛᱤᱱᱟᱹᱜ ᱠᱚ ᱡᱟᱱᱟᱢᱮᱱ, ᱡᱚᱛᱚ ᱠᱟᱹᱭ ᱨᱮᱭᱟᱜ ᱫᱚᱥᱟ ᱨᱮᱠᱚ ᱡᱟᱱᱟᱢ ᱟᱠᱟᱱᱟ᱾ ᱟᱨ ᱚᱱᱟ ᱤᱭᱟᱹᱛᱮ ᱤᱥᱚᱨᱮ ᱢᱚᱱᱮ ᱡᱚᱝ ᱠᱮᱫᱟ, ᱛᱚᱵᱮ ᱤᱧ ᱨᱮᱱ ᱠᱷᱩᱫ ᱦᱚᱯᱚᱱᱤᱧ ᱠᱩᱞᱤᱭᱟ ᱟᱨ ᱱᱚᱣᱟ ᱫᱷᱟᱹᱨᱛᱤ ᱨᱮᱱ ᱞᱟᱹᱜᱤᱫ ᱠᱨᱩᱥ ᱠᱟᱴ ᱨᱤᱧ ᱫᱟᱲᱮᱭᱟᱭᱟ᱾ ᱟᱨ ᱩᱱᱤ ᱤᱥᱚᱨ ᱵᱟᱵᱟ ᱫᱚ ᱟᱡ ᱨᱮᱱ ᱦᱚᱯᱚᱱ ᱥᱮᱨᱢᱟ ᱫᱤᱥᱚᱢ ᱠᱷᱚᱱ ᱱᱚᱣᱟ ᱫᱩᱠ ᱨᱮᱱᱟᱜ ᱫᱷᱟᱹᱨᱛᱤ ᱨᱮ ᱠᱩᱞ ᱦᱚᱪᱚ ᱠᱮᱫᱮᱭᱟ᱾ ᱟᱨ ᱩᱱᱤ ᱡᱤᱥᱩ ᱢᱟᱹᱥᱤ ᱫᱩᱠ ᱮ ᱥᱟᱦᱟᱣ ᱠᱮᱫᱟ᱾ ᱟᱢ ᱟᱨ ᱤᱧ ᱞᱮᱠᱟ ᱫᱩᱠ ᱮ ᱥᱟᱦᱟᱣ ᱠᱮᱫᱟ᱾ ᱯᱨᱤᱭᱚ, ᱡᱤᱥᱩ ᱢᱟᱹᱥᱤ ᱫᱚ ᱜᱚᱲᱟ ᱱᱟᱱᱫᱣᱟ ᱨᱮ ᱡᱟᱱᱟᱢ ᱱᱟ᱾ ᱜᱚᱲᱟ ᱱᱟᱱᱫᱣᱟ ᱨᱮ ᱡᱟᱱᱟᱢ ᱱᱟ, ᱚᱠᱟ ᱨᱮᱫᱚ ᱜᱟᱹᱭ ᱰᱟᱝᱨᱟ ᱠᱚ ᱛᱟᱦᱮᱱ ᱠᱟᱱ ᱛᱟᱦᱮᱸ ᱠᱟᱱ, ᱚᱱᱠᱟᱱᱟᱜ ᱡᱟᱭᱜᱟ ᱨᱮ ᱡᱤᱥᱩᱭ ᱡᱟᱱᱟᱢ ᱱᱟ᱾ ᱡᱤᱥᱩ ᱢᱟᱹᱥᱤ ᱫᱚ ᱨᱮᱸᱜᱮᱡ ᱱᱟᱪᱟᱨ ᱠᱚ ᱵᱷᱟᱹᱜᱤ ᱥᱚᱢᱵᱟᱫ ᱞᱟᱹᱭ ᱟᱠᱚ ᱞᱟᱹᱜᱤᱫ ᱵᱟᱭ ᱵᱟᱛᱟᱣ ᱞᱮᱫᱟ ᱨᱮᱸᱜᱮᱡ ᱛᱮᱛᱟᱝ᱾ ᱵᱟᱭ ᱵᱟᱛᱟᱣ ᱞᱮᱫᱟ ᱡᱟᱹᱨᱜᱤ ᱡᱟᱹᱯᱩᱫ, ᱵᱟᱭ ᱵᱟᱛᱟᱣ ᱞᱮᱫᱟ ᱞᱚᱞᱚ ᱥᱤᱛᱩᱝ᱾ ᱢᱤᱫ ᱫᱤᱥᱚᱢ ᱠᱷᱚᱱ ᱟᱨ ᱢᱤᱫ ᱫᱤᱥᱚᱢ, ᱢᱤᱫ ᱱᱟᱜᱽᱨᱟ ᱠᱷᱚᱱ ᱟᱨ ᱢᱤᱫ ᱱᱟᱜᱽᱨᱟ, ᱢᱤᱫ ᱟᱹᱛᱩ ᱠᱷᱚᱱ ᱟᱨ ᱢᱤᱫ ᱟᱹᱛᱩ, ᱡᱤᱥᱩ ᱢᱟᱹᱥᱤ ᱫᱚ ᱵᱷᱟᱹᱜᱤ ᱥᱚᱢᱵᱟᱫ ᱞᱟᱹᱞᱟᱹᱭ ᱞᱟᱹᱜᱤᱫ ᱮ ᱫᱟᱬᱟ ᱠᱮᱫᱟ᱾ ᱟᱨ 33 ᱵᱚᱪᱷᱚᱨ ᱩᱢᱮᱨ ᱨᱮ ᱡᱤᱥᱩ ᱢᱟᱹᱥᱤ ᱟᱭᱟᱜ ᱥᱮᱵᱟ ᱠᱟᱹᱢᱤᱭᱮ ᱯᱩᱨᱟᱹᱣ ᱠᱮᱫᱟ᱾ ᱠᱨᱩᱥ ᱠᱟᱴᱮ ᱫᱟᱲᱮᱭᱮᱱᱟ, ᱜᱚᱡ ᱮᱱᱟᱭ ᱪᱮ ᱛᱚᱯᱟ ᱦᱚᱪᱚᱭᱮᱱᱟᱭ, ᱟᱨ ᱯᱮ ᱢᱟᱦᱟ ᱨᱮ ᱜᱚᱡ ᱠᱷᱚᱱᱮ ᱡᱤᱣᱮᱫ ᱵᱮᱨᱮᱫ ᱮᱱᱟ᱾ ᱯᱨᱤᱭᱚ, ᱮᱠᱮᱱ ᱡᱤᱥᱩ ᱢᱟᱹᱥᱤ ᱫᱚ ᱡᱤᱣᱮᱫ ᱵᱮᱨᱮᱫ ᱢᱚᱛᱚ ᱫᱚ ᱵᱟᱝ, ᱡᱤᱣᱮᱫ ᱵᱮᱨᱮᱫ ᱠᱟᱛᱮ 40 ᱫᱤᱱ 40 ᱨᱟᱛ ᱱᱚᱣᱟ ᱫᱷᱟᱹᱨᱛᱤ ᱨᱮ ᱛᱟᱦᱮᱸ ᱠᱟᱱᱟ᱾ 500 ᱠᱷᱚᱱ ᱵᱟᱹᱲᱛᱤ ᱢᱤᱫ ᱫᱷᱟᱣ ᱛᱮ ᱡᱤᱥᱩ ᱢᱟᱹᱥᱤ ᱠᱚ ᱧᱮᱞ ᱠᱮᱫᱮᱭᱟ ᱡᱮ ᱡᱤᱣᱮᱫ ᱵᱮᱨᱮᱫ ᱟᱠᱟᱱᱟᱭ᱾ ᱟᱨ ᱡᱤᱥᱩ ᱢᱟᱹᱥᱤ ᱟᱡ ᱦᱚᱸ ᱯᱨᱚᱢᱟᱱᱮ ᱮᱢ ᱠᱮᱫᱟ ᱡᱮ ᱚᱠᱚᱭᱤᱧ ᱜᱚᱡ ᱞᱮᱱ ᱟᱨ ᱛᱮᱦᱮᱧ ᱡᱤᱣᱮᱫ ᱵᱮᱨᱮᱫ ᱠᱟᱱ ᱫᱚ ᱩᱱᱤ ᱠᱟᱱ ᱜᱮᱭᱟᱭ᱾ ᱱᱚᱜᱼᱚᱭ ᱛᱤ ᱧᱮᱞ ᱛᱤᱧ ᱯᱮ, ᱱᱚᱰᱮ ᱱᱚᱜᱼᱚᱭ ᱠᱚ ᱠᱟᱹᱴᱤ ᱵᱷᱩᱜᱟᱹᱜ ᱞᱮᱫ ᱛᱤᱧ᱾ ᱱᱚᱜᱼᱚᱭ ᱡᱟᱸᱜᱟ ᱧᱮᱞ ᱛᱤᱧ ᱯᱮ, ᱱᱚᱜᱼᱚᱭ ᱱᱚᱣᱟ ᱡᱟᱸᱜᱟ ᱨᱮᱠᱚ ᱠᱟᱹᱴᱤ ᱡᱷᱤᱞᱟ ᱞᱮᱫ ᱛᱤᱧ, ᱱᱚᱣᱟ ᱵᱷᱩᱜᱟᱹᱜ ᱧᱮᱞ ᱯᱮ᱾ ᱱᱚᱜᱼᱚᱭ ᱠᱚᱠᱷᱟ ᱨᱮᱠᱚ ᱥᱚᱵᱚᱜ ᱞᱤᱫᱤᱧᱟ, ᱢᱟ ᱠᱚᱠᱷᱟ ᱧᱮᱞ ᱯᱮ, ᱱᱚᱜᱼᱚᱭ ᱱᱚᱰᱮ ᱠᱚ ᱥᱚᱵᱚᱜ ᱞᱤᱫᱤᱧᱟ᱾ ᱱᱚᱝᱠᱟ ᱡᱤᱥᱩ ᱢᱟᱹᱥᱤ ᱯᱨᱚᱢᱟᱱᱮ ᱮᱢ ᱠᱮᱫᱟ ᱟᱨ ᱟᱹᱰᱤ ᱩᱛᱟᱹᱨ ᱦᱚᱲ ᱠᱚ ᱯᱟᱹᱛᱭᱟᱹᱣ ᱮᱱᱟ᱾ ᱟᱨ ᱡᱤᱥᱩ ᱢᱟᱹᱥᱤ ᱥᱮᱨᱢᱟ ᱛᱮ ᱨᱟᱠᱟᱵᱚᱜ ᱞᱟᱦᱟᱨᱮ ᱟᱡᱨᱮᱱ ᱡᱚᱛᱚ ᱪᱮᱞᱟ ᱯᱟᱹᱛᱭᱟᱹᱣ ᱵᱤᱥᱣᱟᱥᱤ ᱠᱚ ᱛᱟᱞᱟ ᱠᱷᱚᱱᱮ ᱨᱟᱠᱟᱵ ᱪᱟᱞᱟᱣ ᱮᱱᱟ᱾ ᱟᱨ ᱛᱤᱨᱮ ᱨᱟᱠᱟᱵ ᱪᱟᱞᱟᱜ ᱠᱟᱱᱟ, ᱟᱨ ᱛᱤᱨᱮ ᱠᱚ ᱧᱮᱞᱮ ᱠᱟᱱᱟ, ᱜᱟᱞᱤᱞᱤ ᱠᱚ ᱧᱮᱞᱮ ᱠᱟᱱᱟ ᱡᱮ ᱡᱤᱥᱩ ᱢᱟᱹᱥᱤ ᱫᱚ ᱨᱟᱠᱟᱵ ᱦᱚᱪᱚᱜ ᱠᱟᱱᱟ, ᱟᱨ ᱧᱮᱞ ᱟᱫᱮ ᱦᱟᱹᱵᱤᱡ ᱠᱚᱭᱚᱜ ᱨᱮᱠᱚ ᱛᱟᱦᱮᱸ ᱠᱟᱱᱟ᱾ ᱟᱨ ᱛᱤᱨᱮᱠᱚ ᱧᱮᱞ ᱟᱫ ᱠᱮᱫᱮᱭᱟ, ᱟᱨ ᱢᱤᱫᱴᱮᱡ ᱥᱮᱨᱢᱟ ᱜᱩᱰᱤ ᱛᱮ ᱟᱬᱜᱚᱭᱮᱱᱟ, ᱟᱨᱮ ᱢᱮᱛᱟ ᱠᱚ ᱠᱟᱱᱟ, "ᱮ ᱜᱟᱞᱤᱞᱤ, ᱚᱠᱚᱭ ᱯᱮ ᱧᱮᱞᱮ ᱠᱟᱱᱟ? ᱚᱠᱚᱭ ᱯᱮ ᱧᱮᱞᱮ ᱠᱟᱱᱟ?" ᱪᱮᱫ ᱞᱮᱠᱟ ᱢᱟᱱᱣᱟ ᱦᱚᱯᱚᱱ ᱫᱚ ᱥᱮᱨᱢᱟ ᱛᱮ ᱨᱟᱠᱟᱵ ᱯᱮ ᱧᱮᱞ ᱠᱮᱫᱮᱭᱟ, ᱩᱱᱤ ᱢᱟᱱᱣᱟ ᱦᱚᱯᱚᱱ ᱫᱚ ᱟᱨᱦᱚᱸ ᱥᱮᱨᱢᱟ ᱠᱷᱚᱱ ᱨᱩᱣᱟᱹᱲ ᱦᱤᱡᱩᱜ ᱯᱮ ᱧᱮᱞᱮᱭᱟ᱾ ᱡᱤᱥᱩ ᱢᱟᱹᱥᱤ ᱫᱚ ᱟᱨᱦᱚᱸᱭ ᱨᱩᱣᱟᱹᱲ ᱦᱤᱡᱩᱜᱼᱟ ᱯᱨᱤᱭᱚ᱾ ᱟᱨ ᱚᱱᱟ ᱫᱤᱱ ᱫᱚ ᱟᱹᱰᱤ ᱩᱥᱟᱹᱨᱟ ᱜᱮ ᱛᱟᱦᱮᱱᱟ, ᱟᱹᱰᱤ ᱩᱥᱟᱹᱨᱟ ᱜᱮ ᱨᱩᱣᱟᱹᱲ ᱦᱤᱡᱩᱜᱼᱟ᱾ ᱟᱨ ᱩᱱᱤ ᱡᱤᱥᱩ ᱢᱟᱹᱥᱤ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 24 ᱨᱮ 14 ᱟᱭᱟᱛ ᱨᱮ ᱢᱮᱱᱮᱫ ᱠᱟᱱᱟ, ᱛᱤᱱ ᱦᱟᱹᱵᱤᱡ ᱜᱚᱴᱟ ᱫᱷᱟᱹᱨᱛᱤ ᱨᱮ ᱡᱚᱛᱚ ᱡᱟᱹᱛ ᱠᱚ ᱛᱟᱞᱟᱨᱮ ᱡᱤᱥᱩᱣᱟᱜ ᱵᱷᱟᱹᱜᱤ ᱥᱚᱢᱵᱟᱫ ᱵᱟᱝ ᱞᱟᱹᱭᱟᱹᱜᱚᱜᱼᱟ, ᱩᱱ ᱦᱟᱹᱵᱤᱡ ᱡᱤᱥᱩ ᱢᱟᱹᱥᱤᱭᱟᱜ ᱦᱤᱡᱩᱜ ᱫᱚ ᱵᱟᱝ ᱦᱩᱭᱩᱜᱼᱟ᱾ ᱟᱨ ᱚᱱᱟ ᱤᱭᱟᱹᱛᱮ ᱛᱤᱦᱤᱧ ᱜᱚᱴᱟ ᱫᱷᱟᱹᱨᱛᱤ ᱨᱮ ᱟᱨ ᱥᱟᱱᱟᱢ ᱡᱟᱹᱛ ᱠᱚ ᱛᱟᱞᱟᱨᱮ ᱡᱤᱥᱩᱣᱟᱜ ᱵᱷᱟᱹᱜᱤ ᱥᱚᱢᱵᱟᱫ ᱞᱟᱹᱭᱟᱹᱜᱚᱜ ᱠᱟᱱᱟ᱾ ᱟᱨ ᱵᱷᱟᱹᱜᱤ ᱥᱚᱢᱵᱟᱫ ᱫᱚ ᱱᱚᱣᱟ ᱠᱟᱱ ᱜᱮᱭᱟ, ᱟᱢ ᱟᱨ ᱤᱧᱟᱹᱜ ᱠᱟᱹᱭ ᱟᱹᱭᱠᱟᱹᱜ ᱞᱟᱹᱜᱤᱫ, ᱟᱢ ᱟᱨ ᱤᱧᱟᱹᱜ ᱡᱤᱭᱚᱱ ᱨᱮ ᱵᱟᱧᱪᱟᱣ ᱦᱤᱡᱩᱜ ᱞᱟᱹᱜᱤᱫ, ᱟᱢ ᱟᱨ ᱤᱧ ᱤᱥᱚᱨᱟᱜ ᱤᱥᱥᱚᱨ ᱥᱚᱸᱜᱮ ᱛᱮ ᱥᱚᱢᱯᱚᱨᱠᱚ ᱱᱟᱣᱟ ᱛᱮ ᱦᱩᱭ ᱨᱩᱣᱟᱹᱲᱚᱜ ᱞᱟᱹᱜᱤᱫ ᱛᱮ, ᱟᱢ ᱟᱨ ᱤᱧᱟᱹᱜ ᱠᱟᱹᱭ ᱤᱠᱟᱹ ᱞᱟᱹᱜᱤᱫ ᱡᱟᱭᱡᱩᱜᱽ ᱡᱤᱭᱚᱱ ᱞᱟᱝ ᱧᱟᱢ, ᱤᱥᱥᱚᱨ ᱨᱮᱱ ᱮᱠ ᱛᱤᱨᱮ, ᱤᱥᱥᱚᱨ ᱨᱮᱱ ᱦᱚᱯᱚᱱ ᱦᱩᱭᱩᱜ ᱨᱮᱭᱟᱜ ᱮᱠ ᱛᱤᱨᱮ ᱞᱤᱧ ᱧᱟᱢ᱾ ᱱᱚᱣᱟ ᱞᱟᱹᱜᱤᱫ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ, ᱠᱨᱩᱥ ᱠᱟᱴ ᱨᱮ ᱜᱚᱡ ᱮᱱᱟ, ᱛᱚᱯᱟ ᱦᱚᱪᱚᱭᱮᱱᱟᱭ, ᱟᱨᱮ ᱡᱤᱣᱤᱫ ᱵᱮᱨᱮᱫ ᱮᱱᱟ, ᱥᱮᱨᱢᱟ ᱛᱮ ᱨᱟᱠᱟᱵ ᱮᱱᱟ, ᱟᱨ ᱜᱚᱡ ᱦᱚᱲ ᱟᱨ ᱡᱤᱣᱤᱫ ᱦᱚᱲ ᱵᱤᱪᱟᱹᱨ ᱠᱚ ᱞᱟᱹᱜᱤᱫ ᱩᱱᱤ ᱡᱤᱥᱩ ᱢᱟᱹᱥᱤ ᱫᱚ ᱟᱨᱦᱚᱸᱭ ᱨᱩᱣᱟᱹᱲ ᱦᱤᱡᱩᱜᱼᱟ᱾ ᱩᱱᱤ ᱡᱤᱥᱩ ᱢᱟᱹᱥᱤ ᱨᱮ ᱡᱟᱦᱟᱸᱭ ᱜᱮᱠᱚ ᱯᱟᱹᱛᱭᱟᱹᱜᱼᱟ, ᱡᱟᱦᱟᱸᱭ ᱜᱮ XYZ, ᱡᱟᱦᱟᱸᱭ ᱜᱮᱠᱚ ᱯᱟᱹᱛᱭᱟᱹᱜᱼᱟ ᱩᱱᱤ ᱡᱤᱥᱩ ᱢᱟᱹᱥᱤ ᱨᱮ, ᱩᱱᱠᱩ ᱫᱚ ᱵᱟᱧᱪᱟᱣ ᱠᱚ ᱧᱟᱢᱟ ᱟᱨ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱮᱠᱛᱤᱭᱟᱹᱨ ᱠᱚ ᱧᱟᱢᱟ᱾ ᱦᱟᱞᱮᱞᱩᱭᱟ, ᱦᱟᱞᱮᱞᱩᱭᱟ᱾ ᱩᱱᱠᱩ ᱫᱚ ᱵᱟᱧᱪᱟᱣ ᱠᱚ ᱧᱟᱢᱟ ᱟᱨ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱮᱠᱛᱤᱭᱟᱹᱨ ᱠᱚ ᱧᱟᱢᱟ᱾ ᱟᱨ ᱚᱱᱟ ᱤᱭᱟᱹᱛᱮ ᱢᱤᱫᱴᱮᱡ ᱢᱟᱱᱣᱟ ᱡᱤᱥᱩ ᱢᱟᱹᱥᱤ ᱨᱮ ᱯᱟᱹᱛᱭᱟᱹᱣ ᱟᱨ ᱢᱚᱱ ᱟᱹᱪᱩᱨ ᱟᱨ ᱵᱤᱥᱣᱟᱹᱥ ᱨᱮᱭᱟᱜ ᱡᱟᱹᱨᱩᱲ ᱢᱮᱱᱟᱜᱼᱟ ᱵᱟᱧᱪᱟᱣ ᱧᱟᱢ ᱞᱟᱹᱜᱤᱫ ᱛᱮ᱾ ᱟᱢᱮᱱ᱾ ᱡᱟᱭᱡᱩᱜᱽ ᱡᱤᱭᱚᱱ ᱧᱟᱢ ᱞᱟᱹᱜᱤᱫ ᱛᱮ ᱡᱟᱦᱟᱱ ᱢᱩᱥᱠᱤᱞᱟᱜ ᱠᱟᱹᱢᱤ ᱵᱟᱝ ᱠᱟᱱᱟ᱾ ᱡᱟᱭᱡᱩᱜᱽ ᱡᱤᱭᱚᱱ ᱧᱟᱢ ᱞᱟᱹᱜᱤᱫ ᱛᱮ ᱡᱤᱥᱩ ᱢᱟᱹᱥᱤ ᱨᱮ ᱯᱟᱹᱛᱭᱟᱹᱣ᱾ ᱚᱠᱚᱭ ᱫᱚ ᱡᱤᱥᱩ ᱢᱟᱹᱥᱤ ᱨᱮ ᱯᱟᱹᱛᱭᱟᱹᱣ ᱠᱟᱱ, ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱟᱢᱮᱱ᱾ ᱦᱟᱞᱮᱞᱩᱭᱟ, ᱦᱟᱞᱮᱞᱩᱭᱟ᱾ ᱟᱨ ᱚᱱᱟ ᱡᱟᱭᱡᱩᱜᱽ ᱡᱤᱭᱚᱱ ᱨᱮ ᱥᱮᱴᱮᱨᱚᱜ ᱞᱟᱹᱜᱤᱫ ᱛᱮ ᱤᱥᱥᱚᱨ ᱵᱟᱵᱟ ᱡᱤᱥᱩ ᱢᱟᱹᱥᱤ ᱵᱷᱟᱹᱜᱤ ᱥᱚᱢᱵᱟᱫ ᱞᱟᱹᱞᱟᱹᱭ ᱞᱟᱹᱜᱤᱫ ᱱᱚᱣᱟ ᱫᱷᱟᱹᱨᱛᱤ ᱛᱮᱭᱮ ᱠᱩᱞ ᱞᱮᱫᱮᱭᱟ᱾ ᱟᱢᱮᱱ᱾ ᱦᱟᱞᱮᱞᱩᱭᱟ᱾ ᱟᱨ ᱛᱤᱦᱤᱧ ᱡᱤᱥᱩ ᱢᱟᱹᱥᱤ ᱛᱤᱦᱤᱧ ᱟᱞᱮᱭᱮ ᱠᱩᱞᱮᱫ ᱞᱮ ᱠᱟᱱᱟ, ᱡᱮᱢᱚᱱ ᱟᱯᱮ ᱛᱟᱞᱟᱨᱮ ᱵᱷᱟᱹᱜᱤ ᱥᱚᱢᱵᱟᱫ ᱞᱟᱹᱭ ᱟᱯᱮ ᱞᱟᱹᱜᱤᱫ ᱛᱮ᱾ ᱵᱷᱟᱹᱜᱤ ᱥᱚᱢᱵᱟᱫ ᱫᱚ ᱢᱤᱫᱴᱤᱡ ᱜᱮᱭᱟ, ᱟᱨ ᱚᱱᱟ ᱵᱷᱟᱹᱜᱤ ᱥᱚᱢᱵᱟᱫ ᱫᱚ ᱠᱟᱱᱟᱭ ᱡᱤᱥᱩ ᱢᱟᱹᱥᱤ᱾ ᱡᱤᱥᱩ ᱢᱟᱹᱥᱤ ᱨᱮ ᱥᱩᱞᱩᱠ ᱢᱮᱱᱟᱜᱼᱟ, ᱪᱮᱫᱟᱜ ᱡᱮ ᱥᱩᱞᱩᱠ ᱨᱮᱱ ᱨᱟᱡᱟ ᱠᱟᱱᱟᱭ᱾ ᱡᱤᱥᱩ ᱢᱟᱹᱥᱤ ᱨᱮ ᱵᱩᱜᱤ ᱢᱮᱱᱟᱜᱼᱟ, ᱪᱮᱫᱟᱜ ᱡᱮ ᱩᱱᱤ ᱭᱮᱦᱳᱣᱟ ᱨᱟᱯᱷᱟ ᱠᱟᱱᱟᱭ᱾ ᱡᱤᱥᱩ ᱢᱟᱹᱥᱤ ᱨᱮ ᱡᱤᱛᱟᱹᱣ ᱢᱮᱱᱟᱜᱼᱟ, ᱪᱮᱫᱟᱜ ᱡᱮ ᱭᱮᱦᱳᱣᱟ ᱱᱤᱥᱤ ᱠᱟᱱᱟᱭ᱾ ᱡᱤᱥᱩ ᱢᱟᱹᱥᱤ ᱨᱮ ᱪᱷᱩᱴᱠᱟᱨᱟ ᱢᱮᱱᱟᱜᱼᱟ, ᱡᱤᱥᱩ ᱢᱟᱹᱥᱤ ᱨᱮ ᱵᱟᱧᱪᱟᱣ ᱢᱮᱱᱟᱜᱼᱟ, ᱡᱤᱥᱩ ᱢᱟᱹᱥᱤ ᱨᱮ ᱪᱷᱟᱰᱟᱣ ᱢᱮᱱᱟᱜᱼᱟ᱾ ᱚᱱᱟ ᱤᱭᱟᱹᱛᱮ ᱡᱤᱥᱩ ᱢᱟᱹᱥᱤ ᱢᱮᱱᱮᱫ ᱠᱟᱱᱟ, ᱤᱧ ᱟᱢᱟᱜ ᱡᱤᱭᱚᱱ ᱨᱤᱧ ᱦᱤᱡᱩᱜ ᱠᱷᱟᱡ ᱫᱚ ᱟᱥᱟᱢ ᱵᱷᱤᱲ ᱵᱷᱚᱨ ᱞᱮᱠᱟᱛᱤᱧ ᱦᱤᱡᱩᱜᱼᱟ, ᱟᱥᱟᱢ ᱵᱷᱤᱲ ᱫᱟᱭᱟ ᱫᱟᱱ ᱞᱮᱠᱟᱛᱤᱧ ᱦᱤᱡᱩᱜᱼᱟ᱾ ᱦᱟᱞᱮᱞᱩᱭᱟ, ᱦᱟᱞᱮᱞᱩᱭᱟ᱾ ᱵᱟᱭᱵᱮᱞ ᱨᱮ ᱢᱤᱫᱴᱮᱡ ᱡᱟᱠᱟᱭ ᱧᱩᱛᱩᱢᱟᱱ ᱢᱤᱫᱴᱮᱡ ᱦᱚᱲ ᱢᱮᱱᱟᱭᱟ᱾ ᱟᱨ ᱡᱤᱥᱩ ᱢᱟᱹᱥᱤ ᱫᱚ ᱡᱮᱨᱤᱠᱷᱳ ᱱᱟᱜᱽᱨᱟᱦᱟ ᱛᱮ ᱩᱱᱤ ᱫᱚᱭ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱯᱟᱲᱦᱟᱣ ᱟᱵᱚᱱ ᱞᱩᱠᱟ ᱚᱞ ᱟᱠᱟᱫ ᱵᱷᱟᱹᱜᱤ ᱥᱚᱢᱵᱟᱫ 19 ᱦᱟᱹᱴᱤᱧ ᱨᱮᱱᱟᱜ 1 ᱟᱭᱟᱛ ᱠᱷᱚᱱ 11 ᱟᱭᱟᱛ ᱦᱟᱹᱵᱤᱡ᱾ ᱞᱩᱠᱟ ᱚᱞ ᱟᱠᱟᱫ ᱵᱷᱟᱹᱜᱤ ᱥᱚᱢᱵᱟᱫ 19 ᱦᱟᱹᱴᱤᱧ ᱟᱨ 1 ᱠᱷᱚᱱ 11 ᱟᱭᱟᱛ ᱦᱟᱹᱵᱤᱡ᱾ ᱡᱟᱦᱟᱸᱭ ᱜᱮ ᱢᱤᱫ ᱦᱚᱲ ᱥᱟᱱᱛᱟᱲᱤ ᱛᱮ ᱯᱟᱲᱦᱟᱣ ᱟᱸᱡᱚᱢ ᱞᱮᱠᱷᱟᱱ ᱢᱚᱡᱽ ᱦᱩᱭᱩᱜᱼᱟ᱾ ᱟᱫᱚ ᱡᱮᱨᱤᱠᱳ ᱨᱮ ᱵᱚᱞᱚ ᱠᱟᱛᱮ ᱮ ᱥᱮᱱ ᱯᱟᱨᱚᱢᱚᱜ ᱠᱟᱱ ᱛᱟᱦᱮᱸ ᱠᱟᱱᱟ᱾ ᱟᱨ ᱧᱮᱞ ᱯᱮ, ᱥᱟᱠᱟᱭ ᱧᱩᱛᱩᱢᱟᱱ ᱢᱤᱫ ᱦᱚᱲ ᱢᱩᱠᱷᱤᱭᱟᱹ ᱢᱟᱹᱥᱩᱞ ᱩᱴᱷᱟᱹᱣᱤᱡ ᱟᱨ ᱠᱤᱥᱟᱹᱬ ᱦᱚᱲᱮ ᱛᱟᱦᱮᱸ ᱠᱟᱱᱟ᱾ ᱟᱨ ᱡᱤᱥᱩ ᱚᱠᱚᱭᱴᱟᱜ ᱠᱟᱱᱟᱭ ᱢᱮᱱᱛᱮ ᱧᱮᱞᱮᱭᱮ ᱠᱷᱚᱡᱽ ᱠᱟᱱ ᱛᱟᱦᱮᱸ ᱠᱟᱱᱟ, ᱢᱮᱱᱠᱷᱟᱱ ᱜᱮᱰᱨᱟ ᱦᱚᱲ ᱤᱭᱟᱹᱛᱮ ᱵᱟᱭ ᱫᱟᱲᱮᱭᱟᱫᱟ, ᱮᱱᱛᱮ ᱜᱮᱰᱨᱟ ᱜᱮᱭᱮ ᱛᱟᱦᱮᱸ ᱠᱟᱱᱟ᱾ ᱠᱷᱟᱱ ᱜᱮ ᱧᱤᱨ ᱞᱟᱦᱟᱭᱮᱱ ᱛᱮ ᱧᱮᱞᱮᱭᱟ ᱢᱮᱱᱛᱮ ᱢᱤᱫᱴᱮᱱ ᱞᱚᱣᱟ ᱫᱟᱨᱮ ᱨᱮᱭᱮ ᱫᱮᱡ ᱮᱱᱟ, ᱮᱱᱛᱮ ᱚᱸᱰᱮ ᱜᱮ ᱥᱮᱱ ᱯᱟᱨᱚᱢᱚᱜ ᱠᱟᱱ ᱞᱟᱹᱜᱤᱫᱚᱜ ᱠᱟᱱ ᱛᱟᱦᱮᱸ ᱠᱟᱱᱟ᱾ ᱟᱫᱚ ᱡᱤᱥᱩ ᱚᱱᱟ ᱴᱷᱟᱹᱭ ᱨᱮ ᱥᱮᱴᱮᱨᱮᱱ ᱠᱷᱟᱱ ᱵᱮᱸᱜᱮᱫ ᱨᱟᱠᱟᱵ ᱠᱟᱛᱮ ᱢᱮᱱ ᱠᱮᱫᱟ, "ᱮ ᱥᱟᱠᱷᱟᱭ, ᱢᱟ ᱦᱟᱨᱮ ᱯᱷᱟᱨᱮ ᱟᱬᱜᱚ ᱦᱚᱫᱚᱜ ᱢᱮ, ᱮᱱᱛᱮ ᱛᱮᱦᱮᱧ ᱫᱚ ᱟᱢ ᱚᱲᱟᱜ ᱨᱮ ᱛᱟᱦᱮᱱ ᱦᱩᱭᱩᱜ ᱛᱤᱧᱟᱹ᱾" ᱠᱷᱟᱱ ᱜᱮ ᱦᱟᱨᱮ ᱯᱷᱟᱨᱮ ᱟᱬᱜᱚ ᱦᱚᱫ ᱮᱱᱛᱮ ᱨᱟᱹᱥᱠᱟᱹ ᱛᱮ ᱟᱛᱟᱝ ᱫᱟᱨᱟᱢ ᱠᱮᱫᱮᱭᱟ᱾ ᱟᱫᱚ ᱚᱱᱟ ᱧᱮᱞ ᱠᱟᱛᱮ ᱡᱚᱛᱚ ᱦᱚᱲ ᱠᱚ ᱠᱟᱨᱟᱡ ᱠᱩᱨᱩᱡᱚᱜ ᱠᱟᱱ ᱛᱟᱦᱮᱸ ᱠᱟᱱᱟ᱾ ᱢᱮᱢᱮᱱ ᱠᱚ ᱢᱮᱱ ᱠᱮᱫᱟ ᱠᱚ, "ᱢᱤᱫᱴᱮᱱ ᱠᱟᱹᱭ ᱦᱚᱲ ᱴᱷᱮᱱᱮ ᱵᱚᱞᱚᱜ ᱠᱟᱱᱟ ᱰᱮᱨᱟᱜ ᱞᱟᱹᱜᱤᱫ᱾" ᱟᱨ ᱥᱟᱠᱷᱟᱭ ᱫᱚ ᱛᱤᱸᱜᱩᱭᱮᱱ ᱛᱮ ᱯᱨᱚᱵᱷᱩᱭᱮ ᱢᱮᱛᱟᱫᱮᱭᱟ, "ᱧᱮᱞ ᱢᱮ, ᱮ ᱯᱨᱚᱵᱷᱩ, ᱤᱧᱟᱜ ᱫᱷᱚᱱ ᱨᱮᱭᱟᱜ ᱟᱫᱷᱟ ᱥᱩᱫᱷᱟᱹ ᱨᱮᱸᱜᱮᱡ ᱚᱨᱮᱡ ᱠᱚᱧ ᱮᱢᱟ ᱠᱚ ᱠᱟᱱᱟ, ᱟᱨ ᱡᱟᱦᱟᱸᱭᱟᱜ ᱡᱟᱦᱟᱸᱴᱟᱜ ᱦᱤᱥᱟᱹᱵ ᱠᱟᱛᱮᱧ ᱦᱟᱛᱟᱣ ᱟᱠᱟᱫ ᱠᱷᱟᱱ, ᱯᱩᱱ ᱫᱚᱵᱲᱟ ᱤᱧ ᱨᱩᱣᱟᱹᱲ ᱠᱟᱛᱟ ᱠᱚ ᱠᱟᱱᱟ᱾" ᱟᱫᱚ ᱡᱤᱥᱩ ᱩᱱᱤᱭᱮ ᱢᱮᱛᱟᱫᱮᱭᱟ, "ᱛᱮᱦᱮᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱜᱮ ᱦᱩᱭ ᱟᱠᱟᱱᱟ, ᱮᱱᱛᱮ ᱱᱩᱭ ᱦᱚᱸ ᱟᱵᱨᱟᱦᱟᱢ ᱨᱮᱱ ᱢᱤᱫᱴᱮᱱ ᱦᱚᱯᱚᱱ ᱠᱟᱱ ᱜᱮᱭᱟᱭ᱾ ᱮᱱᱛᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱦᱮᱡ ᱟᱠᱟᱱᱟ᱾" ᱟᱢᱮᱱ, ᱦᱟᱞᱮᱞᱩᱭᱟ᱾ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱦᱮᱡ ᱟᱠᱟᱱᱟ᱾ ᱡᱤᱥᱩ ᱢᱟᱹᱥᱤ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱦᱮᱡ ᱟᱠᱟᱱᱟ᱾ ᱫᱩᱞᱟᱹᱲᱤᱭᱟᱹ ᱢᱟᱱᱚᱛᱟᱱ ᱠᱚ, ᱱᱚᱰᱮ ᱟᱹᱰᱤ ᱩᱛᱟᱹᱨ ᱦᱚᱲ, ᱱᱟᱣᱟ ᱦᱚᱲ ᱢᱮᱱᱟᱜ ᱯᱮᱭᱟ᱾ ᱡᱤᱥᱩ ᱵᱟᱵᱚᱫ ᱛᱮ ᱱᱚᱜᱼᱚᱭ ᱛᱤᱦᱤᱧ ᱯᱮ ᱵᱟᱰᱟᱭᱮᱫ ᱠᱟᱱᱟ, ᱟᱸᱡᱚᱢᱮᱫ ᱠᱟᱱᱟ ᱯᱮ᱾ ᱟᱹᱰᱤ ᱟᱹᱰᱤ ᱟᱸᱴ ᱡᱤᱥᱩ ᱟᱯᱮ ᱫᱩᱞᱟᱹᱲ ᱯᱮ ᱠᱟᱱᱟ᱾ ᱟᱹᱰᱤ ᱟᱸᱴ ᱤᱥᱚᱨ ᱟᱯᱮ ᱫᱩᱞᱟᱹᱲ ᱯᱮ ᱠᱟᱱᱟ᱾ ᱟᱨ ᱡᱟᱹᱠᱟᱹᱭ ᱧᱩᱛᱩᱢᱟᱱ ᱢᱤᱫᱴᱮᱡ ᱦᱚᱲ, ᱩᱱᱤ ᱫᱚ ᱡᱤᱥᱩ ᱵᱟᱭ ᱧᱮᱞ ᱟᱠᱟᱫᱮ ᱛᱟᱦᱮᱸ ᱠᱟᱱᱟ᱾ ᱡᱟᱹᱠᱟᱹᱭ ᱧᱩᱛᱩᱢᱟᱱ ᱢᱤᱫᱴᱮᱡ ᱦᱚᱲ, ᱩᱱᱤ ᱫᱚ ᱡᱤᱥᱩ ᱢᱟᱹᱥᱤ ᱵᱟᱭ ᱧᱮᱞ ᱟᱠᱟᱫᱮ ᱛᱟᱦᱮᱸ ᱠᱟᱱᱟ᱾ ᱟᱫᱚ ᱢᱤᱫ ᱫᱤᱱ ᱫᱚ ᱡᱤᱨᱤᱠᱷᱚ ᱱᱟᱜᱽᱨᱟᱦᱟ ᱛᱮ ᱡᱤᱥᱩ ᱢᱟᱹᱥᱤ ᱫᱚᱭ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱟᱨ ᱛᱤᱨᱮ ᱡᱤᱨᱤᱠᱷᱚ ᱱᱟᱜᱽᱨᱟᱦᱟ ᱛᱮ ᱡᱤᱥᱩ ᱢᱟᱹᱥᱤ ᱯᱟᱨᱚᱢ ᱪᱟᱞᱟᱜ ᱠᱟᱱ ᱛᱟᱦᱮᱸ ᱠᱟᱱᱟ, ᱛᱚᱵᱮ ᱡᱟᱹᱠᱟᱹᱭ ᱧᱩᱛᱩᱢᱟᱱ ᱦᱚᱲ ᱫᱚᱭ ᱞᱟᱦᱟ ᱠᱷᱚᱱᱮ ᱟᱸᱡᱚᱢ ᱟᱠᱟᱫ ᱛᱟᱦᱮᱸ ᱠᱟᱱᱟ ᱡᱮ ᱢᱤᱫᱴᱮᱡ ᱡᱤᱥᱩ ᱧᱩᱛᱩᱢᱟᱱ ᱦᱚᱲ ᱢᱮᱱᱟᱭᱟ ᱟᱨ ᱩᱱᱤ ᱫᱚ ᱨᱩᱣᱟᱹ ᱠᱚᱭ ᱵᱩᱜᱤᱭᱮᱫ ᱠᱚᱣᱟ, ᱟᱨ ᱩᱱᱤ ᱫᱚ ᱠᱟᱬᱟ ᱦᱚᱲᱮ ᱧᱮᱞ ᱦᱚᱪᱚᱭᱮᱫ ᱠᱚᱣᱟ, ᱞᱮᱰᱷᱟ ᱦᱚᱲᱮ ᱛᱟᱲᱟᱢ ᱦᱚᱪᱚᱭᱮᱫ ᱠᱚᱣᱟ, ᱢᱩᱨᱩᱫ ᱡᱚᱢ ᱦᱚᱲᱮ ᱵᱩᱜᱤᱭᱮᱫ ᱠᱚᱣᱟ, ᱵᱟᱹᱲᱤᱡ ᱡᱤᱣᱤ ᱠᱚᱭ ᱞᱟᱜᱟᱣ ᱩᱰᱩᱠᱮᱫ ᱠᱚᱣᱟ, ᱵᱷᱟᱹᱜᱤ ᱥᱚᱢᱵᱟᱫ ᱮ ᱞᱟᱹᱭᱮᱫ ᱠᱟᱱᱟ, ᱟᱹᱰᱤ ᱢᱚᱡᱽ ᱦᱚᱲ ᱠᱟᱱᱟᱭ᱾ ᱦᱟᱡᱟᱨ ᱦᱟᱡᱟᱨ ᱦᱚᱲ, ᱫᱩᱸᱜᱩᱫ ᱫᱩᱸᱜᱩᱫ ᱦᱚᱲ ᱩᱱᱤ ᱡᱤᱥᱩ ᱠᱚ ᱯᱟᱸᱡᱟᱭᱮᱫᱮ ᱠᱟᱱᱟ᱾ ᱛᱚᱵᱮ ᱡᱟᱹᱠᱟᱹᱭ ᱧᱩᱛᱩᱢᱟᱱ ᱦᱚᱲ ᱫᱚ ᱩᱱᱤ ᱟᱹᱰᱤ ᱠᱤᱥᱟᱹᱬᱮ ᱛᱟᱦᱮᱸ ᱠᱟᱱᱟ᱾ ᱟᱨ ᱩᱱᱤ ᱫᱚ ᱢᱟᱹᱥᱩᱞ ᱩᱴᱷᱟᱹᱣᱤᱡ ᱠᱚᱨᱮᱱ ᱥᱚᱨᱫᱟᱨᱮ ᱛᱟᱦᱮᱸ ᱠᱟᱱᱟ, ᱢᱟᱱᱮ ᱴᱮᱠᱥ ᱠᱟᱞᱮᱠᱴᱚᱨ ᱠᱚᱨᱮᱱ ᱢᱤᱫᱴᱮᱱ ᱢᱟᱨᱟᱝ ᱢᱩᱠᱷᱤᱭᱟᱹᱭ ᱛᱟᱦᱮᱸ ᱠᱟᱱᱟ ᱩᱱᱤ ᱫᱚ, ᱟᱨ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱛᱚᱵᱮ ᱱᱩᱭ ᱫᱚ ᱡᱤᱥᱩ ᱢᱟᱹᱥᱤ ᱧᱮᱧᱮᱞ ᱞᱟᱹᱜᱤᱫ ᱢᱤᱫᱴᱮᱱ ᱥᱟᱱᱟ ᱦᱮᱡ ᱟᱫᱮᱭᱟ, ᱤᱧ ᱫᱚ ᱡᱟᱦᱟᱸ ᱞᱮᱠᱟᱛᱮ ᱡᱤᱥᱩᱧ ᱧᱮᱞᱮ ᱜᱮᱭᱟ᱾ ᱟᱨ ᱡᱤᱥᱩ ᱢᱟᱹᱥᱤ ᱧᱮᱞᱮ ᱞᱟᱹᱜᱤᱫ ᱟᱭᱟᱜ ᱚᱯᱷᱤᱥ ᱨᱮᱭᱟᱜ ᱠᱟᱹᱢᱤ ᱚᱱᱟᱭᱮ ᱵᱚᱱᱫ ᱠᱮᱫᱟ᱾ ᱟᱨ ᱚᱱᱟ ᱵᱟᱹᱜᱤ ᱠᱟᱛᱮ ᱩᱱᱤ ᱫᱚ ᱡᱤᱥᱩ ᱢᱟᱹᱥᱤ ᱧᱮᱧᱮᱞ ᱨᱮᱭᱟᱜ ᱥᱟᱱᱟ ᱛᱟᱦᱮᱸ ᱠᱟᱱ ᱛᱟᱭᱟ, ᱡᱟᱦᱟᱸ ᱞᱮᱠᱟᱛᱮ ᱤᱧ ᱫᱚ ᱡᱤᱥᱩ ᱢᱟᱹᱥᱤ ᱢᱤᱫ ᱫᱚᱢᱤᱧ ᱧᱮᱞᱮᱭᱟ᱾ ᱟᱨ ᱡᱤᱥᱩ ᱢᱟᱹᱥᱤ ᱧᱮᱞᱮ ᱞᱟᱹᱜᱤᱫ ᱚᱱᱟ ᱵᱷᱤᱲ ᱨᱮᱭ ᱦᱮᱡ ᱮᱱᱟ᱾ ᱟᱨ ᱟᱹᱰᱤ ᱵᱷᱤᱲ ᱠᱚ ᱛᱟᱞᱟᱨᱮ ᱡᱤᱥᱩ ᱢᱟᱹᱥᱤᱭ ᱪᱟᱞᱟᱜ ᱠᱟᱱᱟ᱾ ᱪᱮᱫᱟᱜ ᱡᱤᱥᱩ ᱢᱟᱹᱥᱤ ᱛᱮᱨᱮ ᱛᱟᱲᱟᱢ ᱤᱫᱤᱭᱮᱫᱟ᱾ ᱟᱨ ᱡᱤᱥᱩ ᱢᱟᱹᱥᱤ ᱛᱟᱭᱚᱢ ᱛᱮ ᱟᱹᱰᱤ ᱜᱟᱫᱮᱞ ᱜᱟᱫᱮᱞ ᱦᱚᱲ ᱠᱚ ᱩᱱᱤ ᱠᱚ ᱯᱟᱸᱡᱟ ᱤᱫᱤᱭᱮᱫᱮ ᱠᱟᱱᱟ᱾ ᱟᱨ ᱡᱤᱥᱩ ᱢᱟᱹᱥᱤ ᱩᱱᱠᱩ ᱛᱟᱞᱟᱨᱮ ᱢᱮᱱᱟᱭᱟ᱾ ᱟᱨ ᱡᱟᱹᱠᱟᱹᱭ ᱫᱚ ᱩᱱᱤ ᱡᱤᱥᱩ ᱢᱟᱹᱥᱤ ᱧᱮᱞᱮ ᱨᱮᱭᱟᱜ ᱟᱹᱰᱤ ᱥᱟᱱᱟ ᱛᱟᱦᱮᱸ ᱠᱟᱱ ᱛᱟᱭᱟ, ᱡᱮᱢᱚᱱ ᱡᱤᱥᱩ ᱢᱟᱹᱥᱤ ᱤᱧ ᱧᱮᱞᱮ᱾ ᱟᱨ ᱱᱩᱭ ᱡᱟᱹᱠᱟᱹᱭ ᱫᱚ ᱡᱤᱥᱩ ᱢᱟᱹᱥᱤ ᱵᱟᱭ ᱧᱮᱞ ᱫᱟᱲᱮᱭᱟᱭ ᱠᱟᱱ ᱛᱟᱦᱮᱸ ᱠᱟᱱᱟ᱾ ᱯᱨᱤᱭᱚ, ᱟᱸᱡᱚᱢ ᱯᱮ, ᱡᱤᱥᱩ ᱢᱟᱹᱥᱤ ᱫᱚ ᱱᱚᱣᱟ ᱤᱭᱟᱹᱛᱮ ᱵᱟᱭ ᱧᱮᱞ ᱧᱟᱢ ᱫᱟᱲᱮᱭᱟᱜ ᱠᱟᱱ ᱛᱟᱦᱮᱱᱟ, ᱡᱟᱹᱠᱟᱹᱭ ᱫᱚ ᱜᱮᱰᱨᱟ ᱜᱮᱭ ᱛᱟᱦᱮᱸ ᱠᱟᱱᱟ᱾ ᱟᱨ ᱜᱮᱰᱨᱟ ᱜᱮᱭ ᱛᱟᱦᱮᱸ ᱠᱟᱱᱛᱮ ᱡᱤᱥᱩ ᱢᱟᱹᱥᱤ ᱵᱟᱭ ᱧᱮᱞ ᱧᱟᱢ ᱫᱟᱲᱮᱭᱟᱭ ᱠᱟᱱᱟ᱾ ᱟᱫᱚ ᱡᱤᱥᱩ ᱢᱟᱹᱥᱤ ᱧᱮᱞᱮ ᱨᱮᱭᱟᱜ ᱱᱩᱱᱟᱹᱜ ᱟᱸᱴ ᱥᱟᱱᱟ ᱛᱟᱦᱮᱸ ᱠᱟᱱ ᱛᱟᱭᱟ, ᱩᱱᱤ ᱫᱚ ᱚᱱᱟ ᱜᱟᱫᱮᱞ ᱦᱚᱲ ᱠᱚ ᱛᱟᱞᱟ ᱠᱷᱚᱱᱮ ᱩᱱᱤ ᱫᱚᱭ ᱧᱤᱨ ᱞᱟᱦᱟᱭᱮᱱᱟ, ᱞᱟᱦᱟ ᱥᱮᱫ ᱧᱤᱨ ᱞᱟᱦᱟᱭᱮᱱᱟ᱾ ᱟᱨ ᱞᱟᱦᱟ ᱥᱮᱫ ᱧᱤᱨ ᱞᱟᱦᱟ ᱠᱟᱛᱮ ᱢᱤᱫᱴᱮᱡ ᱫᱟᱨᱮ ᱛᱟᱦᱮᱸ ᱠᱟᱱᱟ, ᱟᱨᱮ ᱢᱮᱱᱫᱟ, "ᱱᱚᱣᱟ ᱫᱟᱨᱮ ᱨᱤᱧ ᱫᱮᱡᱚᱜᱼᱟ, ᱟᱨ ᱱᱚᱣᱟ ᱫᱟᱨᱮ ᱨᱤᱧ ᱫᱮᱡᱚᱜᱼᱟ, ᱟᱨ ᱡᱤᱥᱩ ᱫᱚ ᱦᱟᱸᱜ ᱱᱚᱣᱟ ᱛᱟᱞᱟ ᱛᱮᱭ ᱯᱟᱨᱚᱢ ᱪᱟᱞᱟᱜᱼᱟ, ᱥᱮ ᱱᱚᱣᱟ ᱞᱟᱛᱟᱨ ᱛᱮᱭ ᱯᱟᱨᱚᱢ ᱪᱟᱞᱟᱜᱼᱟ᱾ ᱟᱨ ᱤᱧ ᱫᱚ ᱚᱱᱟ ᱫᱟᱨᱮ ᱨᱮᱧ ᱫᱮᱡ ᱴᱷᱤᱠ ᱠᱟᱛᱮ ᱤᱧ ᱫᱚ ᱩᱱᱤᱧ ᱠᱚᱭᱚᱜ ᱟᱭᱟ ᱦᱟᱸᱜ᱾ ᱟᱨ ᱚᱸᱰᱮ ᱠᱷᱚᱡ ᱡᱩᱫᱤᱧ ᱧᱮᱞ ᱞᱮᱠᱷᱟᱱ, ᱚᱱᱟᱜᱮ ᱢᱟᱨᱟᱝ ᱫᱚ᱾ ᱩᱱᱤᱧ ᱧᱮᱞ ᱧᱟᱢᱮᱭᱟ, ᱚᱱᱟᱜᱮ ᱤᱧ ᱞᱟᱹᱜᱤᱫ ᱢᱟᱨᱟᱝ ᱫᱚ᱾ ᱤᱧ ᱫᱟᱨᱮ ᱨᱮᱧ ᱫᱮᱡ ᱠᱚᱜᱼᱟ᱾ ᱟᱨ ᱩᱱᱤ ᱫᱚ ᱜᱟᱫᱮᱞ ᱦᱚᱲ ᱠᱚ ᱛᱟᱞᱟ ᱠᱷᱚᱱ ᱞᱟᱦᱟᱭ ᱧᱤᱨ ᱞᱟᱦᱟᱭᱮᱱᱟ᱾ ᱟᱨ ᱧᱤᱨ ᱞᱟᱦᱟ ᱠᱟᱛᱮ ᱯᱨᱤᱭᱚ, ᱩᱱᱤ ᱡᱟᱹᱠᱟᱹᱭ, ᱩᱱᱟᱹᱜ ᱠᱤᱥᱟᱹᱬ ᱦᱚᱲ, ᱫᱷᱚᱱ ᱥᱚᱢᱯᱚᱛᱤ ᱛᱮ ᱯᱮᱨᱮᱡ ᱦᱚᱲ, ᱢᱟᱹᱥᱩᱞ ᱩᱴᱷᱟᱹᱣ ᱠᱚᱨᱮᱱ ᱥᱚᱨᱫᱟᱨ, ᱩᱱᱤ ᱱᱚᱰᱮ ᱟᱭᱟᱜ ᱡᱚᱛᱚ ᱯᱚᱫᱵᱤ, ᱟᱭᱟᱜ ᱡᱚᱛᱚ ᱠᱤᱥᱟᱹᱬ ᱛᱮ, ᱟᱭᱟᱜ ᱡᱚᱛᱚ ᱜᱷᱟᱢᱟᱱᱰ, ᱟᱭᱟᱜ ᱡᱚᱛᱚ ᱚᱱᱟ ᱚᱠᱟ ᱠᱚ ᱟᱭᱟᱜ ᱠᱤᱥᱟᱹᱬ ᱛᱮ ᱛᱟᱦᱮᱸ ᱠᱟᱱ, ᱚᱱᱟ ᱡᱚᱛᱚᱭ ᱦᱤᱲᱤᱧ ᱠᱮᱫᱟ᱾ ᱟᱨ ᱡᱤᱥᱩ ᱢᱟᱹᱥᱤ ᱧᱮᱧᱮᱞ ᱞᱟᱹᱜᱤᱫ ᱚᱱᱟ ᱫᱟᱨᱮ ᱨᱮ ᱧᱤᱨ ᱫᱮᱡ ᱮᱱᱟ᱾ ᱟᱨ ᱩᱱᱟᱹᱜ ᱜᱟᱫᱮᱞ ᱠᱚ ᱛᱟᱞᱟᱨᱮ, ᱩᱱᱟᱹᱜ ᱜᱟᱫᱮᱞ ᱠᱚ ᱛᱟᱞᱟᱨᱮ ᱡᱤᱥᱩ ᱢᱟᱹᱥᱤ ᱢᱮᱱᱟᱭᱟ᱾ ᱛᱟᱱᱮ ᱢᱟᱱᱮ ᱠᱚᱭᱚᱜ ᱤᱫᱤ ᱠᱟᱱᱟ, ᱚᱠᱚᱭᱴᱟᱜ ᱠᱟᱱᱟᱭ ᱡᱤᱥᱩ ᱢᱟᱹᱥᱤ ᱫᱚ? ᱪᱮᱫᱟᱜ ᱡᱮ ᱵᱟᱭ ᱩᱨᱩᱢ ᱫᱟᱲᱮᱭᱟᱭ ᱠᱟᱱᱟ᱾ ᱡᱚᱛᱚ ᱦᱚᱲᱟᱜ ᱜᱩᱪᱩ ᱠᱚ ᱡᱷᱟᱹᱞ ᱡᱷᱟᱹᱞ, ᱡᱚᱛᱚ ᱦᱚᱲᱟᱜ ᱠᱤᱪᱨᱤᱡ ᱠᱚ ᱡᱤᱞᱤᱧ ᱡᱤᱞᱤᱧ᱾ ᱚᱠᱚᱭᱴᱟᱜ ᱠᱟᱱᱟᱭ ᱡᱤᱥᱩ ᱫᱚ? ᱛᱟᱱᱮ ᱢᱟᱱᱮ ᱠᱚᱭᱚᱜ ᱫᱟ, ᱚᱠᱚᱭᱴᱟᱜ ᱠᱟᱱᱟᱭ ᱡᱤᱥᱩ ᱫᱚ? ᱢᱮᱱᱠᱷᱟᱱ ᱡᱟᱹᱠᱟᱹᱭ ᱫᱚ ᱠᱚᱭᱚᱜ ᱦᱚᱨ ᱨᱮᱜᱮ ᱛᱟᱦᱮᱸ ᱠᱟᱱᱟ, ᱡᱤᱥᱩ ᱢᱟᱹᱥᱤ ᱚᱠᱚᱭᱴᱟᱜ ᱠᱟᱱᱟᱭ ᱢᱮᱱ ᱠᱟᱛᱮ᱾ ᱢᱮᱱᱠᱷᱟᱱ ᱡᱤᱥᱩ ᱢᱟᱹᱥᱤ ᱫᱚ ᱚᱱᱟ ᱫᱟᱨᱮ ᱞᱟᱛᱟᱨ ᱨᱮ ᱦᱮᱡ ᱠᱟᱛᱮ, ᱡᱤᱥᱩ ᱢᱟᱹᱥᱤ ᱫᱚ ᱚᱱᱟ ᱫᱟᱨᱮ ᱥᱮᱫ ᱮ ᱵᱮᱸᱜᱮᱫ ᱨᱟᱠᱟᱵ ᱠᱮᱫᱟ᱾ ᱟᱨ ᱚᱸᱰᱮ ᱡᱟᱹᱠᱟᱹᱭ ᱧᱩᱛᱩᱢᱟᱱ ᱦᱚᱲᱮ ᱧᱮᱞ ᱧᱟᱢ ᱠᱮᱫᱮᱭᱟ ᱟᱨᱮ ᱢᱮᱛᱟᱭ ᱠᱟᱱᱟ, "ᱮ ᱡᱟᱹᱠᱟᱹᱭ, ᱢᱟ ᱚᱱᱟ ᱫᱟᱨᱮ ᱠᱷᱚᱱ ᱦᱟᱨᱮ ᱯᱷᱟᱨᱮ ᱯᱷᱮᱰᱚᱜ ᱢᱮ, ᱪᱮᱫᱟᱜ ᱡᱮ ᱛᱤᱦᱤᱧ ᱫᱚ ᱤᱧ ᱫᱚ ᱟᱢᱟᱜ ᱚᱲᱟᱜ ᱨᱤᱧ ᱪᱟᱞᱟᱜᱼᱟ ᱟᱨ ᱟᱢᱟᱜ ᱚᱲᱟᱜ ᱨᱮ ᱪᱟᱞᱟᱜ ᱟᱹᱧ, ᱟᱢᱟᱜ ᱚᱲᱟᱜ ᱨᱤᱧ ᱛᱟᱦᱮᱱᱟ᱾" ᱟᱨ ᱡᱟᱹᱠᱟᱹᱭ ᱫᱚ ᱱᱚᱣᱟ ᱠᱟᱛᱷᱟ ᱛᱤᱨᱮᱭ ᱟᱸᱡᱚᱢ ᱠᱮᱫᱟ ᱟᱨᱮ ᱢᱮᱱ ᱠᱮᱫᱟ, "ᱟᱭᱳ ᱜᱮ, ᱚᱠᱚᱭ ᱫᱚ ᱤᱧ ᱧᱮᱧᱮᱞ ᱥᱟᱱᱟᱭᱮᱫᱤᱧ ᱛᱟᱦᱮᱸ ᱠᱟᱱ, ᱦᱟᱡᱟᱨᱚ ᱦᱚᱲ ᱠᱚ ᱛᱟᱞᱟᱨᱮ ᱤᱧ ᱵᱟᱹᱧ ᱩᱨᱩᱢ ᱫᱟᱲᱮᱭᱟᱭ ᱠᱟᱱ, ᱩᱱᱤ ᱡᱤᱥᱩ ᱫᱚ ᱤᱧᱟᱹᱜ ᱧᱩᱛᱩᱢᱮ ᱵᱟᱰᱟᱭ ᱠᱟᱱᱟ᱾ ᱩᱱᱤ ᱡᱤᱥᱩ ᱫᱚ ᱤᱧᱟᱹᱜ ᱧᱩᱛᱩᱢ ᱧᱩᱢ ᱠᱟᱛᱮ ᱦᱚᱦᱚᱣᱟᱹᱧ ᱠᱟᱱᱟ᱾ ᱟᱨ ᱩᱱᱤ ᱡᱤᱥᱩ ᱫᱚᱭ ᱢᱤᱛᱟᱹᱧ ᱠᱟᱱᱟ, 'ᱟᱢᱟᱜ ᱚᱲᱟᱜ ᱨᱤᱧ ᱛᱟᱦᱮᱱᱟ, ᱢᱟ ᱯᱷᱮᱰᱚᱜ ᱢᱮ।'" ᱟᱨ ᱩᱱᱤ ᱡᱟᱹᱠᱟᱹᱭ ᱫᱚ ᱟᱹᱰᱤ ᱟᱸᱴᱮ ᱨᱟᱹᱥᱠᱟᱹᱭᱮᱱᱟ ᱟᱨ ᱟᱹᱰᱤ ᱫᱷᱟᱣᱲᱟ ᱫᱷᱟᱹᱣᱲᱤ ᱚᱱᱟ ᱪᱚᱴ ᱫᱟᱨᱮ ᱠᱷᱚᱱᱮ ᱧᱤᱨ ᱯᱷᱮᱰ ᱮᱱᱟ᱾ ᱟᱨ ᱡᱤᱥᱩ ᱴᱷᱮᱱᱮ ᱦᱟᱹᱡᱤᱨ ᱮᱱᱟ᱾ ᱟᱨ ᱡᱤᱥᱩ ᱥᱚᱸᱜᱮ ᱟᱭᱟᱜ ᱚᱲᱟᱜ ᱤᱫᱤ ᱤᱫᱤ ᱠᱮᱫᱟ᱾ ᱫᱮᱞᱟ ᱡᱤᱥᱩ᱾ ᱟᱨ ᱨᱟᱹᱥᱠᱟᱹ ᱛᱮ ᱡᱤᱥᱩ ᱟᱡ ᱨᱮᱱ ᱪᱮᱞᱟ ᱠᱚ ᱡᱟᱹᱠᱟᱹᱭ ᱚᱲᱟᱜ ᱠᱚ ᱪᱟᱞᱟᱜ ᱠᱟᱱᱟ᱾ ᱟᱨ ᱩᱱᱤ ᱥᱚᱸᱜᱮ ᱛᱮ ᱜᱟᱫᱮᱞ ᱦᱚᱲ ᱠᱚ, ᱫᱩᱞᱟᱹᱲᱤᱭᱟᱹ ᱠᱚ᱾ ᱡᱟᱹᱠᱟᱹᱭ ᱫᱚ ᱨᱟᱹᱥᱠᱟᱹ ᱛᱮᱭ ᱯᱮᱨᱮᱡ ᱮᱱᱟ᱾ ᱚᱠᱚᱭ ᱧᱮᱧᱮᱞ ᱞᱟᱹᱜᱤᱫ ᱛᱮ ᱵᱟᱭ ᱧᱮᱞ ᱧᱟᱢ ᱫᱟᱲᱮᱭᱟᱜ ᱠᱟᱱ ᱛᱟᱦᱮᱸ ᱠᱟᱱ, ᱜᱮᱰᱨᱟ ᱜᱮ ᱛᱟᱦᱮᱸ ᱠᱟᱱ, ᱫᱟᱨᱮ ᱨᱮ ᱫᱮᱡ ᱩᱛᱟᱹᱨᱮᱱ᱾ ᱡᱤᱥᱩ ᱢᱟᱹᱥᱤ ᱧᱮᱧᱮᱞ ᱥᱟᱱᱟ ᱛᱟᱦᱮᱸ ᱠᱟᱱ ᱛᱟᱭ, ᱢᱮᱱᱠᱷᱟᱱ ᱡᱤᱥᱩ ᱢᱟᱹᱥᱤᱭᱟᱜ ᱧᱮᱧᱮᱞ ᱥᱟᱱᱟ ᱛᱟᱦᱮᱸ ᱠᱟᱱ ᱛᱟᱭ ᱛᱮ ᱡᱤᱥᱩ ᱢᱟᱹᱥᱤ ᱩᱱᱤᱭᱮ ᱩᱨᱩᱢ ᱠᱮᱫᱮᱭᱟ᱾ ᱡᱤᱥᱩ ᱢᱟᱹᱥᱤ ᱩᱱᱤᱭᱟᱜ ᱧᱩᱛᱩᱢᱮ ᱵᱟᱰᱟᱭ ᱠᱟᱱ ᱛᱟᱦᱮᱸ ᱠᱟᱱᱟ᱾ ᱟᱨ ᱡᱟᱹᱠᱟᱹᱭ ᱢᱮᱱ ᱠᱟᱛᱮ ᱦᱚᱦᱚ ᱟᱫᱮᱭᱟ ᱟᱨ ᱩᱱᱤᱭᱟᱜ ᱚᱲᱟᱜ ᱮ ᱪᱟᱞᱟᱣ ᱮᱱᱟ᱾ ᱩᱱᱤᱭᱟᱜ ᱚᱲᱟᱜ ᱨᱮ ᱡᱚᱢ ᱧᱩ ᱞᱟᱹᱜᱤᱫ ᱮ ᱪᱟᱞᱟᱣ ᱮᱱᱟ᱾ ᱫᱩᱞᱟᱹᱲᱤᱭᱟᱹ ᱟᱨ ᱢᱟᱱᱚᱛᱟᱱ, ᱛᱤᱨᱮ ᱩᱱᱤ ᱡᱤᱥᱩ ᱢᱟᱹᱥᱤ ᱩᱱᱤᱭᱟᱜ ᱚᱲᱟᱜ ᱨᱮ ᱪᱟᱞᱟᱣ ᱠᱟᱱᱟ, ᱫᱟᱜ ᱠᱚ ᱧᱩᱭᱮᱫᱟ, ᱡᱚᱢ ᱧᱩᱭ ᱠᱟᱱᱟ ᱠᱚ, ᱨᱟᱹᱥᱠᱟᱹᱜ ᱠᱟᱱᱟ ᱠᱚ, ᱢᱮᱱᱠᱷᱟᱱ ᱠᱤᱪᱷᱩ ᱫᱷᱚᱨᱚᱢ ᱜᱩᱨᱩ ᱠᱚ, ᱠᱤᱪᱷᱩ ᱯᱷᱟᱨᱤᱥᱤ, ᱠᱤᱪᱷᱩ ᱭᱟᱡᱚᱠ ᱠᱚ, ᱠᱤᱪᱷᱩ ᱵᱟᱲᱟᱭ ᱵᱟᱲᱟᱭ ᱢᱟᱨᱟᱝ ᱢᱟᱨᱟᱝ ᱧᱮᱞ ᱧᱟᱢᱚᱜ ᱦᱚᱲ ᱠᱚ ᱟᱠᱚ ᱟᱠᱚ ᱛᱟᱞᱟᱨᱮ ᱢᱮᱯᱮᱱᱚᱜ ᱠᱚ ᱮᱦᱚᱵ ᱠᱮᱫᱟ, ᱟᱠᱚ ᱟᱠᱚ ᱛᱟᱞᱟᱨᱮ ᱜᱟᱞᱢᱟᱨᱟᱣ ᱠᱚ ᱮᱦᱚᱵ ᱠᱮᱫᱟ᱾ ᱟᱨ ᱠᱚ ᱢᱮᱱ ᱠᱮᱫᱟ, "ᱡᱤᱥᱩ ᱫᱚ ᱪᱮᱫᱟᱜ ᱵᱮᱫᱷᱚᱨᱚᱢ ᱦᱚᱲ ᱠᱚ ᱥᱚᱸᱜᱮ ᱛᱮ ᱫᱩᱲᱩᱵ ᱛᱤᱸᱜᱩᱜ ᱠᱟᱱᱟ? ᱡᱤᱥᱩ ᱢᱟᱹᱥᱤ ᱫᱚ ᱪᱮᱫᱟᱜ ᱠᱟᱹᱭᱟᱱ ᱦᱚᱲ ᱠᱚ ᱥᱚᱸᱜᱮ ᱫᱩᱲᱩᱵ ᱛᱤᱸᱜᱩᱜ ᱠᱟᱱᱟ? ᱪᱮᱫᱟᱜ? ᱡᱤᱥᱩ ᱫᱚ ᱤᱥᱚᱨ ᱨᱮᱱ ᱦᱚᱯᱚᱱ ᱠᱟᱱᱟᱭ, ᱫᱷᱚᱨᱚᱢ ᱦᱚᱲ ᱠᱟᱱᱟᱭ, ᱩᱱᱤ ᱦᱚᱛᱮᱛᱮ ᱢᱟᱨᱟᱝ ᱢᱟᱨᱟᱝ ᱠᱚ ᱠᱟᱹᱢᱤ ᱠᱚ ᱦᱩᱭᱩᱜ ᱠᱟᱱᱟ, ᱟᱥᱟᱢᱵᱷᱚᱵ ᱠᱚ ᱥᱚᱢᱵᱷᱚᱵ ᱦᱩᱭᱩᱜ ᱠᱟᱱᱟ, ᱢᱮᱱᱠᱷᱟᱱ ᱠᱟᱹᱭᱟᱱ ᱠᱚ ᱛᱟᱞᱟ ᱨᱮᱫᱚ ᱪᱮᱫᱟᱜ ᱮ ᱫᱩᱲᱩᱵ ᱛᱤᱸᱜᱩᱜ ᱠᱟᱱᱟ? ᱠᱟᱹᱭᱟᱱ ᱠᱚ ᱦᱚᱲ ᱥᱚᱸᱜᱮ ᱫᱚ ᱪᱮᱫᱟᱜ ᱮ ᱯᱮᱲᱟᱜ ᱠᱟᱱᱟ?" ᱛᱚᱵᱮ ᱱᱚᱣᱟ ᱡᱟᱹᱠᱟᱹᱭᱟᱜ ᱞᱩᱛᱩᱨ ᱨᱮᱫᱚ ᱟᱸᱡᱚᱢ ᱮᱱᱟ᱾ ᱡᱟᱹᱠᱟᱹᱭ ᱱᱚᱣᱟᱭ ᱟᱸᱡᱚᱢ ᱠᱮᱫᱟ᱾ ᱟᱨ ᱡᱟᱹᱠᱟᱹᱭ ᱱᱚᱣᱟᱭ ᱟᱸᱡᱚᱢ ᱠᱮᱫ ᱠᱷᱟᱡ ᱫᱚ ᱢᱚᱱᱮ ᱨᱮ ᱥᱚᱵᱚᱜ ᱮᱱ ᱛᱟᱭᱟ᱾ ᱟᱨ ᱟᱹᱰᱤ ᱟᱸᱴ ᱮ ᱠᱟᱥᱛᱟᱣ ᱮᱱᱟ᱾ ᱟᱨ ᱮ ᱢᱮᱱ ᱠᱮᱫᱟ, "ᱤᱧᱟᱹᱜ ᱚᱲᱟᱜ ᱨᱮ ᱤᱥᱚᱨ ᱨᱮᱱ ᱦᱚᱯᱚᱱ ᱮ ᱦᱮᱡ ᱠᱟᱱᱟ᱾ ᱦᱟᱡᱟᱨ ᱦᱟᱡᱟᱨ ᱦᱚᱲ ᱚᱠᱚᱭ ᱠᱚ ᱯᱟᱸᱡᱟᱭᱮᱫᱮ ᱠᱟᱱ, ᱛᱤᱧ ᱧᱩᱛᱩᱢ ᱢᱮᱱ ᱠᱟᱛᱮ ᱦᱚᱦᱚ ᱟᱹᱫᱤᱧᱟ ᱟᱨ ᱮ ᱢᱮᱛᱟᱫᱤᱧᱟ, 'ᱟᱢᱟᱜ ᱚᱲᱟᱜ ᱨᱮ ᱛᱤᱦᱤᱧ ᱫᱚᱧ ᱛᱟᱦᱮᱱᱟ.' ᱩᱱᱤ ᱡᱤᱥᱩ ᱤᱧᱮ ᱫᱩᱞᱟᱹᱲ ᱫᱤᱧ ᱠᱟᱱᱟ᱾ ᱟᱨ ᱥᱟᱹᱨᱤᱜᱮ ᱤᱧ ᱫᱚᱧ ᱠᱟᱹᱭ ᱟᱠᱟᱫᱟ, ᱤᱧ ᱫᱚ ᱢᱟᱹᱥᱩᱞ ᱩᱴᱷᱟᱹᱣᱤᱡ ᱠᱟᱹᱱᱟᱹᱧ, ᱠᱷᱟᱡᱽᱱᱟ ᱠᱷᱚᱡ ᱵᱟᱹᱲᱛᱤᱧ ᱦᱟᱛᱟᱣ ᱟᱠᱟᱫ, ᱡᱟᱹᱨᱩᱲ ᱠᱷᱚᱡ ᱵᱟᱹᱲᱛᱤᱧ ᱦᱟᱛᱟᱣ ᱟᱠᱟᱫ, ᱮᱲᱮ ᱯᱟᱹᱥᱤ ᱮᱲᱮ ᱛᱤᱧ ᱠᱚᱭ ᱟᱠᱟᱫ ᱠᱚᱣᱟ, ᱟᱨ ᱤᱧ ᱫᱚ ᱟᱹᱰᱤᱧ ᱠᱤᱥᱟᱹᱬ ᱟᱠᱟᱱᱟ᱾ ᱢᱮᱱᱠᱷᱟᱱ ᱱᱚᱣᱟ ᱫᱚ ᱤᱧᱟᱹᱜ ᱡᱟᱦᱟᱱ ᱠᱟᱹᱢᱤ ᱨᱮᱭᱟᱜ ᱵᱟᱝ ᱠᱟᱱᱟ᱾ ᱡᱤᱥᱩ ᱢᱟᱹᱥᱤ ᱠᱟᱱᱟ ᱤᱧ ᱨᱮᱱ ᱯᱨᱚᱵᱷᱩ, ᱡᱤᱥᱩ ᱠᱟᱱᱟ ᱤᱧ ᱨᱮᱱ ᱵᱟᱵᱟᱧᱪᱟᱣᱤᱡ, ᱡᱤᱥᱩ ᱠᱟᱱᱟ ᱤᱧᱟᱹᱜ ᱠᱟᱹᱭ ᱫᱚ, ᱡᱤᱥᱩ ᱠᱟᱱᱟ ᱡᱟᱭᱡᱩᱜᱽ ᱡᱤᱭᱚᱱ ᱮᱢᱚᱜ ᱫᱚ, ᱟᱨ ᱩᱱᱤ ᱡᱤᱥᱩ ᱛᱮᱦᱮᱧ ᱤᱧᱟᱹᱜ ᱚᱲᱟᱜ ᱨᱮ ᱦᱮᱡ ᱟᱠᱟᱱᱟ᱾ ᱟᱨ ᱱᱩᱭ ᱡᱟᱹᱠᱟᱹᱭ ᱫᱚ ᱚᱲᱟᱜ ᱮ ᱧᱤᱨ ᱵᱚᱞᱚᱭᱮᱱᱟ, ᱟᱭᱟᱜ ᱥᱟᱹᱱᱫᱩᱠ ᱮ ᱡᱷᱤᱡ ᱠᱮᱫᱟ ᱟᱨ ᱮ ᱢᱮᱱ ᱠᱮᱫᱟ, "ᱤᱧᱟᱹᱜ ᱟᱫᱷᱟ ᱥᱚᱢᱯᱚᱛᱤ ᱫᱚ ᱨᱮᱸᱜᱮᱡ ᱱᱟᱪᱟᱨ ᱠᱚᱧ ᱫᱟᱱ ᱟᱠᱚ ᱠᱟᱱᱟ᱾" ᱱᱚᱣᱟ ᱨᱮᱦᱚᱸ ᱵᱟᱭ ᱛᱤᱨᱯᱤᱛ ᱞᱮᱱᱟ᱾ ᱟᱨ ᱡᱤᱥᱩ ᱢᱟᱹᱥᱤ ᱥᱟᱢᱟᱝ ᱨᱮ ᱱᱚᱰᱮ ᱡᱟᱹᱠᱟᱹᱭ ᱮ ᱢᱮᱱᱮᱫ ᱠᱟᱱᱟ, ᱚᱠᱚᱭ ᱠᱚ ᱤᱧ ᱫᱚᱧ ᱴᱷᱚᱠ ᱟᱠᱟᱫ ᱠᱚ, ᱚᱠᱚᱭ ᱫᱚ ᱤᱧ ᱫᱚ ᱮᱲᱮ ᱟᱨ ᱯᱷᱟᱹᱥᱤᱨᱟ ᱛᱤᱧ ᱠᱚᱭ ᱟᱠᱟᱫ ᱠᱚ, ᱤᱧ ᱫᱚ ᱯᱩᱱ ᱫᱚᱵᱚᱲᱤᱧ ᱮᱢ ᱦᱟᱞᱟᱣ ᱠᱚᱣᱟ᱾ ᱤᱧ ᱫᱚ ᱩᱱᱠᱩ ᱯᱩᱱ ᱫᱚᱵᱚᱲᱤᱧ ᱮᱢ ᱦᱟᱞᱟᱣ ᱠᱚᱣᱟ᱾ ᱟᱨ ᱡᱤᱥᱩ ᱢᱟᱹᱥᱤ ᱱᱚᱣᱟ ᱧᱮᱧᱮᱞ ᱠᱟᱱᱟ, ᱱᱚᱣᱟ ᱠᱟᱛᱷᱟᱭ ᱟᱸᱡᱚᱢ ᱠᱟᱱᱟ ᱟᱨ ᱮᱢᱟ ᱠᱚ ᱠᱟᱱᱟ᱾ ᱟᱨ ᱡᱤᱥᱩ ᱢᱟᱹᱥᱤ ᱵᱮᱨᱮᱫ ᱮᱱᱟ ᱟᱨ ᱮ ᱜᱷᱳᱥᱱᱟ ᱠᱮᱫᱟ, ᱢᱮᱱ ᱠᱮᱫᱟᱭ, ᱛᱮᱦᱮᱧ ᱫᱚ ᱱᱚᱣᱟ ᱜᱷᱟᱨᱚᱸᱡᱽ ᱨᱮ, ᱱᱚᱣᱟ ᱚᱲᱟᱜ ᱨᱮ ᱵᱟᱧᱪᱟᱣ ᱦᱮᱡ ᱟᱠᱟᱱᱟ᱾ ᱪᱮᱫᱟᱜ ᱡᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱦᱮᱡ ᱟᱠᱟᱱᱟ᱾ ᱡᱟᱹᱠᱟᱹᱭ ᱫᱚ ᱟᱫ ᱜᱮ ᱛᱟᱦᱮᱸ ᱠᱟᱱᱟ᱾ ᱡᱟᱹᱠᱟᱹᱭ ᱡᱤᱥᱩ ᱵᱟᱭ ᱵᱟᱰᱟᱭ ᱟᱠᱟᱫᱮ ᱛᱟᱦᱮᱸ ᱠᱟᱱᱟ, ᱟᱫ ᱜᱮ ᱛᱟᱦᱮᱸ ᱠᱟᱱᱟ᱾ ᱢᱮᱱᱠᱷᱟᱱ ᱡᱟᱹᱠᱟᱹᱭ ᱡᱤᱥᱩᱭᱮ ᱧᱟᱢ ᱠᱮᱫᱮᱭᱟ ᱟᱨ ᱩᱱᱤ ᱵᱟᱧᱪᱟᱣ ᱮ ᱮᱢᱟᱣᱟᱫᱮᱭᱟ᱾ ᱡᱟᱭᱡᱩᱜᱽ ᱡᱤᱭᱚᱱ ᱨᱮᱱ ᱮᱠᱛᱤᱭᱟᱹᱨᱤ ᱵᱟᱠᱷᱨᱟ ᱩᱱᱤᱭᱮ ᱦᱩᱭ ᱦᱚᱪᱚ ᱠᱮᱫᱮᱭᱟ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱢᱟᱜ ᱡᱤᱭᱚᱱ ᱨᱮ, ᱟᱢᱟᱜ ᱡᱤᱭᱚᱱ ᱨᱮ ᱡᱤᱥᱩ ᱢᱟᱹᱥᱤᱭᱟᱜ ᱠᱟᱛᱷᱟ ᱟᱸᱡᱚᱢ ᱨᱮᱭᱟᱜ ᱥᱟᱱᱟ ᱢᱮᱱᱟᱜ ᱛᱟᱢᱟ? ᱡᱤᱥᱩ ᱢᱟᱹᱥᱤᱭᱟᱜ ᱵᱷᱟᱹᱜᱤ ᱥᱚᱢᱵᱟᱫ ᱟᱸᱡᱚᱢ ᱨᱮᱭᱟᱜ ᱥᱟᱱᱟ ᱢᱮᱱᱟᱜ ᱛᱟᱢᱟ? ᱡᱤᱥᱩ ᱢᱟᱹᱥᱤᱭᱟᱜ ᱠᱟᱛᱷᱟ ᱟᱸᱡᱚᱢ ᱨᱮᱭᱟᱜ ᱥᱟᱱᱟ ᱢᱮᱱᱟᱜ ᱛᱟᱢᱟ? ᱡᱤᱥᱩ ᱢᱟᱹᱥᱤᱭᱟᱜ ᱵᱩᱜᱤ ᱧᱮᱧᱟᱢ ᱨᱮᱭᱟᱜ ᱥᱟᱱᱟ ᱢᱮᱱᱟᱜ ᱛᱟᱢᱟ? ᱜᱟᱜᱚᱡᱚᱜ ᱠᱟᱱᱟᱢ ᱡᱮᱢᱚᱱ ᱡᱤᱥᱩ ᱢᱟᱹᱥᱤ ᱨᱮᱭᱟᱜ ᱡᱚᱴᱮᱫ ᱤᱧ, ᱡᱤᱥᱩ ᱢᱟᱹᱥᱤ ᱡᱮᱢᱚᱱ ᱤᱧᱮ ᱵᱷᱳᱨᱟᱹᱧ, ᱡᱤᱥᱩ ᱢᱟᱹᱥᱤ ᱡᱮᱢᱚᱱ ᱤᱧᱮ ᱵᱩᱜᱤᱭᱟᱹᱧ᱾ ᱡᱤᱥᱩ ᱢᱟᱹᱥᱤ ᱛᱮᱦᱮᱧᱮ ᱢᱮᱱᱮᱫ ᱠᱟᱱᱟ, ᱮ ᱵᱮᱴᱟ, ᱮ ᱵᱤᱴᱤ, ᱛᱮᱦᱮᱧ ᱫᱚ ᱟᱢ ᱥᱚᱸᱜᱮ ᱛᱤᱧ ᱛᱟᱦᱮᱱᱟ᱾ ᱮ ᱵᱮᱴᱟ, ᱮ ᱵᱤᱴᱤ, ᱛᱮᱦᱮᱧ ᱫᱚ ᱟᱢ ᱥᱚᱸᱜᱮ ᱛᱤᱧ ᱛᱟᱦᱮᱱᱟ᱾ ᱛᱮᱦᱮᱧ ᱠᱷᱚᱱ ᱫᱚ ᱟᱢ ᱥᱚᱸᱜᱮ ᱤᱧᱤᱧ ᱛᱟᱦᱮᱱᱟ᱾ ᱛᱮᱦᱮᱧ ᱫᱚ ᱟᱢ ᱥᱚᱸᱜᱮᱧ ᱛᱟᱦᱮᱱᱟ᱾ ᱡᱟᱹᱠᱟᱹᱭ, ᱡᱤᱥᱩ ᱢᱟᱹᱥᱤᱭᱟᱜ ᱦᱚᱦᱚ, ᱡᱤᱥᱩ ᱢᱟᱹᱥᱤ ᱡᱟᱹᱠᱟᱹᱭ ᱛᱤᱨᱮ ᱦᱚᱦᱚ ᱟᱫᱮᱭᱟ, ᱫᱟᱨᱮ ᱠᱷᱚᱱ ᱯᱷᱮᱰᱚᱜ ᱞᱟᱹᱜᱤᱫ ᱛᱤᱱᱟᱹᱜ ᱜᱷᱟᱹᱲᱤᱡ ᱥᱚᱢᱚᱭ ᱞᱟᱜᱟᱣ ᱟᱫᱮᱭᱟ? ᱛᱤᱨᱮ ᱡᱟᱹᱠᱟᱹᱭ ᱫᱚ ᱫᱟᱨᱮ ᱨᱮ ᱫᱮᱡ ᱟᱠᱟᱱᱟ ᱟᱨ ᱡᱤᱥᱩ ᱢᱟᱹᱥᱤ ᱫᱟᱨᱮ ᱞᱟᱛᱟᱨ ᱨᱮ ᱦᱮᱡ ᱮᱱᱟ ᱟᱨ ᱮ ᱢᱮᱛᱟᱭ ᱠᱟᱱᱟ, ᱮ ᱡᱟᱹᱠᱟᱹᱭ, ᱢᱟ ᱯᱷᱮᱰᱚᱜ ᱢᱮ ᱟᱨ ᱤᱧ ᱫᱚ ᱟᱢᱟᱜ ᱚᱲᱟᱜ ᱤᱧ ᱵᱚᱞᱚᱜᱼᱟ, ᱟᱢᱟᱜ ᱚᱲᱟᱜ ᱨᱤᱧ ᱛᱟᱦᱮᱱᱟ᱾ ᱡᱤᱥᱩ ᱢᱟᱹᱥᱤ ᱦᱚᱦᱚ ᱠᱟᱛᱮ ᱚᱱᱟ ᱫᱟᱨᱮ ᱠᱷᱚᱱ ᱯᱷᱮᱰᱚᱜ ᱞᱟᱹᱜᱤᱫ ᱛᱤᱱᱟᱹᱜ ᱜᱟᱱ ᱥᱚᱢᱚᱭ ᱞᱟᱜᱟᱣ ᱜᱮᱭᱟ? ᱛᱤᱱᱟᱹᱜ ᱜᱷᱚᱱᱴᱟ? ᱛᱤᱱᱟᱹᱜ ᱜᱷᱚᱱᱴᱟ? ᱛᱤᱱᱟᱹᱜ ᱜᱷᱚᱱᱴᱟ ᱥᱚᱢᱚᱭ ᱞᱟᱜᱟᱣ ᱫᱮᱭᱟ? ᱡᱟᱹᱠᱟᱹᱭ ᱫᱟᱨᱮ ᱠᱷᱚᱱ ᱯᱷᱮᱰᱚᱜ ᱞᱟᱹᱜᱤᱫ ᱪᱮᱫ ᱩᱥᱟᱹᱨᱟᱭ ᱯᱷᱮᱰ ᱱᱟ ᱥᱮ 2 ᱫᱤᱱ ᱞᱟᱜᱟᱣ ᱫᱮᱭᱟ? ᱦᱮᱸ? ᱛᱩᱨᱟᱹᱱᱛ ᱮ ᱯᱷᱮᱰ ᱱᱟ, ᱩᱥᱟᱹᱨᱟᱭ ᱯᱷᱮᱰ ᱱᱟ᱾ ᱡᱮᱭᱥᱮ ᱡᱤᱥᱩᱭ ᱦᱚᱦᱚ ᱫᱮᱭᱟ ᱟᱨ ᱩᱱᱤᱭ ᱯᱷᱮᱰ ᱱᱟ᱾ ᱟᱭᱟᱜ ᱚᱲᱟᱜ ᱛᱮ ᱤᱫᱤ ᱞᱟᱹᱜᱤᱫ ᱛᱤᱱᱟᱹᱜ ᱫᱤᱱ ᱡᱟᱹᱨᱩᱲ ᱫᱮᱭᱟ? ᱢᱤᱫ ᱦᱟᱯᱛᱟ? ᱥᱮ ᱥᱚᱸᱜᱮ ᱥᱚᱸᱜᱮ ᱛᱮ ᱤᱫᱤ ᱠᱮᱫᱮᱭᱟ? ᱥᱚᱸᱜᱮ ᱥᱚᱸᱜᱮ ᱛᱮ ᱤᱫᱤ ᱠᱮᱫᱮᱭᱟ᱾ ᱛᱤᱨᱮ ᱦᱚᱲᱮ ᱟᱸᱡᱚᱢ ᱠᱮᱫ ᱠᱚᱣᱟ, ᱡᱟᱹᱠᱟᱹᱭ ᱟᱸᱡᱚᱢ ᱠᱮᱫ ᱠᱚᱣᱟ, ᱤᱧ ᱫᱚᱧ ᱠᱟᱹᱭᱟᱱ ᱦᱚᱲ ᱠᱟᱹᱱᱟᱹᱧ, ᱴᱮᱠᱥ ᱠᱟᱞᱮᱠᱴᱚᱨ ᱠᱟᱹᱱᱟᱹᱧ, ᱠᱷᱟᱡᱽᱱᱟ ᱩᱴᱷᱟᱹᱣ ᱠᱟᱹᱱᱟᱹᱧ, ᱟᱨ ᱢᱮᱱᱫᱟ, ᱤᱧ ᱫᱚ ᱠᱟᱹᱭᱟᱱ ᱦᱚᱲ ᱠᱚ ᱢᱤᱛᱟᱹᱧ ᱠᱟᱱᱟ᱾ ᱟᱨ ᱛᱮᱦᱮᱧ ᱤᱥᱚᱨ ᱨᱮᱱ ᱦᱚᱯᱚᱱ ᱤᱧᱟᱹᱜ ᱚᱲᱟᱜ ᱨᱮ ᱦᱮᱡ ᱟᱠᱟᱱ ᱛᱮ ᱤᱧ ᱫᱚ ᱫᱳᱥᱤ ᱠᱚ ᱴᱷᱟᱨᱟᱣ ᱫᱤᱧ ᱠᱟᱱᱟ ᱡᱮ ᱤᱥᱚᱨ ᱨᱮᱱ ᱦᱚᱯᱚᱱ, ᱫᱷᱚᱨᱚᱢ ᱦᱚᱲ ᱪᱮᱫᱟᱜ ᱠᱟᱹᱭᱟᱱ ᱦᱚᱲ ᱥᱚᱸᱜᱮ ᱫᱚ ᱫᱩᱲᱩᱵ ᱛᱤᱸᱜᱩᱜ ᱠᱟᱱᱟ, ᱪᱮᱫᱟᱜ ᱮ ᱯᱮᱲᱟᱜ ᱠᱟᱱᱟ? ᱟᱨ ᱱᱚᱣᱟᱭ ᱠᱟᱥᱛᱟᱣ ᱞᱟᱹᱜᱤᱫ ᱛᱤᱱᱟᱹᱜ ᱜᱟᱱ ᱥᱚᱢᱚᱭ ᱦᱟᱛᱟᱣ ᱫᱮᱭᱟ? ᱛᱤᱱᱟᱹᱜ ᱜᱷᱟᱹᱲᱤᱡ ᱥᱚᱢᱚᱭ ᱦᱟᱛᱟᱣ ᱠᱮᱫᱟ ᱠᱟᱥᱛᱟᱣ ᱞᱟᱹᱜᱤᱫ ᱛᱮ? ᱠᱟᱥᱛᱟᱣ ᱞᱟᱹᱜᱤᱫ ᱛᱮ ᱛᱤᱱᱟᱹᱜ ᱜᱷᱟᱹᱲᱤᱡ? ᱢᱤᱫ ᱜᱷᱟᱹᱲᱤᱡ ᱥᱮ ᱢᱤᱫ ᱫᱤᱱ? ᱛᱷᱚᱲᱟ ᱜᱟᱱ ᱟᱥᱛᱮ ᱧᱚᱜ, ᱛᱷᱚᱲᱟ ᱜᱟᱱ ᱟᱥᱛᱮ ᱧᱚᱜ᱾ ᱢᱤᱫ ᱜᱷᱟᱹᱲᱤᱡ ᱥᱮ ᱢᱤᱫ ᱫᱤᱱ ᱞᱟᱜᱟᱣ ᱫᱮᱭᱟ ᱚᱱᱟ ᱠᱟᱥᱛᱟᱣ ᱞᱟᱹᱜᱤᱫ ᱛᱮ? ᱢᱤᱫ ᱜᱷᱟᱹᱲᱤᱡ ᱜᱮ᱾ ᱟᱨᱮ ᱢᱮᱱ ᱠᱮᱫᱟ, ᱮ ᱯᱨᱚᱵᱷᱩ, ᱤᱧ ᱫᱚ ᱤᱧᱟᱹᱜ ᱟᱫᱷᱟ ᱥᱚᱢᱯᱚᱛᱤ ᱫᱚ ᱨᱮᱸᱜᱮᱡ ᱱᱟᱪᱟᱨ ᱠᱚᱧ ᱮᱢᱟᱣᱟᱠᱚ ᱠᱟᱱᱟ, ᱟᱨ ᱛᱤᱱᱟᱹᱜ ᱫᱚ ᱮᱲᱮ ᱟᱨ ᱯᱷᱟᱹᱥᱤᱭᱟᱹᱨᱟ ᱛᱤᱧ ᱠᱚᱭ ᱟᱠᱟᱫ ᱠᱚ, ᱤᱧ ᱫᱚ ᱩᱱᱠᱩ ᱯᱩᱱ ᱫᱚᱵᱚᱲᱤᱧ ᱮᱢᱟᱣᱟᱠᱚ ᱠᱟᱱᱟ᱾ ᱟᱨ ᱮᱢᱚᱜ ᱮᱦᱚᱵ ᱠᱮᱫᱟ᱾ ᱛᱤᱱᱟᱹᱜ ᱜᱷᱟᱹᱲᱤᱡ ᱞᱟᱜᱟᱣ ᱫᱮᱭᱟ ᱟᱭᱟᱜ ᱠᱟᱹᱭ ᱟᱸᱜᱚᱪ ᱞᱟᱹᱜᱤᱫ ᱛᱮ ᱟᱨ ᱚᱱᱟ ᱠᱚ ᱫᱮᱭᱟ ᱜᱤᱰᱤ ᱞᱟᱹᱜᱤᱫ ᱛᱮ? ᱛᱤᱱᱟᱹᱜ ᱜᱷᱟᱹᱲᱤᱡ? ᱛᱤᱱᱟᱹᱜ ᱜᱷᱟᱹᱲᱤᱡ? ᱢᱤᱫ ᱜᱷᱟᱹᱲᱤᱡ ᱞᱟᱜᱟᱣ ᱫᱮᱭᱟ᱾ ᱟᱨ ᱚᱱᱟ ᱧᱮᱞ ᱠᱟᱛᱮ ᱡᱤᱥᱩ ᱢᱟᱹᱥᱤ ᱮ ᱜᱷᱳᱥᱱᱟ ᱠᱮᱫᱟ, ᱢᱮᱱ ᱠᱮᱫᱟᱭ, "ᱛᱤᱦᱤᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱠᱟᱱᱟ᱾ ᱪᱮᱫᱟᱜ ᱡᱮ ᱢᱟᱱᱣᱟ ᱦᱚᱯᱚᱱ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱦᱮᱡ ᱠᱟᱱᱟ᱾" ᱡᱤᱥᱩ ᱢᱟᱹᱥᱤ ᱡᱟᱹᱠᱟᱹᱭᱟᱜ ᱜᱷᱟᱨᱚᱸᱡᱽ ᱨᱮ ᱵᱷᱚᱨ ᱮᱢᱟ ᱠᱚ ᱞᱟᱹᱜᱤᱫ, ᱪᱟᱸᱜᱟᱭ ᱮᱢᱟ ᱠᱚ ᱞᱟᱹᱜᱤᱫ, ᱵᱟᱧᱪᱟᱣ ᱨᱮᱭᱟᱜ ᱜᱷᱳᱥᱱᱟ ᱮᱢᱟᱭ ᱞᱟᱹᱜᱤᱫ, ᱮᱢᱟ ᱠᱚ ᱞᱟᱹᱜᱤᱫ ᱛᱤᱱᱟᱹᱜ ᱜᱷᱟᱹᱲᱤᱡ ᱥᱚᱢᱚᱭ ᱦᱟᱛᱟᱣ ᱞᱮᱫᱟ? ᱢᱤᱫ ᱜᱷᱟᱹᱲᱤᱡ ᱥᱮ ᱵᱟᱨ ᱯᱮ ᱫᱤᱱ? ᱛᱩᱨᱟᱹᱱᱛ ᱮ ᱦᱟᱛᱟᱣ ᱠᱮᱫᱟ, ᱛᱩᱨᱟᱹᱱᱛ ᱵᱷᱚᱨ ᱮ ᱮᱢᱟᱣᱟᱫᱮᱭᱟ, ᱛᱩᱨᱟᱹᱱᱛ ᱵᱷᱚᱨ ᱮ ᱮᱢᱟᱣᱟᱫᱮᱭᱟ᱾ ᱯᱨᱤᱭᱚ, ᱛᱩᱨᱟᱹᱱᱛ ᱚᱱᱟ ᱜᱷᱟᱨᱚᱸᱡᱽ ᱨᱮ ᱵᱟᱧᱪᱟᱣ ᱮ ᱜᱷᱳᱥᱱᱟ ᱠᱮᱫᱟ᱾ ᱟᱨ ᱩᱱ ᱦᱤᱞᱳᱜ ᱠᱷᱚᱱ ᱜᱮ ᱡᱟᱹᱠᱟᱹᱭᱟᱜ ᱡᱤᱭᱚᱱ ᱨᱮᱫᱚ ᱤᱥᱚᱨᱟᱜ ᱩᱯᱚᱥᱛᱷᱤᱛᱤ ᱵᱮᱱᱟᱣ ᱛᱟᱦᱮᱸᱭᱮᱱᱟ᱾ ᱤᱥᱚᱨᱟᱜ ᱵᱷᱚᱨ ᱨᱮ ᱦᱟᱨᱟ ᱵᱩᱨᱩᱭᱮᱱᱟ᱾ ᱤᱥᱚᱨᱟᱜ ᱥᱩᱞᱩᱠ, ᱤᱥᱚᱨᱟᱜ ᱫᱟᱲᱮ, ᱤᱥᱚᱨᱟᱜ ᱟᱹᱭᱩᱨ ᱨᱮ ᱩᱱᱤ ᱫᱚᱭ ᱵᱮᱱᱟᱣ ᱨᱟᱠᱟᱵ ᱮᱱᱟ᱾ ᱦᱟᱞᱮᱞᱩᱭᱟ᱾ ᱦᱟᱞᱮᱞᱩᱭᱟ᱾ ᱵᱚᱞᱚ ᱭᱤᱥᱩ ᱢᱟᱥᱤᱦᱟ ᱠᱤ, ᱵᱚᱞᱚ ᱭᱤᱥᱩ ᱢᱟᱥᱤᱦᱟ ᱠᱤ᱾ ᱚᱱᱟ ᱤᱭᱟᱹᱛᱮ ᱫᱩᱞᱟᱹᱲᱤᱭᱟᱹ ᱢᱟᱱᱚᱛᱟᱱ ᱠᱚ, ᱠᱟᱥᱛᱟᱣ ᱨᱮᱭᱟᱜ ᱢᱟᱱᱮ ᱫᱚ ᱱᱚᱣᱟ ᱠᱟᱱᱟ ᱡᱮ ᱠᱟᱹᱭ ᱠᱷᱚᱱ ᱢᱚᱱ ᱟᱹᱪᱩᱨ ᱟᱨ ᱡᱤᱥᱩ ᱯᱟᱸᱡᱟᱭ᱾ ᱠᱟᱥᱛᱟᱣ ᱨᱮᱭᱟᱜ ᱢᱚᱛᱞᱚᱵ ᱫᱚ ᱱᱚᱣᱟ ᱠᱟᱱᱟ, ᱢᱤᱫ ᱦᱚᱲ ᱠᱟᱹᱭ ᱠᱷᱚᱱᱮ ᱢᱚᱱᱮ ᱟᱹᱪᱩᱨ, ᱠᱟᱹᱭ ᱠᱷᱚᱱ ᱢᱚᱱᱮ ᱟᱹᱪᱩᱨ ᱟᱨ ᱡᱤᱥᱩ ᱢᱟᱹᱥᱤᱭᱮ ᱯᱟᱸᱡᱟᱭ᱾ ᱠᱟᱥᱛᱟᱣ ᱨᱮᱭᱟᱜ ᱢᱟᱱᱮ ᱫᱚ ᱠᱟᱱᱟ, ᱟᱢᱮᱢ ᱠᱟᱥᱛᱟᱣ ᱠᱟᱱᱟ ᱡᱮ ᱥᱟᱹᱨᱤᱜᱮ ᱤᱧᱟᱹᱜ ᱡᱤᱭᱚᱱ ᱨᱮ ᱠᱟᱹᱭ ᱢᱮᱱᱟᱜᱼᱟ, ᱥᱟᱹᱨᱤᱜᱮ ᱤᱧ ᱫᱚ ᱤᱥᱚᱨ ᱠᱷᱚᱱᱤᱧ ᱯᱷᱟᱨᱟᱠ ᱟᱠᱟᱱᱟ, ᱡᱤᱥᱩᱣᱟᱜ ᱫᱩᱞᱟᱹᱲ ᱠᱷᱚᱱᱤᱧ ᱯᱷᱟᱨᱟᱠ ᱟᱠᱟᱱᱟ, ᱟᱨ ᱚᱱᱟ ᱤᱭᱟᱹᱛᱮ ᱤᱧᱟᱹᱜ ᱡᱤᱭᱚᱱ ᱨᱮ ᱪᱷᱩᱴᱠᱟᱨᱟ ᱵᱟᱹᱱᱩᱜᱼᱟ, ᱚᱱᱟ ᱤᱭᱟᱹᱛᱮ ᱤᱧᱟᱹᱜ ᱜᱷᱟᱨᱚᱸᱡᱽ ᱨᱮ ᱛᱚᱞ ᱢᱮᱱᱟᱜᱼᱟ, ᱵᱟᱝ ᱨᱟᱲᱟᱣ ᱟᱠᱟᱱᱟ, ᱤᱧᱟᱹᱜ ᱜᱷᱟᱨᱚᱸᱡᱽ ᱨᱮ ᱵᱟᱧᱪᱟᱣ ᱵᱟᱹᱱᱩᱜᱼᱟ, ᱟᱨ ᱤᱧ ᱫᱚ ᱵᱟᱧᱪᱟᱣ ᱨᱮᱭᱟᱜ ᱡᱟᱹᱨᱩᱲ ᱢᱮᱱᱟᱜᱼᱟ, ᱵᱟᱧᱪᱟᱣ ᱧᱟᱢ ᱨᱮᱭᱟᱜ ᱡᱟᱹᱨᱩᱲ ᱢᱮᱱᱟᱜᱼᱟ᱾ ᱟᱨ ᱩᱱᱤ ᱫᱚ ᱡᱮᱢᱚᱱᱮ ᱠᱟᱥᱛᱟᱜ ᱢᱟ, ᱟᱨ ᱢᱚᱱᱮ ᱟᱹᱪᱩᱨ ᱢᱟ, ᱟᱨ ᱡᱤᱥᱩ ᱢᱟᱹᱥᱤ ᱡᱮᱢᱚᱱᱮ ᱯᱟᱸᱡᱟᱭ ᱢᱟ᱾ ᱦᱟᱞᱮᱞᱩᱭᱟ᱾ ᱡᱟᱦᱟᱸᱭ ᱡᱩᱫᱤ ᱠᱩᱧ ᱨᱮ, ᱡᱟᱦᱟᱸᱭ ᱠᱩᱧ ᱯᱮ ᱧᱮᱞ ᱠᱟᱱᱟ, ᱱᱚᱛᱮ ᱨᱮ ᱠᱩᱧ ᱢᱮᱱᱟᱜᱼᱟ, ᱠᱩᱧ᱾ ᱡᱟᱦᱟᱸᱭ ᱠᱩᱧ ᱨᱮ ᱧᱩᱨᱦᱟᱹᱣ ᱟᱠᱟᱱ ᱠᱷᱟᱡ ᱪᱮᱫ ᱟᱡᱛᱮ ᱨᱟᱠᱟᱵ ᱫᱟᱲᱮᱭᱟᱜᱼᱟ? ᱡᱟᱦᱟᱸᱭ ᱠᱩᱧ ᱨᱮ ᱧᱩᱨᱦᱟᱹᱣ ᱟᱠᱟᱱ ᱠᱷᱟᱡ ᱟᱡᱛᱮ ᱵᱟᱭ ᱨᱟᱠᱟᱵ ᱫᱟᱲᱮᱭᱟᱜᱼᱟ᱾ ᱛᱚᱵᱮ ᱩᱱᱤ ᱠᱩᱧ ᱨᱮ ᱧᱩᱨᱦᱟᱹᱭ ᱪᱮᱫ ᱪᱤᱠᱟᱹ ᱦᱩᱭᱩᱜ ᱛᱟᱭᱟ? ᱦᱚᱦᱚᱭ ᱦᱩᱭᱩᱜ ᱛᱟᱭᱟ ᱥᱮ ᱵᱟᱝ? ᱩᱱᱤ ᱦᱚᱦᱚᱭ ᱦᱩᱭᱩᱜ ᱛᱟᱭᱟ᱾ ᱟᱨ ᱩᱱᱤ ᱦᱚᱦᱚ ᱞᱮᱠᱷᱟᱡ, "ᱮ, ᱵᱟᱧᱪᱟᱣᱤᱧ ᱯᱮ, ᱵᱟᱧᱪᱟᱣᱤᱧ ᱯᱮ, ᱤᱧ ᱫᱚ ᱠᱩᱧ ᱨᱮ ᱧᱩᱨᱦᱟᱹᱣ ᱟᱠᱟᱱᱟ᱾" ᱛᱚᱵᱮ ᱦᱚᱲ ᱠᱚ ᱟᱸᱡᱚᱢ ᱞᱮᱠᱷᱟᱡ, "ᱮ, ᱠᱩᱧ ᱠᱷᱚᱱ ᱟᱣᱟᱡᱽ ᱦᱤᱡᱩᱜ ᱠᱟᱱᱟ, ᱠᱩᱧ ᱠᱷᱚᱱ ᱟᱣᱟᱡᱽ ᱦᱤᱡᱩᱜ ᱠᱟᱱᱟ᱾" ᱟᱨ ᱡᱮ, "ᱮ, ᱦᱚᱲ ᱧᱩᱨᱦᱟᱹᱣ ᱟᱠᱟᱱ", ᱟᱨ ᱩᱱᱤ ᱠᱟᱹᱣᱢᱟᱹᱣᱟ, ᱟᱨᱚ ᱢᱚᱬᱮ ᱦᱚᱲ, ᱟᱨᱚ ᱛᱩᱨᱩᱭ ᱦᱚᱲ, ᱟᱨᱚ 10 ᱦᱚᱲ, ᱟᱨᱚ 20 ᱦᱚᱲ, ᱯᱩᱨᱟ ᱜᱟᱶ ᱠᱚ ᱦᱤᱡᱩᱜᱼᱟ᱾ ᱟᱢᱮᱱ᱾ ᱟᱨ ᱩᱱᱤ ᱠᱚ ᱚᱨ ᱨᱟᱠᱟᱵᱮᱭᱟ᱾ ᱚᱱᱠᱟ ᱜᱮ ᱫᱩᱞᱟᱹᱲᱤᱭᱟᱹ ᱢᱟᱱᱚᱛᱟᱱ ᱠᱚ, ᱟᱵᱚ ᱫᱚ ᱠᱟᱹᱭ ᱨᱮᱭᱟᱜ ᱫᱚᱥᱟ ᱨᱮ ᱢᱮᱱᱟᱜ ᱵᱚᱱᱟ᱾ ᱟᱨ ᱠᱟᱹᱭ ᱨᱮᱭᱟᱜ ᱫᱚᱥᱟ ᱠᱷᱚᱱ ᱵᱟᱧᱪᱟᱣ ᱞᱟᱹᱜᱤᱫ ᱫᱚ ᱤᱥᱚᱨ ᱵᱟᱵᱟ ᱱᱚᱣᱟ ᱫᱷᱟᱹᱨᱛᱤ ᱛᱮ ᱡᱤᱥᱩ ᱢᱟᱹᱥᱤ ᱠᱩᱞ ᱠᱮᱫᱮᱭᱟ᱾ ᱦᱟᱞᱮᱞᱩᱭᱟ᱾ ᱟᱵᱚ ᱫᱚᱵᱚᱱ ᱤᱥᱚᱨ ᱨᱮᱱ ᱠᱟᱱᱟ ᱟᱨ ᱤᱥᱚᱨ ᱴᱷᱮᱱ ᱠᱷᱚᱱ ᱵᱚᱱ ᱦᱮᱡ ᱟᱠᱟᱱᱟ ᱟᱨ ᱤᱥᱚᱨ ᱴᱷᱮᱱ ᱠᱷᱚᱱ ᱵᱚᱱ ᱨᱩᱣᱟᱹᱲᱟ᱾ ᱟᱢᱮᱢ ᱡᱟᱱᱟᱢ ᱞᱮᱱᱟ ᱪᱮᱫ ᱮᱢ ᱫᱤᱥᱟᱹᱭᱮᱫᱟ? ᱟᱢᱮᱢ ᱡᱟᱱᱟᱢᱚᱜ ᱠᱟᱱᱟᱢ ᱫᱤᱥᱟᱹᱭ ᱞᱮᱫᱟ? ᱟᱢᱟᱜ ᱧᱩᱛᱩᱢ ᱠᱚ ᱫᱚᱦᱚᱭᱮᱫ ᱠᱟᱱ ᱫᱤᱥᱟᱹᱭ ᱞᱮᱫᱟ? ᱚᱠᱚᱭᱴᱟᱜ ᱞᱤᱱ ᱤᱥᱠᱤᱨ ᱞᱮᱱ ᱯᱮ ᱥᱤᱠᱷᱟᱣ ᱞᱮᱱ ᱫᱤᱥᱟᱹᱭᱮᱫᱟᱢ? ᱟᱢᱮᱢ ᱜᱩᱡᱩᱜᱼᱟ, ᱚᱱᱟ ᱜᱩᱡᱩᱜ ᱦᱚᱸ ᱵᱟᱢ ᱫᱤᱥᱟᱹᱭᱟ᱾ ᱪᱮᱫᱟᱜ ᱡᱮ ᱟᱢ ᱫᱚ ᱤᱥᱚᱨ ᱴᱷᱮᱱ ᱠᱷᱚᱱᱮᱢ ᱦᱮᱡ ᱟᱠᱟᱱᱟ ᱟᱨ ᱤᱥᱚᱨ ᱴᱷᱮᱱ ᱠᱷᱚᱱᱮᱢ ᱪᱟᱞᱟᱜᱼᱟ᱾ ᱦᱟᱞᱮᱞᱩᱭᱟ᱾ ᱟᱢᱟᱜ ᱦᱚᱲᱢᱚ ᱨᱮ ᱚᱠᱟᱴᱟᱜ ᱥᱟᱦᱮᱫ ᱢᱮᱱᱟᱜ ᱛᱟᱢ, ᱚᱱᱟ ᱫᱚ ᱤᱥᱚᱨᱟᱜ ᱥᱟᱦᱮᱫ ᱠᱟᱱᱟ᱾ ᱚᱱᱟ ᱤᱭᱟᱹᱛᱮ ᱟᱢᱟᱜ ᱡᱟᱱᱟᱢᱚᱜ ᱟᱨ ᱢᱤᱫ ᱡᱟᱭᱜᱟ ᱨᱮ ᱦᱩᱭ ᱠᱟᱱᱟ, ᱟᱢᱟᱜ ᱜᱩᱡᱩᱜ ᱟᱨ ᱢᱤᱫ ᱡᱟᱭᱜᱟ ᱨᱮ ᱦᱩᱭᱩᱜᱼᱟ᱾ ᱢᱟᱱᱣᱟ ᱡᱤᱭᱚᱱ ᱨᱮ ᱡᱟᱱᱟᱢ ᱢᱮᱱᱟᱜ ᱠᱷᱟᱡ ᱫᱚ ᱜᱩᱡᱩᱜ ᱢᱮᱱᱟᱜᱼᱟ, ᱢᱮᱱᱠᱷᱟᱱ ᱜᱚᱡ ᱛᱟᱭᱚᱢ ᱫᱚ ᱢᱤᱫᱴᱮᱡ ᱵᱤᱪᱟᱹᱨ ᱦᱩᱭᱩᱜᱼᱟ᱾ ᱟᱨ ᱵᱤᱪᱟᱹᱨ ᱨᱮᱫᱚ ᱵᱟᱨᱭᱟ ᱯᱟᱥ ᱟᱨ ᱯᱷᱮᱞ ᱢᱮᱱᱟᱜᱼᱟ, ᱢᱤᱫᱴᱮᱡ ᱱᱚᱨᱚᱠ ᱟᱨ ᱢᱤᱫᱴᱮᱡ ᱥᱚᱨᱚᱜ ᱢᱮᱱᱟᱜᱼᱟ᱾ ᱟᱨ ᱱᱚᱨᱚᱠ ᱟᱨ ᱡᱟᱭᱡᱩᱜᱽ ᱡᱤᱭᱚᱱ ᱢᱮᱱᱟᱜᱼᱟ᱾ ᱱᱚᱨᱚᱠ ᱟᱨ ᱡᱟᱭᱡᱩᱜᱽ ᱡᱤᱭᱚᱱ ᱢᱮᱱᱟᱜᱼᱟ᱾ ᱟᱨ ᱱᱚᱨᱚᱠ ᱟᱨ ᱡᱟᱭᱡᱩᱜᱽ ᱡᱤᱭᱚᱱ ᱱᱚᱣᱟ ᱠᱷᱚᱱ ᱵᱟᱧᱪᱟᱣ ᱵᱚᱱ ᱞᱟᱹᱜᱤᱫ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱚᱱᱟ ᱤᱭᱟᱹᱛᱮ ᱟᱢ ᱟᱨ ᱤᱧ ᱞᱟᱝ ᱜᱚᱡ ᱞᱮᱱᱠᱷᱟᱱ ᱡᱮ ᱟᱞᱟᱝ ᱢᱤᱫᱴᱮᱡ ᱵᱤᱪᱟᱹᱨ ᱞᱟᱝ ᱛᱤᱸᱜᱩ ᱦᱚᱪᱚᱜᱼᱟ᱾ ᱟᱨ ᱟᱫᱚ ᱵᱤᱪᱟᱹᱨ ᱠᱷᱚᱱ ᱫᱚ, ᱵᱤᱪᱟᱹᱨ ᱨᱮᱫᱚ ᱡᱤᱥᱩ ᱢᱟᱹᱥᱤ ᱜᱮ ᱛᱟᱦᱮᱱᱟ᱾ ᱡᱤᱥᱩ ᱢᱟᱹᱥᱤ ᱚᱱᱟ ᱵᱤᱪᱟᱹᱨ ᱨᱮᱫᱚᱭ ᱛᱟᱦᱮᱱᱟ᱾ ᱩᱱᱤ ᱚᱸᱰᱮ ᱫᱚᱭ ᱡᱟᱸᱪᱟᱭ, ᱚᱸᱰᱮ ᱩᱠᱤᱞ ᱩᱱᱤ ᱡᱤᱥᱩ ᱢᱟᱹᱥᱤ ᱦᱩᱭᱩᱜᱼᱟ᱾ ᱟᱨ ᱡᱤᱥᱩ ᱢᱟᱹᱥᱤ ᱫᱚ ᱟᱢᱮ ᱵᱤᱪᱟᱹᱨ ᱢᱮᱭᱟ, ᱟᱢ ᱡᱟᱭᱡᱩᱜᱽ ᱡᱤᱭᱚᱱᱮᱢ ᱧᱟᱢ ᱥᱮ ᱟᱢ ᱱᱚᱨᱚᱠ ᱨᱮᱢ ᱵᱚᱞᱚᱜᱼᱟ᱾ ᱚᱱᱟ ᱤᱭᱟᱹᱛᱮ ᱥᱚᱥᱛᱚᱨ ᱨᱮ ᱢᱮᱱ ᱠᱟᱱᱟ, ᱨᱩᱢᱤ ᱠᱚᱱᱟᱜ ᱪᱤᱴᱷᱤ 10 ᱦᱟᱹᱴᱤᱧ ᱨᱮᱱᱟᱜ 9 ᱟᱭᱟᱛ ᱯᱟᱲᱦᱟᱣ ᱛᱟᱵᱚᱱ ᱯᱮ ᱟᱨ 10 ᱟᱭᱟᱛ ᱯᱟᱲᱦᱟᱣ ᱛᱟᱵᱚᱱ ᱯᱮ ᱟᱸᱴ ᱟᱲᱟᱝ ᱛᱮ᱾ ᱡᱤᱥᱩ ᱢᱟᱹᱥᱤ ᱫᱚ ᱚᱸᱰᱮ ᱵᱤᱪᱟᱹᱨ ᱥᱤᱝᱦᱟᱥᱚᱱ ᱨᱮ ᱫᱩᱲᱩᱵᱼᱟ ᱟᱨ ᱜᱚᱡ ᱦᱚᱲ ᱞᱟᱦᱟ ᱠᱚ ᱡᱤᱣᱮᱫ ᱵᱮᱨᱮᱫᱚᱜᱼᱟ᱾ ᱟᱨ ᱚᱱᱟ ᱛᱟᱭᱚᱢ ᱡᱩᱫᱤ ᱤᱥᱚᱨᱟᱜ ᱫᱟᱭᱟ ᱛᱮ ᱡᱩᱫᱤ ᱟᱵᱚ ᱡᱤᱣᱮᱫ ᱵᱚᱱ ᱛᱟᱦᱮᱱ ᱠᱷᱟᱱ, ᱟᱨ ᱟᱵᱚ ᱦᱚᱸ ᱱᱚᱣᱟ ᱨᱩᱯ ᱨᱮᱫᱚ ᱵᱟᱵᱚᱱ ᱡᱤᱣᱮᱫ ᱵᱮᱨᱮᱫᱚᱜᱼᱟ, ᱟᱵᱚ ᱱᱚᱣᱟ ᱨᱩᱯ ᱨᱮᱫᱚ ᱟᱵᱚ ᱥᱮᱨᱢᱟ ᱫᱚ ᱵᱟᱵᱚᱱ ᱨᱟᱠᱟᱵᱟ᱾ ᱟᱵᱚᱣᱟᱜ ᱪᱷᱚᱱ ᱵᱷᱚᱨ ᱛᱮ ᱟᱵᱚ ᱢᱤᱫᱴᱮᱱ ᱟᱭᱥᱚᱨᱭᱚ, ᱢᱤᱫᱴᱮᱱ ᱨᱩᱯ ᱵᱚᱱ ᱧᱟᱢᱟ ᱟᱨ ᱟᱵᱚ ᱵᱚᱱ ᱨᱟᱠᱟᱵ ᱦᱚᱪᱚᱜᱼᱟ᱾ ᱟᱨ ᱚᱱᱟ ᱵᱤᱪᱟᱹᱨ ᱥᱤᱝᱦᱟᱥᱚᱱ ᱨᱮ ᱥᱟᱢᱟᱝ ᱨᱮ ᱟᱵᱚ ᱵᱚᱱ ᱛᱤᱸᱜᱩ ᱦᱚᱪᱚᱜᱼᱟ᱾ ᱛᱚᱵᱮ ᱜᱚᱡ ᱦᱚᱲ ᱦᱚᱸ ᱚᱸᱰᱮ ᱠᱚ ᱛᱤᱸᱜᱩ ᱦᱚᱪᱚᱜᱼᱟ ᱟᱨ ᱟᱵᱚ ᱛᱤᱱᱟᱹᱜ ᱡᱤᱣᱮᱫ ᱵᱚᱱ ᱛᱟᱦᱮᱱᱟ ᱟᱨ ᱟᱵᱚ ᱦᱚᱸ ᱚᱱᱟ ᱵᱤᱪᱟᱹᱨ ᱨᱮᱭᱟᱜ ᱥᱤᱝᱦᱟᱥᱚᱱ ᱥᱟᱢᱟᱝ ᱨᱮᱵᱚᱱ ᱛᱤᱸᱜᱩ ᱦᱚᱪᱚᱜᱼᱟ᱾ ᱟᱨ ᱚᱸᱰᱮ ᱵᱤᱪᱟᱹᱨ ᱦᱩᱭᱩᱜᱼᱟ᱾ ᱱᱚᱣᱟ ᱡᱤᱣᱮᱫ ᱛᱟᱦᱮᱱ ᱵᱷᱳᱨ, ᱱᱚᱣᱟ ᱡᱤᱣᱮᱫ ᱛᱟᱦᱮᱱ ᱨᱮ ᱚᱠᱟ ᱵᱚᱱ ᱠᱟᱹᱢᱤ ᱟᱠᱟᱫ, ᱵᱟᱝ ᱫᱚ ᱵᱩᱜᱤᱭᱟᱜ ᱵᱚᱱ ᱠᱟᱹᱢᱤ ᱟᱠᱟᱫ, ᱵᱟᱝ ᱫᱚ ᱵᱟᱹᱲᱤᱡᱟᱜ ᱵᱚᱱ ᱠᱟᱹᱢᱤ ᱟᱠᱟᱫ, ᱛᱚ ᱚᱱᱟ ᱞᱮᱠᱟ ᱟᱵᱚᱣᱟᱜ ᱵᱤᱪᱟᱹᱨ ᱫᱚ ᱚᱸᱰᱮ ᱦᱩᱭᱩᱜ ᱛᱟᱵᱚᱱᱟ᱾ ᱯᱟᱲᱦᱟᱣ ᱛᱟᱵᱚᱱ ᱢᱮ᱾ ᱮᱱᱛᱮ ᱟᱢᱟᱜ ᱢᱚᱪᱟᱛᱮ ᱡᱤᱥᱩ ᱫᱚ ᱯᱨᱚᱵᱷᱩ ᱠᱟᱱᱟᱭ ᱢᱮᱱᱛᱮᱢ ᱟᱸᱜᱚᱪ ᱞᱮᱠᱷᱟᱱ, ᱟᱨ ᱤᱥᱚᱨ ᱫᱚ ᱜᱚᱡ ᱠᱚ ᱠᱷᱚᱱ ᱩᱱᱤᱭ ᱵᱮᱨᱮᱫ ᱟᱠᱟᱫᱮᱭᱟ ᱢᱮᱱᱛᱮ ᱟᱢᱟᱜ ᱚᱱᱛᱚᱨ ᱨᱮᱢ ᱯᱟᱹᱛᱭᱟᱹᱣ ᱞᱮᱱᱠᱷᱟᱱ ᱫᱚᱢ ᱵᱟᱧᱪᱟᱣᱜᱼᱟ᱾ ᱟᱢᱮᱱ᱾ ᱮᱱᱛᱮ ᱡᱤᱥᱩ ᱫᱚ ᱯᱨᱚᱵᱷᱩ ᱠᱟᱱᱟᱭ ᱢᱮᱱ ᱠᱟᱛᱮ ᱟᱢᱟᱜ ᱚᱱᱛᱚᱨ ᱛᱮᱢ ᱯᱟᱹᱛᱭᱟᱹᱜ ᱠᱷᱟᱱ, ᱡᱮ ᱡᱤᱥᱩ ᱫᱚ ᱟᱢᱟᱜ ᱠᱟᱹᱭ ᱞᱟᱹᱜᱤᱫ ᱛᱮ ᱠᱨᱩᱥ ᱠᱟᱴ ᱨᱮ ᱜᱚᱡ ᱮᱱᱟ, ᱟᱢᱟᱜ ᱠᱟᱹᱭ ᱤᱠᱟᱹ ᱞᱟᱹᱜᱤᱫ ᱛᱮ ᱠᱨᱩᱥ ᱠᱟᱴ ᱨᱮ ᱜᱚᱡ ᱮᱱᱟ, ᱟᱨᱮ ᱛᱚᱯᱟ ᱦᱚᱪᱚᱭᱮᱱᱟ, ᱟᱨ ᱯᱮ ᱢᱟᱦᱟ ᱨᱮ ᱜᱚᱡ ᱠᱷᱚᱱᱮ ᱡᱤᱣᱮᱫ ᱵᱮᱨᱮᱫ ᱮᱱᱟ, ᱥᱮᱨᱢᱟ ᱛᱮ ᱨᱟᱠᱟᱵ ᱠᱟᱱᱟ, ᱟᱨ ᱜᱚᱡ ᱦᱚᱲ ᱟᱨ ᱡᱤᱣᱮᱫ ᱦᱚᱲ ᱵᱤᱪᱟᱹᱨ ᱠᱚ ᱞᱟᱹᱜᱤᱫ ᱟᱨᱦᱚᱸᱭ ᱨᱩᱣᱟᱹᱲ ᱦᱤᱡᱩᱜᱼᱟ᱾ ᱩᱱᱤ ᱡᱤᱥᱩ ᱫᱚ ᱯᱨᱚᱵᱷᱩ ᱠᱟᱱᱟᱭ ᱢᱮᱱ ᱠᱟᱛᱮ ᱟᱢᱟᱜ ᱢᱚᱪᱟ ᱛᱮ ᱟᱢᱮᱢ ᱟᱸᱜᱚᱪ ᱞᱮᱠᱷᱟᱱ, ᱛᱚᱵᱮ ᱟᱢ ᱫᱚ ᱵᱟᱧᱪᱟᱣᱮᱢ ᱧᱟᱢᱟ᱾ ᱫᱚᱥᱟᱨ᱾ ᱮᱱᱛᱮ ᱚᱱᱛᱚᱨ ᱛᱮᱫᱚ ᱠᱚ ᱯᱟᱹᱛᱭᱟᱹᱜᱼᱟ ᱫᱷᱚᱨᱚᱢᱚᱜ ᱞᱟᱹᱜᱤᱫ, ᱟᱨ ᱢᱚᱪᱟ ᱛᱮᱫᱚ ᱠᱚ ᱟᱸᱜᱚᱪᱟ ᱵᱟᱧᱪᱟᱣ ᱞᱟᱹᱜᱤᱫ᱾ ᱟᱢᱮᱱ᱾ ᱦᱟᱞᱮᱞᱩᱭᱟ᱾ ᱚᱱᱛᱚᱨ ᱛᱮᱫᱚ ᱠᱚ ᱯᱟᱹᱛᱭᱟᱹᱜᱼᱟ ᱫᱷᱚᱨᱚᱢᱚᱜ ᱞᱟᱹᱜᱤᱫ, ᱟᱨ ᱢᱚᱪᱟ ᱛᱮᱠᱚ ᱟᱸᱜᱚᱪᱟ ᱵᱟᱧᱪᱟᱣ ᱞᱟᱹᱜᱤᱫ᱾ ᱧᱮᱞ ᱯᱮ ᱯᱨᱤᱭᱚ, ᱤᱧ ᱫᱚ ᱟᱯᱮ ᱫᱷᱚᱨᱚᱢ ᱵᱟᱹᱧ ᱴᱟᱨᱦᱟᱣ ᱫᱟᱲᱮᱭᱟᱯᱮᱭᱟ᱾ ᱟᱢ ᱡᱤᱥᱩ ᱫᱚ ᱯᱨᱚᱵᱷᱩ ᱠᱟᱱᱟᱭ ᱢᱮᱱ ᱠᱟᱛᱮ ᱡᱩᱫᱤ ᱟᱢᱮᱢ ᱯᱟᱹᱛᱭᱟᱹᱣ ᱞᱮᱱᱠᱷᱟᱱ, ᱛᱚᱵᱮ ᱚᱠᱚᱭ ᱡᱤᱥᱩ ᱫᱚ ᱠᱨᱩᱥ ᱠᱟᱴ ᱨᱮ ᱜᱚᱡ ᱞᱮᱱ ᱟᱨ ᱛᱚᱯᱟᱭᱮᱱ ᱟᱨ ᱡᱤᱣᱮᱫ ᱵᱮᱨᱮᱫ ᱮᱱᱟ ᱟᱨ ᱥᱮᱨᱢᱟ ᱛᱮ ᱨᱟᱠᱟᱵ ᱮᱱ ᱟᱨ ᱵᱟᱵᱟ ᱮᱛᱚᱢ ᱛᱤ ᱨᱮ ᱫᱩᱲᱩᱵ ᱟᱠᱟᱱᱟ, ᱛᱚᱵᱮ ᱩᱱᱤ ᱡᱤᱥᱩ, ᱩᱱᱤ ᱤᱥᱚᱨ ᱵᱟᱵᱟ, ᱩᱱᱠᱤᱱ ᱟᱢᱮᱢ ᱯᱟᱹᱛᱭᱟᱹᱜ ᱠᱟᱱ ᱠᱷᱟᱡ ᱫᱚ, ᱩᱱᱠᱤᱱ ᱟᱢ ᱫᱷᱚᱨᱚᱢ ᱠᱤᱱ ᱴᱟᱨᱦᱟᱣ ᱢᱮᱭᱟ᱾ ᱟᱢᱮᱱ᱾ ᱡᱤᱥᱩ ᱢᱟᱹᱥᱤ ᱟᱢ ᱫᱚ ᱫᱷᱚᱨᱚᱢᱮ ᱴᱟᱨᱦᱟᱣ ᱢᱮᱭᱟ᱾ ᱛᱚᱵᱮ ᱟᱢ ᱚᱠᱟ ᱦᱤᱞᱳᱜ ᱮᱢ ᱜᱚᱡᱚᱜᱼᱟ ᱟᱨ ᱚᱠᱟ ᱦᱤᱞᱳᱜ ᱵᱤᱪᱟᱹᱨ ᱥᱤᱝᱦᱟᱥᱚᱱ ᱟᱢᱮᱢ ᱛᱤᱸᱜᱩ ᱦᱚᱪᱚᱜᱼᱟ ᱟᱛᱢᱟ ᱞᱮᱠᱟᱛᱮ, ᱟᱨ ᱚᱸᱰᱮ, ᱟᱨ ᱛᱤᱨᱮ ᱟᱢ ᱚᱸᱰᱮ ᱵᱤᱪᱟᱹᱨᱮᱢ ᱛᱤᱸᱜᱩ ᱦᱚᱪᱚᱜᱼᱟ, ᱛᱚᱵᱮ ᱚᱠᱚᱭ ᱟᱢᱮ ᱫᱷᱚᱨᱚᱢᱮ ᱴᱟᱨᱦᱟᱣ ᱟᱠᱟᱫ ᱢᱮ, ᱛᱚᱵᱮ ᱩᱱᱤ ᱟᱢᱮ ᱩᱨᱩᱢ ᱢᱮᱭᱟ ᱟᱨ ᱩᱱᱤ ᱫᱚ ᱟᱢ ᱥᱮᱫ ᱢᱮᱭᱟ, ᱩᱱᱤ ᱫᱚ ᱟᱡ ᱥᱮᱫ ᱢᱮᱭᱟ᱾ ᱦᱟᱞᱮᱞᱩᱭᱟ᱾ ᱪᱮᱫᱟᱜ ᱡᱮ ᱩᱱᱤ ᱟᱢ ᱫᱷᱚᱨᱚᱢᱮ ᱴᱟᱨᱦᱟᱣ ᱟᱠᱟᱫ ᱢᱮᱭᱟ, ᱟᱨ ᱩᱱᱤ ᱟᱢᱮ ᱫᱷᱚᱨᱚᱢᱮ ᱴᱟᱨᱦᱟᱣ ᱟᱠᱟᱫ ᱢᱮᱭᱟ, ᱟᱨ ᱟᱢ ᱫᱚ ᱢᱚᱪᱟ ᱛᱮᱢ ᱟᱸᱜᱚᱪ ᱟᱠᱟᱫᱮᱭᱟ ᱵᱟᱧᱪᱟᱣ ᱧᱟᱢ ᱞᱟᱹᱜᱤᱫ ᱛᱮ, ᱟᱨ ᱚᱱᱟ ᱤᱭᱟᱹᱛᱮ ᱡᱤᱥᱩ ᱫᱚ ᱟᱡ ᱥᱮᱫ ᱢᱮᱭᱟ᱾ ᱥᱤᱥᱤᱨᱡᱟᱹᱣᱤᱡ ᱤᱥᱚᱨ ᱵᱟᱵᱟ, ᱩᱱᱤ ᱫᱚ ᱟᱢ ᱟᱡ ᱥᱮᱫ ᱢᱮᱭᱟᱭ᱾ ᱢᱮᱱᱟᱭ, ᱩᱱᱤ ᱫᱚ ᱤᱧ ᱨᱮ ᱯᱟᱹᱛᱭᱟᱹᱣ ᱟᱠᱟᱱᱟ, ᱤᱧ ᱫᱷᱚᱨᱚᱢᱤᱧ ᱴᱟᱨᱦᱟᱣ ᱟᱠᱟᱫᱮᱭᱟ, ᱱᱚᱜᱼᱚᱭ ᱥᱚᱱᱚ ᱡᱤᱣᱤ ᱨᱮ ᱪᱷᱟᱯ ᱤᱧ ᱞᱟᱜᱟᱣ ᱟᱠᱟᱫᱮᱭᱟ᱾ ᱟᱢᱮᱱ᱾ ᱦᱟᱞᱮᱞᱩᱭᱟ᱾ ᱩᱱᱤ ᱫᱚᱭ ᱫᱷᱟᱹᱨᱛᱤ ᱨᱮ ᱛᱟᱦᱮᱸ ᱠᱟᱛᱮ ᱤᱧ ᱫᱚᱭ ᱟᱸᱜᱚᱪ ᱟᱠᱟᱫᱤᱧᱟ, ᱟᱨ ᱚᱱᱟ ᱤᱭᱟᱹᱛᱮ ᱩᱱᱤ ᱫᱚ ᱤᱧ ᱥᱮᱫ ᱠᱟᱱᱟᱭ, ᱩᱱᱤ ᱫᱚ ᱤᱧ ᱨᱮᱱ ᱠᱟᱱᱟᱭ, ᱩᱱᱤ ᱫᱚ ᱱᱚᱨᱚᱠ ᱥᱮᱸᱜᱮᱞ ᱨᱮᱫᱚ ᱵᱟᱹᱧ ᱠᱷᱟᱹᱫᱽᱨᱤ ᱦᱚᱪᱚᱣᱟᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱪᱮᱫᱟᱜ ᱡᱮ ᱡᱤᱥᱩ ᱢᱟᱹᱥᱤ ᱫᱚ ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱤᱧ ᱦᱮᱡ ᱠᱟᱱᱟ᱾ ᱟᱵᱚ ᱫᱚ ᱤᱥᱚᱨ ᱵᱟᱵᱟ ᱵᱟᱵᱚᱱ ᱫᱩᱞᱟᱹᱲ ᱟᱠᱟᱫᱮᱭᱟ, ᱤᱥᱚᱨ ᱵᱟᱵᱟ ᱟᱡ ᱜᱮ ᱫᱩᱞᱟᱹᱲ ᱟᱠᱟᱫ ᱵᱚᱱᱟ᱾ ᱛᱤᱨᱮ ᱟᱵᱚ ᱠᱟᱹᱭ ᱜᱮᱵᱚᱱ ᱛᱟᱦᱮᱸ ᱠᱟᱱᱟ, ᱠᱟᱹᱭ ᱜᱮᱵᱚᱱ ᱛᱟᱦᱮᱸ ᱠᱟᱱᱟ, ᱧᱩ ᱵᱩᱞᱩᱜ ᱨᱮᱵᱚᱱ ᱛᱟᱦᱮᱸ ᱠᱟᱱᱟ, ᱦᱟᱺᱰᱤ ᱯᱟᱹᱣᱨᱟᱹ ᱨᱮᱵᱚᱱ ᱛᱟᱦᱮᱸ ᱠᱟᱱᱟ, ᱦᱟᱱᱟ ᱱᱚᱣᱟ ᱫᱷᱩᱱ ᱨᱮᱵᱚᱱ ᱛᱟᱦᱮᱸ ᱠᱟᱱᱟ, ᱤᱥᱚᱨ ᱵᱟᱵᱚᱱ ᱥᱮᱵᱟᱣᱟᱭ ᱠᱟᱱ ᱛᱟᱦᱮᱸ ᱠᱟᱱᱟ, ᱩᱱᱤ ᱵᱟᱫ ᱠᱟᱛᱮ ᱮᱴᱟᱜ ᱮᱴᱟᱜ ᱯᱷᱟᱞᱱᱟ ᱛᱩᱥᱠᱟᱹ ᱵᱚᱱ ᱪᱤᱠᱟ ᱵᱟᱲᱟᱭ ᱠᱟᱱ ᱛᱟᱦᱮᱸ ᱠᱟᱱᱟ᱾ ᱢᱮᱱᱠᱷᱟᱱ ᱫᱩᱞᱟᱹᱲᱤᱭᱟᱹ ᱢᱟᱱᱚᱛᱟᱱ ᱠᱚ, ᱟᱢ ᱠᱟᱹᱭ ᱨᱮᱢ ᱫᱚ ᱛᱟᱦᱮᱸ ᱠᱟᱱ ᱨᱮᱦᱚᱸ, ᱤᱥᱚᱨ ᱫᱚ ᱟᱢ ᱵᱟᱭ ᱵᱤᱪᱟᱹᱨ ᱫᱩᱥᱤ ᱟᱠᱟᱫ ᱢᱮᱭᱟ᱾ ᱤᱥᱚᱨ ᱫᱚ ᱟᱢ ᱵᱟᱭ ᱥᱟᱹᱡᱟᱹᱭ ᱢᱮ ᱠᱟᱱᱟ᱾ ᱤᱥᱚᱨ ᱵᱟᱵᱟ ᱫᱚ ᱟᱢᱮ ᱫᱩᱞᱟᱹᱲ ᱠᱮᱫ ᱢᱮᱭᱟ᱾ ᱟᱨ ᱡᱮᱢᱚᱱ ᱟᱢᱟᱜ ᱠᱟᱹᱭ ᱠᱚᱭ ᱟᱹᱨᱩᱵ ᱥᱟᱯᱷᱟᱭ ᱟᱨ ᱟᱢᱮ ᱥᱚᱱᱚᱛ ᱢᱮ, ᱟᱨ ᱡᱟᱭᱡᱩᱜᱽ ᱡᱤᱭᱚᱱᱮᱢ ᱧᱟᱢ, ᱟᱨ ᱤᱥᱚᱨ ᱨᱮᱱ ᱜᱤᱫᱽᱨᱟᱹ ᱦᱩᱭᱩᱜ ᱨᱮᱭᱟᱜ ᱡᱮᱢᱚᱱ ᱮᱠ ᱛᱤᱭᱟᱹᱨᱤ ᱵᱟᱠᱷᱨᱟᱢ ᱦᱩᱭᱩᱜ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱛᱤᱦᱤᱧ ᱚᱱᱟ ᱤᱭᱟᱹᱛᱮ ᱛᱤᱦᱤᱧ ᱡᱤᱥᱩ ᱢᱟᱹᱥᱤ ᱫᱚ ᱚᱥᱚᱢᱵᱷᱚᱵ ᱠᱷᱚᱱ ᱥᱚᱢᱵᱷᱚᱵᱤᱡ ᱠᱟᱱᱟᱭ᱾ ᱤᱧ ᱵᱟᱹᱦᱩ ᱟᱨ ᱠᱤᱪᱷᱩ ᱠᱟᱨᱚᱱ ᱵᱚᱥᱚᱛᱚ ᱵᱟᱭ ᱦᱮᱡ ᱞᱮᱱᱟ, ᱟᱨ ᱤᱧ ᱵᱟᱹᱦᱩ ᱫᱚ 2 ᱵᱚᱪᱷᱚᱨ ᱱᱚᱝᱠᱟᱱ ᱵᱤᱢᱟᱨᱤ ᱚᱵᱚᱥᱛᱷᱟ ᱨᱮ ᱛᱟᱦᱮᱸ ᱠᱟᱱᱟ᱾ ᱢᱟᱹᱦᱱᱟᱹ ᱨᱮ ᱢᱤᱫ ᱫᱚᱢ ᱱᱟᱨᱥᱤᱝ ᱦᱳᱢ ᱨᱮ ᱵᱷᱚᱨᱛᱤ ᱦᱩᱭᱩᱜᱼᱟ ᱟᱨ ᱵᱞᱟᱰ ᱪᱟᱲᱦᱟᱣ ᱦᱩᱭᱩᱜᱼᱟ᱾ 2 ᱵᱚᱪᱷᱚᱨ, 2 ᱵᱚᱪᱷᱚᱨ, ᱢᱟᱹᱦᱱᱟᱹ ᱢᱟᱹᱦᱱᱟᱹ ᱦᱟᱡᱟᱨ ᱦᱟᱡᱟᱨ ᱴᱟᱠᱟ ᱚᱸᱰᱮᱧ ᱜᱤᱰᱤᱭᱮᱫ ᱠᱟᱱ ᱛᱟᱦᱮᱸᱱᱟ᱾ ᱨᱳᱜᱽ ᱜᱮ ᱵᱟᱝ ᱧᱟᱢᱚᱜᱼᱟ, ᱠᱷᱟᱹᱞᱤ ᱵᱞᱟᱰ ᱪᱟᱲᱦᱟᱣ ᱦᱩᱭᱩᱜᱼᱟ, ᱨᱳᱜᱽ ᱜᱮ ᱵᱟᱝ ᱧᱟᱢᱚᱜᱼᱟ, ᱠᱷᱟᱹᱞᱤ ᱵᱞᱟᱰ ᱜᱮ ᱪᱟᱲᱦᱟᱣ ᱦᱩᱭᱩᱜᱼᱟ᱾ ᱟᱨ ᱟᱹᱰᱤ ᱰᱚᱠᱴᱚᱨ ᱦᱟᱡᱟᱨ ᱦᱟᱡᱟᱨ ᱴᱟᱠᱟ ᱠᱚ ᱜᱤᱰᱤᱭᱮᱫ ᱠᱟᱱᱟ᱾ ᱟᱫᱚᱧ ᱢᱮᱱᱫᱟ, ᱪᱮᱫᱟᱜ ᱱᱚᱝᱠᱟᱱᱟᱜ ᱵᱤᱰᱟᱹᱣ ᱫᱚ ᱯᱨᱚᱵᱷᱩ ᱤᱧᱟᱹᱜ ᱡᱤᱭᱚᱱ ᱨᱮ? ᱟᱫᱚ ᱚᱱᱟ ᱚᱠᱛᱮ ᱨᱮ ᱤᱧᱟᱹᱜ ᱵᱤᱰᱟᱹᱣ, ᱤᱧᱟᱹᱜ ᱯᱚᱨᱤᱠᱪᱷᱟ ᱪᱟᱞᱟᱜ ᱠᱟᱱ ᱛᱤᱧᱟᱹ, ᱵᱤᱰᱟᱹᱣ ᱪᱟᱞᱟᱜ ᱠᱟᱱ ᱛᱤᱧᱟᱹ ᱛᱟᱦᱮᱱᱟ ᱡᱮ ᱤᱧ ᱫᱚ ᱯᱨᱚᱵᱷᱩ ᱨᱮ ᱛᱤᱱᱟᱹᱜ ᱤᱧ ᱥᱟᱹᱵᱤᱛᱟ, ᱤᱧ ᱫᱚ ᱯᱨᱚᱵᱷᱩ ᱨᱮ ᱛᱤᱱᱟᱹᱜ ᱤᱧ ᱠᱟᱡᱟᱠᱟ, ᱟᱨ ᱤᱧ ᱫᱚ ᱛᱤᱱᱟᱹᱜ ᱢᱟᱨᱟᱝ ᱜᱚᱦᱟᱧ ᱦᱩᱭᱩᱜᱼᱟ, ᱱᱚᱣᱟ ᱤᱧᱮ ᱵᱤᱰᱟᱹᱣ ᱤᱧ ᱛᱟᱦᱮᱸ ᱠᱟᱱᱟ᱾ ᱢᱮᱱᱠᱷᱟᱱ ᱤᱧ ᱫᱚ ᱨᱟᱹᱥᱠᱟᱹ ᱨᱤᱧ ᱛᱟᱦᱮᱸ ᱠᱟᱱᱟ, ᱚᱱᱟ ᱵᱤᱰᱟᱹᱣ ᱨᱮ ᱤᱧ ᱫᱚ ᱨᱟᱹᱥᱠᱟᱹ ᱨᱤᱧ ᱛᱟᱦᱮᱸ ᱠᱟᱱᱟ᱾ ᱯᱨᱚᱵᱷᱩ ᱤᱧ ᱨᱮᱱ, ᱯᱨᱚᱵᱷᱩ ᱤᱧᱮ ᱫᱩᱞᱟᱹᱲ ᱟᱠᱟᱫᱤᱧᱟ, ᱯᱨᱚᱵᱷᱩ ᱢᱤᱫᱴᱮᱱ ᱫᱷᱚᱨᱚᱢ ᱡᱩᱨᱤ ᱮᱢ ᱟᱠᱟᱫᱤᱧᱟ᱾ ᱥᱮᱣᱠᱟᱭ ᱞᱟᱹᱜᱤᱫ, ᱢᱤᱫ ᱛᱮ ᱫᱟᱬᱟᱱ ᱞᱟᱹᱜᱤᱫ, ᱢᱤᱫ ᱛᱮ ᱥᱮᱵᱟᱭ ᱞᱟᱹᱜᱤᱫ, ᱢᱤᱫ ᱛᱮ ᱠᱟᱹᱢᱤ ᱞᱟᱹᱜᱤᱫ, ᱢᱤᱫ ᱛᱮ ᱛᱟᱦᱮᱱ ᱞᱟᱹᱜᱤᱫ᱾ ᱟᱨ ᱚᱱᱟ ᱤᱭᱟᱹᱛᱮ ᱤᱧ ᱤᱧ ᱨᱮᱱ ᱵᱟᱹᱦᱩ ᱵᱟᱭ ᱤᱫᱤᱭᱮᱭᱟ, ᱵᱟᱭ ᱜᱚᱡ ᱦᱚᱪᱚᱭᱮᱭᱟ, ᱵᱟᱭ ᱜᱚᱡ ᱦᱚᱪᱚᱭᱮᱭᱟ᱾ ᱵᱤᱦᱟᱨ ᱨᱮᱭᱟᱜ ᱟᱹᱰᱤ ᱢᱟᱨᱟᱝ ᱦᱚᱥᱯᱤᱴᱟᱞ, ᱚᱠᱟᱨᱮ ᱠᱤᱰᱱᱤ ᱦᱚᱸ ᱴᱨᱟᱱᱥᱯᱷᱟᱨ ᱦᱩᱭᱩᱜᱼᱟ, ᱞᱤᱵᱷᱟᱨ ᱴᱨᱟᱱᱥᱯᱞᱟᱱᱴ ᱦᱩᱭᱩᱜᱼᱟ, ᱪᱮᱫ ᱠᱚᱪᱚ ᱚᱱᱠᱟ ᱚᱫᱚᱞ ᱵᱚᱫᱚᱞ ᱚᱱᱠᱟᱱᱟᱜ ᱦᱚᱥᱯᱤᱴᱟᱞ ᱤᱧ ᱤᱫᱤ ᱠᱮᱫᱮᱭᱟ᱾ ᱟᱫᱚ ᱚᱸᱰᱮ ᱨᱳᱜᱽ ᱠᱚ ᱧᱟᱢ ᱠᱮᱫᱮᱭᱟ, ᱩᱱᱤᱭᱟᱜ ᱡᱟᱝ ᱜᱮ ᱵᱟᱹᱲᱤᱡ ᱮᱱ ᱛᱟᱭᱟ, ᱵᱳᱱ ᱢᱮᱨᱳ ᱚᱱᱟ ᱵᱟᱹᱲᱤᱡ ᱮᱱᱟ, ᱚᱸᱰᱮ ᱠᱷᱚᱱ ᱢᱟᱭᱟᱢ ᱵᱟᱭ ᱥᱟᱯᱞᱟᱭ ᱫᱟ, ᱚᱱᱟ ᱢᱟᱭᱟᱢ ᱵᱟᱭ ᱵᱮᱱᱟᱣ ᱫᱟ, ᱚᱱᱠᱟᱱᱟᱜ ᱨᱳᱜᱽ ᱩᱱᱤ ᱨᱮ ᱚᱱᱟ ᱢᱮᱱᱟᱜᱼᱟ᱾ ᱚᱱᱟ ᱵᱷᱤᱛᱨᱤ ᱨᱮ ᱚᱱᱟ ᱨᱳᱜᱽ ᱵᱚᱞᱚ ᱟᱠᱟᱱᱟ, ᱚᱱᱟ ᱨᱚᱦᱚᱲ ᱱᱟ, ᱜᱚᱡ ᱱᱟ, ᱢᱟᱭᱟᱢ ᱵᱟᱭ ᱮᱢ ᱫᱟ᱾ ᱟᱨ ᱤᱧ ᱫᱚ ᱠᱚᱭ ᱡᱚᱝ ᱠᱟᱹᱱᱟᱹᱧ, ᱯᱨᱚᱵᱷᱩ, ᱱᱚᱝᱠᱟᱱᱟᱜ ᱵᱤᱢᱟᱨᱤ ᱤᱧ ᱵᱟᱹᱦᱩ ᱨᱮ? ᱰᱚᱠᱴᱚᱨ ᱤᱧ ᱠᱩᱞᱤ, ᱛᱤᱱᱟᱹᱜ ᱯᱚᱭᱥᱟ ᱠᱚ ᱞᱟᱜᱟᱣ ᱫᱟᱲᱮᱭᱟᱜᱼᱟ? 40 ᱠᱷᱚᱱ 45 ᱞᱟᱠᱷ ᱴᱟᱠᱟ ᱞᱟᱜᱟᱜᱼᱟ᱾ 40 ᱞᱟᱠᱷ ᱠᱷᱚᱱ 45 ᱞᱟᱠᱷ ᱴᱟᱠᱟ ᱞᱟᱜᱟᱜᱼᱟ᱾ ᱟᱫᱚᱧ ᱢᱮᱱᱫᱟ, ᱤᱧᱟᱹᱜ ᱥᱚᱢᱯᱚᱛᱤ ᱡᱚᱛᱚ ᱟᱹᱠᱷᱨᱤᱧ ᱪᱟᱵᱟ ᱠᱟᱛᱮ ᱩᱱᱤ ᱴᱟᱠᱟ ᱵᱟᱝ ᱦᱩᱭᱩᱜ ᱛᱤᱧᱟᱹ᱾ ᱯᱨᱚᱵᱷᱩ, ᱤᱧ ᱨᱮᱱ ᱵᱟᱹᱦᱩ ᱟᱢ᱾ ᱟᱨ ᱵᱟᱹᱦᱩᱧ ᱞᱟᱹᱭ ᱟᱫᱮᱭᱟ, ᱱᱚᱝᱠᱟ ᱱᱚᱝᱠᱟ ᱵᱤᱢᱟᱨᱤ ᱧᱟᱢ ᱮᱱᱟ, ᱫᱮᱞᱟ ᱞᱟᱝ ᱠᱚᱭ ᱡᱚᱝᱟ, ᱯᱨᱚᱵᱷᱩ ᱟᱢᱮ ᱵᱩᱜᱤ ᱢᱮ ᱞᱟᱹᱜᱤᱫ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱥᱚᱥᱛᱚᱨ ᱠᱚ ᱢᱤᱫᱴᱮᱱ ᱯᱟᱴ ᱤᱧ ᱧᱟᱢ ᱠᱮᱫᱟ᱾ ᱟᱨ ᱚᱱᱟ ᱭᱮᱦᱮᱡᱠᱮᱞ ᱱᱟᱵᱤ ᱯᱩᱛᱷᱤ 37 ᱦᱟᱹᱴᱤᱧ ᱨᱮᱭᱟᱜ 1 ᱟᱭᱮᱛ ᱠᱷᱚᱱ 9 ᱟᱭᱮᱛ ᱨᱮ ᱱᱚᱝᱠᱟ ᱚᱞ ᱢᱮᱱᱟᱜᱼᱟ, ᱭᱮᱦᱮᱡᱠᱮᱞ ᱧᱩᱛᱩᱢᱟᱱ ᱢᱤᱫᱴᱮᱱ ᱱᱟᱵᱤ ᱟᱨ ᱤᱥᱚᱨᱟᱜ ᱟᱛᱢᱟ ᱛᱮ ᱯᱮᱨᱮᱡ ᱮᱱᱟ᱾ ᱟᱨ ᱤᱥᱚᱨᱟᱜ ᱟᱛᱢᱟ ᱛᱮ ᱯᱮᱨᱮᱡ ᱠᱟᱛᱮ ᱛᱚᱵᱮ ᱩᱱᱤ ᱫᱚ ᱢᱤᱫᱴᱮᱡ ᱵᱩᱨᱩ ᱫᱟᱥᱱᱟ ᱨᱮ ᱤᱫᱤ ᱠᱮᱫᱮᱭᱟ ᱤᱥᱚᱨᱟᱜ ᱟᱛᱢᱟ᱾ ᱟᱨ ᱤᱥᱚᱨᱟᱜ ᱟᱛᱢᱟ ᱫᱚ ᱛᱤᱨᱮ ᱵᱩᱨᱩ ᱫᱟᱥᱱᱟ ᱨᱮ ᱤᱫᱤ ᱠᱮᱫᱮᱭᱟ, ᱟᱨ ᱢᱤᱫᱴᱮᱡ ᱟᱲᱟᱝ ᱮ ᱟᱸᱡᱚᱢ ᱠᱮᱫᱟ, ᱤᱥᱚᱨ ᱥᱮᱫ ᱠᱷᱚᱱ ᱢᱤᱫᱴᱮᱡ ᱟᱲᱟᱝ ᱮ ᱟᱸᱡᱚᱢ ᱠᱮᱫᱟ᱾ ᱟᱨᱮ ᱢᱮᱛᱟᱭ ᱠᱟᱱᱟ, "ᱮ ᱢᱟᱱᱣᱟ ᱦᱚᱯᱚᱱ, ᱪᱮᱫ ᱮᱢ ᱧᱮᱞᱮᱫ ᱠᱟᱱᱟ? ᱱᱚᱣᱟ ᱵᱩᱨᱩ ᱫᱟᱥᱱᱟ ᱨᱮ ᱟᱢ ᱫᱚ ᱪᱮᱫ ᱮᱢ ᱧᱮᱞᱮᱫ ᱠᱟᱱᱟ?" ᱟᱨ ᱩᱱ ᱥᱚᱢᱚᱭ ᱤᱥᱚᱨ ᱨᱮᱱ ᱜᱩᱛᱤ ᱭᱮᱦᱮᱡᱠᱮᱞ ᱮ ᱢᱮᱱ ᱠᱮᱫᱟ, "ᱤᱧ ᱫᱚ ᱱᱚᱰᱮ ᱨᱚᱦᱚᱲ ᱡᱟᱝ ᱤᱧ ᱧᱮᱞᱮᱫ ᱠᱟᱱᱟ᱾ ᱯᱩᱨᱟᱹ ᱵᱩᱨᱩ ᱫᱟᱥᱱᱟ ᱨᱮ ᱮᱠᱮᱱ ᱨᱚᱦᱚᱲ ᱡᱟᱝ ᱤᱧ ᱧᱮᱞᱮᱫ ᱠᱟᱱᱟ᱾ ᱟᱨ ᱨᱚᱦᱚᱲ ᱡᱟᱝ ᱪᱷᱟᱰᱟ ᱫᱚ ᱟᱨ ᱪᱮᱫ ᱦᱚᱸ ᱵᱟᱹᱧ ᱧᱮᱞᱮᱫ ᱠᱟᱱᱟ᱾" ᱤᱥᱚᱨ ᱨᱮᱱ ᱟᱛᱢᱟ ᱩᱱᱤ ᱢᱮᱛᱟ ᱫᱮᱭᱟ, "ᱮ ᱢᱟᱱᱣᱟ ᱦᱚᱯᱚᱱ, ᱪᱮᱫ ᱱᱚᱣᱟ ᱨᱚᱦᱚᱲ ᱡᱟᱝ ᱡᱤᱣᱮᱫ ᱫᱟᱲᱮᱭᱟᱜᱼᱟ?" ᱩᱱ ᱥᱚᱢᱚᱭ ᱭᱮᱦᱮᱡᱠᱮᱞ ᱮ ᱢᱮᱱᱮᱫ ᱠᱟᱱᱟ, "ᱯᱨᱚᱵᱷᱩ, ᱵᱟᱹᱧ ᱵᱟᱰᱟᱭᱟ᱾ ᱯᱨᱚᱵᱷᱩ, ᱟᱢ ᱜᱮᱢ ᱵᱟᱰᱟᱭᱟ᱾ ᱱᱚᱣᱟ ᱨᱚᱦᱚᱲ ᱡᱟᱝ ᱡᱤᱣᱮᱫᱚᱜᱼᱟ ᱥᱮ ᱵᱟᱝ ᱡᱤᱣᱮᱫᱚᱜᱼᱟ, ᱟᱢ ᱜᱮᱢ ᱵᱟᱰᱟᱭᱟ᱾" ᱟᱨ ᱯᱨᱚᱵᱷᱩᱣᱟᱜ ᱟᱛᱢᱟ ᱭᱮᱦᱮᱡᱠᱮᱞ ᱮ ᱢᱮᱛᱟᱭ ᱠᱟᱱᱟ, "ᱢᱟ, ᱱᱚᱣᱟ ᱨᱚᱦᱚᱲ ᱡᱟᱝ ᱱᱟᱹᱵᱤᱭᱟᱢ᱾ ᱢᱮᱛᱟᱜ ᱢᱮ, ᱮ ᱨᱚᱦᱚᱲ ᱡᱟᱝ, ᱟᱢ ᱫᱚᱢ ᱟᱯᱟᱥ ᱛᱮᱢ ᱡᱚᱲᱟᱣᱟ ᱟᱨ ᱟᱢ ᱫᱚ ᱥᱤᱨ ᱛᱮᱢ ᱜᱟᱜᱚᱜᱼᱟ, ᱥᱤᱨ ᱛᱮᱢ ᱜᱟᱜᱚᱜᱼᱟ ᱟᱨ ᱟᱢ ᱫᱚ ᱡᱤᱞ ᱛᱮᱢ ᱤᱞᱟᱹᱫᱚᱜᱼᱟ, ᱦᱟᱨᱛᱟ ᱛᱮᱢ ᱯᱚᱴᱚᱢᱚᱜᱼᱟ ᱟᱨ ᱟᱢ ᱫᱚ ᱡᱤᱣᱮᱫ ᱢᱟᱱᱣᱟᱢ ᱦᱩᱭᱩᱜᱼᱟ᱾ ᱢᱟ, ᱢᱟᱱᱣᱟ ᱦᱚᱯᱚᱱ, ᱢᱟ ᱱᱟᱹᱵᱤ ᱢᱮ᱾" ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱚᱱᱟ ᱵᱩᱨᱩ ᱫᱟᱥᱱᱟ ᱨᱮ ᱟᱹᱰᱤ ᱩᱛᱟᱹᱨ ᱯᱷᱟᱹᱫ ᱥᱮᱱᱟ ᱠᱚ ᱜᱚᱡ ᱟᱠᱟᱱ ᱛᱟᱦᱮᱸ ᱠᱟᱱᱟ, ᱩᱱᱠᱩᱣᱟᱜ ᱨᱚᱦᱚᱲ ᱡᱟᱝ ᱚᱸᱰᱮ ᱛᱟᱦᱮᱸ ᱠᱟᱱᱟ, ᱟᱹᱰᱤ ᱩᱛᱟᱹᱨ ᱡᱟᱝ᱾ ᱛᱤᱨᱮ ᱭᱮᱦᱮᱡᱠᱮᱞ ᱱᱟᱹᱵᱤ ᱱᱟᱹᱵᱤᱭ ᱮᱦᱚᱵ ᱠᱮᱫᱟ, "ᱮ ᱨᱚᱦᱚᱲ ᱡᱟᱝ, ᱟᱢ ᱫᱚ ᱟᱯᱟᱥ ᱨᱮᱢ ᱡᱚᱲᱟᱣᱟ᱾ ᱛᱤᱨᱮ ᱱᱚᱣᱟ ᱱᱟᱹᱵᱤᱭᱮ ᱠᱟᱱ ᱛᱟᱦᱮᱸ ᱠᱟᱱᱟᱭ ᱯᱨᱤᱭᱚ, ᱢᱤᱫᱴᱮᱡ ᱟᱸᱴ ᱟᱣᱟᱡᱽ ᱦᱮᱡ ᱮᱱᱟ᱾ ᱟᱨ ᱢᱤᱫᱴᱮᱡ ᱡᱟᱝ ᱠᱷᱚᱱ ᱟᱨ ᱢᱤᱫᱴᱮᱡ ᱡᱟᱝ ᱦᱟᱱᱛᱮ ᱱᱟᱛᱮ ᱠᱷᱚᱱ ᱦᱤᱡᱩᱜ ᱮᱦᱚᱵ ᱱᱟ᱾ ᱛᱤ ᱨᱮᱭᱟᱜ ᱡᱟᱝ ᱫᱚ ᱛᱤ ᱨᱮ ᱡᱚᱲᱟᱣ ᱮᱦᱚᱵ ᱱᱟ, ᱡᱟᱸᱜᱟ ᱨᱮᱭᱟᱜ ᱡᱟᱝ ᱡᱟᱸᱜᱟ ᱨᱮ ᱡᱚᱲᱟᱣ ᱮᱦᱚᱵ ᱱᱟ, ᱯᱟᱸᱡᱽᱨᱟ ᱨᱮᱭᱟᱜ ᱡᱟᱝ ᱯᱟᱸᱡᱽᱨᱟ ᱨᱮ ᱡᱚᱲᱟᱣ ᱮᱦᱚᱵ ᱱᱟ, ᱨᱤᱲ ᱠᱤ ᱦᱟᱰᱰᱤ ᱨᱤᱲ ᱨᱮ ᱡᱚᱲᱟᱣ ᱮᱦᱚᱵ ᱱᱟ, ᱰᱟᱸᱰᱟ ᱨᱮᱭᱟᱜ ᱡᱟᱝ ᱰᱟᱸᱰᱟ ᱨᱮ ᱡᱚᱲᱟᱣ ᱮᱦᱚᱵ ᱱᱟ, ᱵᱚᱦᱚᱜ ᱠᱚᱝᱠᱟᱞ ᱵᱚᱦᱚᱜ ᱨᱮ ᱡᱚᱲᱟᱣ ᱮᱦᱚᱵ ᱱᱟ᱾ ᱭᱮᱦᱮᱡᱠᱮᱞ ᱛᱤᱨᱮ ᱱᱚᱣᱟᱭ ᱱᱟᱹᱵᱤᱭᱮ ᱠᱟᱱᱟ, ᱟᱨ ᱱᱚᱣᱟ ᱭᱮᱦᱮᱡᱠᱮᱞ ᱟᱭᱟᱜ ᱢᱮᱫ ᱛᱮᱭ ᱧᱮᱞᱮᱫ ᱠᱟᱱᱟ ᱡᱮ ᱟᱯᱟᱥ ᱨᱮ ᱡᱟᱝ ᱫᱚ ᱡᱚᱲᱟᱣ ᱠᱟᱱᱟ᱾ ᱟᱨ ᱛᱤᱨᱮ ᱱᱚᱣᱟ ᱡᱟᱝ ᱡᱚᱲᱟᱣ ᱮ ᱧᱮᱞ ᱠᱮᱫᱟ, ᱟᱨ ᱮ ᱱᱟᱹᱵᱤ ᱠᱮᱫᱟ ᱥᱤᱨ ᱛᱮ ᱜᱟᱜᱚᱜ ᱞᱟᱹᱜᱤᱫ, ᱟᱨ ᱚᱱᱟ ᱡᱟᱝ ᱫᱚ ᱥᱤᱨ ᱛᱮ ᱜᱟᱜᱚᱜ ᱮᱦᱚᱵ ᱱᱟ᱾ ᱥᱤᱨ ᱛᱮ ᱛᱤᱨᱮ ᱜᱟᱜ ᱮᱱᱟ, ᱚᱱᱟᱨᱮ ᱡᱤᱞ ᱚᱢᱚᱱ ᱮᱱᱟ, ᱡᱤᱞ ᱚᱢᱚᱱ ᱮᱱᱟ ᱯᱨᱤᱭᱚ᱾ ᱟᱨ ᱛᱤᱨᱮ ᱡᱤᱞ ᱚᱢᱚᱱ ᱮᱱᱟ, ᱚᱱᱟ ᱛᱟᱭᱚᱢ ᱦᱟᱨᱛᱟ ᱛᱮ ᱚᱱᱟ ᱦᱚᱲᱢᱚ ᱫᱚ ᱯᱚᱴᱚᱢ ᱮᱱᱟ᱾ ᱟᱨ ᱚᱸᱰᱮ ᱟᱹᱰᱤ ᱩᱛᱟᱹᱨ ᱯᱷᱟᱞ ᱥᱮᱱᱟ ᱠᱚ ᱛᱟᱦᱮᱸ ᱠᱟᱱᱟ, ᱦᱟᱨᱛᱟ ᱛᱮ ᱯᱚᱴᱚᱢ ᱪᱟᱵᱟᱭᱮᱱᱟ ᱠᱚ᱾ ᱟᱨ ᱟᱹᱰᱤ ᱩᱛᱟᱹᱨ ᱥᱤᱯᱟᱹᱦᱤ ᱜᱚᱡ ᱟᱠᱟᱱ ᱠᱚ, ᱛᱟᱦᱟᱞ ᱛᱟᱦᱟᱞ ᱠᱚ ᱜᱚᱡ ᱟᱠᱟᱱ ᱠᱚ ᱧᱮᱞᱮᱫ ᱠᱚᱣᱟ᱾ ᱜᱚᱡ ᱟᱠᱟᱱ ᱠᱚ ᱧᱮᱞᱮᱫ ᱠᱚᱣᱟ᱾ ᱩᱱᱠᱩ ᱨᱮ ᱥᱟᱦᱮᱫ ᱵᱟᱝ ᱛᱟᱦᱮᱸ ᱠᱟᱱᱟ᱾ ᱟᱨ ᱩᱱ ᱥᱚᱢᱚᱭ ᱫᱚ ᱤᱥᱚᱨ ᱨᱮᱱ ᱟᱛᱢᱟ ᱩᱱᱤᱭ ᱢᱮᱛᱟᱣᱟᱭ ᱠᱟᱱᱟ, ᱱᱤᱛᱚᱜ ᱫᱚ ᱢᱟ ᱱᱟᱹᱵᱤ ᱢᱮ, ᱥᱟᱦᱮᱫ ᱞᱟᱹᱜᱤᱫ ᱱᱟᱹᱵᱤ ᱢᱮ, ᱡᱮᱢᱚᱱ ᱩᱱᱠᱩ ᱦᱚᱲ ᱨᱮ ᱥᱟᱦᱮᱫ ᱵᱚᱞᱚᱜ ᱟᱨ ᱟᱠᱚ ᱠᱚ ᱡᱤᱣᱮᱫᱚᱜ ᱟᱨ ᱟᱠᱚᱣᱟᱜ ᱡᱟᱸᱜᱟ ᱛᱮᱠᱚ ᱛᱟᱲᱟᱢ᱾ ᱟᱨ ᱛᱤᱨᱮ ᱭᱮᱦᱮᱡᱠᱮᱞᱮ ᱱᱟᱹᱵᱤ ᱠᱮᱫᱟ, ᱦᱮ ᱥᱟᱦᱮᱫ, ᱢᱟ ᱱᱩᱠᱩ ᱛᱤᱱᱟᱹᱜ ᱢᱟᱱᱣᱟ ᱠᱚ ᱜᱤᱛᱤᱡ ᱟᱠᱟᱱ, ᱜᱚᱡ ᱟᱠᱟᱱ ᱞᱮᱠᱟ ᱠᱚ ᱜᱤᱛᱤᱡ ᱟᱠᱟᱱ, ᱱᱩᱠᱩ ᱢᱟᱱᱣᱟ ᱨᱮ ᱡᱮᱢᱚᱱ ᱥᱟᱦᱮᱫ ᱵᱚᱞᱚᱜ ᱢᱟ᱾ ᱟᱨ ᱛᱤᱨᱮ ᱥᱟᱦᱮᱫ ᱵᱚᱞᱚᱭᱮᱱᱟ ᱯᱨᱤᱭᱚ, ᱟᱨ ᱩᱱᱠᱩ ᱫᱚᱠᱚ ᱡᱤᱣᱮᱫ ᱱᱟ, ᱟᱨ ᱟᱠᱚᱣᱟᱜ ᱡᱟᱸᱜᱟ ᱛᱮᱠᱚ ᱫᱩᱲᱩᱵ ᱱᱟ, ᱟᱨ ᱠᱚ ᱵᱮᱨᱮᱫ ᱱᱟ, ᱟᱨ ᱤᱥᱚᱨ ᱥᱟᱨᱦᱟᱣ ᱠᱚ ᱮᱦᱚᱵ ᱠᱮᱫᱟ᱾ ᱭᱮᱦᱮᱡᱠᱮᱞ ᱟᱭᱟᱜ ᱢᱮᱫ ᱛᱮ ᱱᱚᱣᱟᱭ ᱧᱮᱞ ᱠᱮᱫᱟ, ᱟᱨ ᱟᱹᱰᱤ ᱩᱛᱟᱹᱨ ᱯᱷᱟᱹᱫ ᱥᱮᱱᱟ᱾ ᱯᱨᱤᱭᱚ, ᱛᱤᱨᱮ ᱱᱚᱣᱟ ᱠᱟᱛᱷᱟ ᱤᱧ ᱟᱸᱡᱚᱢ ᱠᱮᱫᱟ, ᱱᱚᱣᱟ ᱠᱟᱛᱷᱟ ᱛᱤᱨᱮᱧ ᱯᱟᱲᱦᱟᱣ ᱠᱮᱫᱟ, ᱟᱨ ᱤᱧ ᱨᱮᱱ ᱵᱟᱹᱦᱩᱣᱟᱜ ᱚᱠᱟ ᱡᱟᱭᱜᱟ ᱨᱮ ᱚᱱᱟ ᱡᱟᱝ ᱠᱚ ᱞᱟᱹᱭ ᱠᱮᱫ ᱵᱟᱹᱲᱤᱡ ᱟᱠᱟᱱᱟ, ᱚᱸᱰᱮᱧ ᱡᱚᱴᱮᱫ ᱠᱮᱫᱟ ᱟᱨᱤᱧ ᱢᱮᱱ ᱠᱮᱫᱟ, "ᱮ ᱨᱚᱦᱚᱲ ᱡᱟᱝ, ᱟᱢᱤᱧ ᱦᱩᱠᱩᱢᱟᱢ ᱠᱟᱱᱟ, ᱟᱢᱮᱢ ᱡᱤᱣᱮᱫᱚᱜ᱾ ᱟᱢᱨᱮ, ᱢᱟᱱᱮ, ᱦᱤᱢᱳᱜᱞᱳᱵᱤᱱ ᱦᱩᱭᱩᱜᱼᱟ᱾ ᱨᱚᱦᱚᱲ ᱡᱟᱝ, ᱟᱢᱨᱮ ᱦᱳᱣᱟᱭᱤᱴ ᱵᱞᱟᱰ ᱥᱮᱞ ᱦᱩᱭᱩᱜᱼᱟ, ᱟᱢᱨᱮ ᱨᱮᱰ ᱵᱞᱟᱰ ᱥᱮᱞ ᱦᱩᱭᱩᱜᱼᱟ, ᱟᱨ ᱡᱟ ᱠᱤᱪᱷᱩ ᱡᱟᱹᱨᱩᱲ ᱢᱮᱱᱟᱜᱼᱟ, ᱚᱱᱟᱨᱮ ᱦᱩᱭᱩᱜᱼᱟ᱾ ᱟᱢ ᱫᱚᱢ ᱡᱤᱣᱮᱫᱚᱜᱼᱟ᱾" ᱳ ᱞᱚᱨᱰ ᱡᱤᱥᱟᱥ, ᱦᱟᱞᱮᱞᱩᱭᱟ᱾ ᱟᱨ ᱵᱟᱹᱦᱩ ᱛᱤᱦᱤᱧ ᱮ ᱵᱩᱜᱤ ᱜᱮᱭᱟ, ᱱᱟᱯᱟᱭ ᱜᱮᱭᱟᱭ᱾ ᱥᱩᱨ ᱫᱤᱱ ᱟᱹᱞᱤᱧ ᱥᱤᱞᱤᱜᱩᱲᱤ ᱜᱷᱚᱥᱯᱩᱠᱩᱨ ᱨᱮ ᱞᱤᱧ ᱢᱤᱱᱤᱥᱴᱨᱤ ᱠᱟᱛᱮ ᱞᱤᱧ ᱪᱟᱞᱟᱣ ᱮᱱᱟ᱾ ᱦᱟᱞᱮᱞᱩᱭᱟ᱾ 24 ᱟᱣᱟᱨᱥ ᱩᱱᱤ ᱯᱨᱚᱵᱷᱩᱣᱟᱜ ᱥᱮᱣᱠᱟ ᱨᱮ ᱤᱧᱮ ᱜᱚᱲᱚᱣᱟᱹᱧ ᱠᱟᱱᱟ᱾ ᱥᱟᱱᱟᱢ ᱞᱮᱠᱟᱱᱟᱜ ᱥᱮᱣᱠᱟ ᱨᱮ ᱩᱱᱤ ᱤᱧᱮ ᱜᱚᱲᱚᱣᱟᱹᱧ ᱠᱟᱱᱟ᱾ ᱟᱨ ᱥᱮᱛᱟᱜ ᱨᱮ ᱩᱱᱤ ᱛᱤᱦᱤᱧ ᱱᱚᱣᱟ ᱯᱨᱳᱜᱨᱟᱢ ᱞᱟᱹᱜᱤᱫ ᱮ ᱠᱚᱭ ᱡᱚᱝ ᱠᱮᱫᱟ ᱯᱷᱳᱱ ᱨᱮ᱾ ᱟᱹᱭᱩᱵ ᱱᱚᱣᱟ ᱯᱨᱳᱜᱨᱟᱢ ᱞᱟᱹᱜᱤᱫ ᱮ ᱠᱚᱭ ᱡᱚᱝ ᱠᱮᱫᱟ᱾ ᱩᱱᱤ ᱦᱚᱸ ᱢᱤᱫᱴᱮᱱ ᱴᱤᱢ ᱠᱚ ᱞᱟᱹᱭ ᱠᱟᱛᱮ, ᱯᱨᱮᱭᱟᱨ ᱣᱟᱨᱤᱭᱟᱨ ᱠᱚ, ᱯᱨᱮᱭᱟᱨ ᱭᱳᱫᱷᱟ ᱠᱚ ᱞᱟᱹᱭ ᱠᱟᱛᱮ ᱩᱱᱤ ᱮ ᱠᱚᱭ ᱡᱚᱝ ᱠᱟᱱᱟ, ᱡᱮᱢᱚᱱ ᱱᱚᱰᱮ ᱪᱤᱱ ᱟᱨ ᱪᱚᱢᱚᱛᱠᱟᱨ ᱦᱩᱭᱩᱜ, ᱪᱮᱫ ᱞᱮᱠᱟ ᱵᱟᱹᱦᱩᱣᱟᱜ ᱡᱤᱭᱚᱱ ᱨᱮ ᱪᱤᱱ ᱟᱨ ᱪᱚᱢᱚᱛᱠᱟᱨ ᱦᱩᱭᱩᱜ ᱠᱟᱱᱟ, ᱪᱮᱫ ᱞᱮᱠᱟ ᱵᱟᱹᱦᱩᱣᱟᱜ ᱡᱤᱭᱚᱱ ᱨᱮ ᱨᱚᱦᱚᱲ ᱟᱠᱟᱱ ᱡᱟᱝ ᱡᱤᱥᱩᱭ ᱡᱩᱛ ᱠᱮᱫ ᱛᱟᱭᱟ, ᱟᱨ ᱚᱱᱠᱟ ᱜᱮ ᱡᱮᱢᱚᱱ ᱱᱚᱰᱮᱱ ᱠᱚᱣᱟᱜ ᱵᱤᱢᱟᱨ ᱠᱚ ᱪᱟᱵᱟᱜ, ᱱᱚᱰᱮᱱ ᱠᱚ ᱦᱚᱲ ᱠᱚ ᱪᱚᱝᱜᱟᱜ, ᱱᱚᱰᱮᱱ ᱠᱚ ᱦᱚᱲ ᱤᱥᱚᱨᱟᱜ ᱥᱩᱞᱩᱠ ᱛᱮᱠᱚ ᱯᱮᱨᱮᱡᱚᱜ, ᱤᱥᱚᱨᱟᱜ ᱵᱟᱧᱪᱟᱣ ᱠᱚ ᱧᱟᱢ ᱟᱨ ᱪᱷᱩᱴᱠᱟᱨᱟ ᱠᱚ ᱧᱟᱢ, ᱱᱚᱣᱟ ᱞᱟᱹᱜᱤᱫ ᱩᱱᱤ ᱫᱤᱱ ᱟᱨ ᱨᱟᱛ ᱮ ᱠᱚᱭ ᱡᱚᱝ ᱠᱟᱱᱟ᱾ ᱤᱧ ᱢᱟᱛᱚ ᱵᱟᱹᱱᱩᱧᱟ, ᱤᱧ ᱞᱟᱹᱜᱤᱫ ᱠᱚᱭ ᱡᱚᱝ ᱠᱟᱱᱟ ᱠᱚ᱾ ᱦᱟᱞᱮᱞᱩᱭᱟ᱾ ᱟᱵᱚ ᱞᱟᱹᱜᱤᱫ ᱠᱚ ᱠᱚᱭ ᱡᱚᱝ ᱠᱟᱱᱟ᱾ ᱟᱨ ᱚᱱᱟ ᱤᱭᱟᱹᱛᱮ ᱦᱚᱞᱟ ᱠᱷᱚᱱ ᱜᱮ ᱟᱵᱚᱣᱟᱜ ᱱᱚᱣᱟ ᱥᱟᱵᱷᱟ ᱨᱮ ᱨᱤᱵᱷᱟᱭᱵᱟᱞ ᱫᱚ ᱮᱦᱚᱵ ᱟᱠᱟᱱᱟ᱾ ᱦᱟᱞᱮᱞᱩᱭᱟ᱾ ᱠᱟᱬᱟ ᱠᱚ ᱧᱮᱞᱟ, ᱞᱮᱰᱷᱟ ᱠᱚ ᱛᱟᱲᱟᱢᱟ, ᱵᱤᱢᱟᱨ ᱠᱚ ᱵᱩᱜᱤᱭᱟ, ᱠᱟᱹᱭᱟᱱ ᱠᱚ ᱵᱟᱧᱪᱟᱣ ᱠᱚ ᱧᱟᱢᱟ, ᱡᱟᱭᱡᱩᱜᱽ ᱡᱤᱭᱚᱱ ᱠᱚ ᱧᱟᱢᱟ, ᱤᱥᱚᱨᱟᱜ ᱫᱩᱞᱟᱹᱲ ᱠᱚ ᱧᱟᱢᱟ᱾ ᱦᱟᱞᱮᱞᱩᱭᱟ᱾ ᱪᱮᱫᱟᱜ ᱡᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱱᱚᱣᱟ ᱞᱟᱹᱜᱤᱫ ᱜᱮ ᱦᱮᱡ ᱞᱮᱱᱟ, ᱯᱨᱤᱭᱚ, ᱟᱫ ᱟᱠᱟᱱ ᱠᱚ ᱧᱟᱧᱟᱢ ᱟᱨ ᱵᱟᱵᱟᱧᱪᱟᱣ ᱜᱮ ᱮ ᱦᱮᱡ ᱮᱱᱟ᱾ ᱚᱱᱟ ᱤᱭᱟᱹᱛᱮ ᱠᱟᱹᱭ ᱠᱷᱚᱱ ᱢᱚᱱ ᱟᱹᱪᱩᱨ ᱟᱨ ᱡᱤᱥᱩ ᱯᱟᱸᱡᱟᱭ ᱨᱮᱱᱟᱜ ᱡᱟᱹᱨᱩᱲ ᱢᱮᱱᱟᱜᱼᱟ᱾ ᱦᱟᱞᱮᱞᱩᱭᱟ᱾ ᱠᱟᱥᱛᱟᱣ ᱨᱮᱭᱟᱜ ᱢᱟᱱᱮ ᱫᱚ ᱠᱟᱱᱟ ᱠᱟᱹᱭ ᱠᱷᱚᱱ ᱢᱚᱱ ᱟᱹᱪᱩᱨ ᱟᱨ ᱡᱤᱥᱩ ᱢᱟᱹᱥᱤ ᱯᱟᱸᱡᱟᱭ᱾ ᱥᱚᱥᱛᱚᱨ ᱨᱮ ᱢᱮᱱᱮᱫ ᱠᱟᱱᱟ, ᱚᱠᱚᱭ ᱫᱚ ᱟᱭᱟᱜ ᱵᱮᱫᱷᱚᱨᱚᱢᱮ ᱫᱟᱯᱟᱞ ᱩᱠᱩᱭᱟ, ᱩᱱᱤ ᱫᱚ ᱵᱟᱭ ᱡᱚ ᱵᱟᱦᱟᱜᱼᱟ᱾ ᱢᱮᱱᱠᱷᱟᱱ ᱚᱠᱚᱭ ᱫᱚ ᱟᱭᱟᱜ ᱵᱮᱫᱷᱚᱨᱚᱢᱮ ᱟᱸᱜᱚᱪᱟ ᱟᱨᱮ ᱫᱮᱭᱟ ᱜᱤᱰᱤᱭᱟ, ᱛᱚᱵᱮ ᱩᱱᱤ ᱤᱥᱚᱨᱟᱜ ᱫᱟᱭᱟ ᱫᱟᱱᱮ ᱧᱟᱢᱟ᱾ ᱦᱟᱞᱮᱞᱩᱭᱟ, ᱦᱟᱞᱮᱞᱩᱭᱟ᱾ ᱡᱟᱦᱟᱸᱭ ᱡᱩᱫᱤ ᱟᱭᱟᱜ ᱵᱮᱫᱷᱚᱨᱚᱢᱮ ᱫᱟᱯᱟᱞᱟ, ᱩᱱᱤ ᱫᱚ ᱤᱥᱚᱨᱟᱜ ᱫᱟᱭᱟ ᱫᱟᱱ ᱨᱮ ᱵᱟᱭ ᱛᱟᱦᱮᱱᱟ᱾ ᱢᱮᱱᱠᱷᱟᱱ ᱡᱟᱦᱟᱸᱭ ᱟᱭᱟᱜ ᱵᱮᱫᱷᱚᱨᱚᱢᱮ ᱟᱸᱜᱚᱪᱟ ᱡᱤᱥᱩ ᱥᱟᱢᱟᱝ ᱨᱮ, ᱟᱨᱮ ᱫᱮᱭᱟ ᱜᱤᱰᱤᱭᱟ, ᱟᱨ ᱩᱱᱤ ᱫᱚ ᱤᱥᱚᱨ ᱵᱟᱵᱟᱣᱟᱜ ᱫᱟᱭᱟ ᱫᱟᱱ ᱡᱤᱥᱩ ᱢᱟᱹᱥᱤ ᱦᱚᱛᱮᱛᱮ ᱩᱱᱤ ᱫᱚᱭ ᱧᱟᱢᱟ᱾ ᱦᱟᱞᱮᱞᱩᱭᱟ, ᱦᱟᱞᱮᱞᱩᱭᱟ᱾ ᱵᱤᱥᱣᱟᱥ ᱨᱮᱭᱟᱜ ᱢᱟᱱᱮ ᱫᱚ ᱦᱩᱭᱩᱜ ᱠᱟᱱᱟ, ᱵᱤᱥᱣᱟᱥ ᱨᱮᱭᱟᱜ ᱢᱟᱱᱮ ᱫᱚ ᱢᱮᱱ ᱠᱚ ᱯᱟᱹᱛᱭᱟᱹᱣ ᱢᱮ ᱡᱤᱥᱩ ᱢᱟᱹᱥᱤ ᱨᱮ᱾ ᱛᱚᱵᱮ ᱪᱮᱫ ᱞᱮᱠᱟᱢ ᱯᱟᱹᱛᱭᱟᱹᱣᱟ? ᱯᱟᱹᱛᱭᱟᱹᱣ ᱢᱮ ᱡᱤᱥᱩ ᱢᱟᱹᱥᱤ ᱨᱮ, ᱵᱟᱧᱪᱟᱣ ᱮᱢ ᱧᱟᱢᱟ᱾ ᱯᱟᱹᱛᱭᱟᱹᱣ ᱨᱮᱭᱟᱜ ᱢᱟᱱᱮ ᱫᱚ ᱠᱟᱱᱟ ᱡᱤᱥᱩ ᱢᱟᱹᱥᱤ ᱯᱨᱚᱵᱷᱩ ᱢᱮᱱ ᱠᱟᱛᱮ ᱟᱸᱜᱚᱪᱤ ᱟᱨ ᱩᱱᱤ ᱨᱮ ᱵᱷᱚᱨᱥᱟ᱾ ᱯᱟᱹᱛᱭᱟᱹᱣ ᱨᱮᱭᱟᱜ ᱢᱟᱱᱮ ᱫᱚ ᱱᱚᱣᱟ ᱠᱟᱱᱟ ᱯᱨᱤᱭᱚ, ᱡᱤᱥᱩ ᱢᱟᱹᱥᱤ ᱫᱚ ᱯᱨᱚᱵᱷᱩ ᱢᱮᱱ ᱠᱟᱛᱮ ᱟᱸᱜᱚᱪᱤ ᱟᱨ ᱩᱱᱤ ᱨᱮ ᱵᱷᱚᱨᱥᱟ᱾ ᱟᱢ ᱡᱩᱫᱤ ᱡᱤᱥᱩ ᱫᱚ ᱯᱨᱚᱵᱷᱩ ᱢᱮᱱ ᱠᱟᱛᱮᱢ ᱟᱸᱜᱚᱪ ᱞᱮᱠᱷᱟᱱ ᱟᱨ ᱩᱱᱤ ᱨᱮ ᱡᱩᱫᱤᱢ ᱵᱷᱚᱨᱥᱟᱜ ᱠᱷᱟᱡ, ᱢᱩᱪᱟᱹᱫ ᱦᱟᱹᱵᱤᱡ ᱮᱢ ᱵᱷᱚᱨᱥᱟᱜ ᱠᱷᱟᱡ, ᱟᱢ ᱫᱚ ᱠᱷᱟᱹᱴᱤ ᱜᱮ ᱵᱟᱧᱪᱟᱣᱮᱢ ᱧᱟᱢᱟ᱾ ᱚᱱᱟ ᱠᱟᱱᱟ ᱵᱤᱥᱣᱟᱹᱥ᱾ ᱵᱤᱥᱣᱟᱹᱥ ᱨᱮᱭᱟᱜ ᱢᱚᱛᱞᱚᱵ ᱫᱚ ᱱᱚᱣᱟ ᱠᱟᱱᱟ, ᱡᱤᱥᱩ ᱫᱚ ᱯᱨᱚᱵᱷᱩ ᱢᱮᱱ ᱠᱟᱛᱮ ᱤᱧᱟᱹᱜ ᱚᱱᱛᱚᱨᱤᱧ ᱟᱸᱜᱚᱪ ᱟᱠᱟᱫᱮᱭᱟ ᱟᱨ ᱩᱱᱤ ᱨᱮᱧ ᱵᱷᱚᱨᱥᱟᱜ ᱠᱟᱱᱟ᱾ ᱱᱚᱣᱟ ᱠᱟᱱᱟ ᱯᱟᱹᱛᱭᱟᱹᱣ ᱫᱚ᱾ ᱛᱚᱵᱮ ᱚᱠᱚᱭ ᱨᱮ ᱟᱢᱮᱢ ᱯᱟᱹᱛᱭᱟᱹᱣᱟ, ᱩᱱᱤ ᱫᱚ ᱟᱢᱮ ᱜᱚᱲᱚ ᱟᱢᱟ᱾ ᱡᱟᱦᱟᱸᱭ ᱴᱷᱮᱱ ᱫᱷᱟᱨ ᱯᱟᱧᱪᱟᱢ ᱪᱟᱞᱟᱜ ᱠᱷᱟᱱ, ᱡᱟᱦᱟᱸᱭ ᱴᱷᱮᱱ ᱫᱷᱟᱨ ᱯᱟᱧᱪᱟᱢ ᱪᱟᱞᱟᱜ ᱠᱷᱟᱱ, ᱩᱱᱤ ᱡᱩᱫᱤ ᱟᱢ ᱵᱟᱭ ᱯᱟᱹᱛᱭᱟᱹᱣᱟᱢ ᱠᱷᱟᱱ, ᱪᱮᱫ ᱫᱷᱟᱨᱮ ᱮᱢᱟᱢᱟ? ᱮᱢᱟᱢᱟᱭ? ᱛᱟᱭᱚᱢ ᱠᱷᱚᱱ ᱮᱢᱟᱢᱟᱭ? ᱵᱟᱭ ᱮᱢᱟᱢᱟ᱾ ᱚᱱᱠᱟ ᱜᱮ ᱡᱤᱥᱩ ᱢᱟᱹᱥᱤ ᱴᱷᱮᱱ ᱠᱷᱚᱱ ᱟᱢ ᱫᱚ ᱵᱟᱧᱪᱟᱣ ᱮᱢ ᱠᱷᱚᱡᱚᱜ ᱠᱟᱱᱟ, ᱪᱷᱩᱴᱠᱟᱨᱟᱢ ᱠᱷᱚᱡᱚᱜ ᱠᱟᱱᱟ, ᱥᱩᱞᱩᱠᱮᱢ ᱠᱷᱚᱡᱚᱜ ᱠᱟᱱᱟ, ᱪᱟᱸᱜᱟᱭᱮᱢ ᱠᱷᱚᱡᱚᱜ ᱠᱟᱱᱟ, ᱫᱟᱭᱟ ᱫᱟᱱᱮᱢ ᱠᱷᱚᱡᱚᱜ ᱠᱟᱱᱟ, ᱵᱷᱳᱨᱮᱢ ᱠᱷᱚᱡᱚᱜ ᱠᱟᱱᱟ᱾ ᱛᱚᱵᱮ ᱩᱱᱤ ᱡᱩᱫᱤ ᱟᱢ ᱨᱮ ᱵᱟᱭ ᱯᱟᱹᱛᱭᱟᱹᱣ ᱠᱟᱱ ᱠᱷᱟᱱ, ᱛᱚᱵᱮ ᱟᱢ ᱪᱮᱠᱟᱛᱮ ᱮᱢᱟᱢᱟ? ᱟᱨ ᱩᱱᱤ ᱫᱚ ᱟᱢ ᱨᱮ ᱩᱱ ᱨᱮᱜᱮᱭ ᱯᱟᱹᱛᱭᱟᱹᱣᱟ, ᱛᱤᱨᱮ ᱟᱢ ᱫᱚ ᱩᱱᱤ ᱫᱚ ᱡᱤᱥᱩ ᱫᱚ ᱯᱨᱚᱵᱷᱩ ᱠᱚ ᱢᱮᱱ ᱠᱟᱛᱮᱢ ᱟᱸᱜᱚᱪ ᱫᱮ ᱠᱟᱱᱟ ᱟᱨ ᱩᱱᱤ ᱨᱮᱢ ᱵᱷᱚᱨᱥᱟᱜ ᱠᱟᱱᱟ᱾ ᱟᱢ ᱠᱟᱱ ᱜᱮᱭᱟᱢ ᱤᱧ ᱨᱮᱱ ᱵᱷᱚᱨᱥᱟ, ᱟᱢ ᱠᱟᱱ ᱜᱮᱭᱟᱢ ᱤᱧ ᱨᱮᱱ ᱟᱣᱛᱟᱱ ᱜᱟᱲ ᱫᱚ, ᱟᱢ ᱠᱟᱱ ᱜᱮᱭᱟᱢ ᱤᱧ ᱨᱮᱱ ᱯᱷᱤᱨᱤ ᱫᱚ, ᱟᱢ ᱨᱮᱜᱮ ᱤᱧᱟᱹᱜ ᱵᱷᱚᱨᱥᱟ ᱫᱚ, ᱟᱢ ᱨᱮᱜᱮ ᱤᱧᱟᱹᱜ ᱦᱤᱨᱞᱟᱹ ᱫᱚ᱾ ᱵᱟᱵᱟ, ᱟᱢ ᱪᱷᱟᱰᱟ ᱟᱨ ᱮᱴᱟᱜ ᱤᱥᱚᱨ ᱵᱟᱹᱱᱩᱜ ᱠᱚᱛᱤᱧᱟ, ᱟᱢ ᱪᱷᱟᱰᱟ ᱤᱧᱟᱹᱜ ᱵᱟᱧᱪᱟᱣ ᱫᱚ ᱟᱢ ᱵᱟᱹᱱᱩᱜ ᱛᱤᱧᱟᱹ᱾ ᱪᱮᱫᱟᱜ ᱡᱮ ᱟᱢ ᱜᱮ ᱮᱛᱚᱦᱚᱵ ᱨᱮ ᱱᱚᱣᱟ ᱫᱷᱟᱹᱨᱛᱤᱢ ᱵᱮᱱᱟᱣ ᱠᱟᱫᱟ, ᱟᱢ ᱜᱮ ᱢᱟᱱᱣᱟᱢ ᱵᱮᱱᱟᱣ ᱟᱠᱟᱫ ᱞᱮᱭᱟ, ᱟᱢ ᱜᱮᱢ ᱵᱩᱜᱤ ᱫᱟᱲᱮᱭᱟᱞᱮᱭᱟ᱾ ᱚᱱᱟ ᱤᱭᱟᱹᱛᱮ ᱤᱧ ᱫᱚ ᱟᱢ ᱨᱮᱧ ᱵᱷᱚᱨᱥᱟᱜ ᱠᱟᱱᱟ᱾ ᱟᱨ ᱚᱠᱚᱭ ᱫᱚ ᱡᱤᱥᱩ ᱨᱮᱠᱚ ᱵᱷᱚᱨᱥᱟᱜᱼᱟ, ᱛᱚᱵᱮ ᱩᱱᱠᱩ ᱫᱚ ᱵᱟᱧᱪᱟᱣ ᱠᱷᱟᱹᱴᱤ ᱜᱮᱠᱚ ᱧᱟᱢᱟ᱾ ᱛᱚᱵᱮ ᱫᱩᱞᱟᱹᱲᱤᱭᱟᱹ ᱠᱚ, ᱟᱢᱮᱢ ᱦᱩᱫᱤᱥ ᱫᱟᱲᱮᱭᱟᱜᱼᱟ, ᱡᱮ ᱟᱵᱚ ᱫᱚ ᱪᱮᱫᱟᱜ ᱠᱟᱥᱛᱟᱣ ᱡᱟᱹᱨᱩᱲ ᱛᱟᱵᱚᱱᱟ᱾ ᱢᱮᱱᱟᱢ, "ᱤᱧ ᱫᱚ ᱪᱮᱫᱟᱜ ᱤᱧ ᱠᱟᱥᱛᱟᱣᱟ? ᱤᱧ ᱢᱟ ᱵᱟᱹᱧ ᱠᱟᱹᱭ ᱟᱠᱟᱫ, ᱤᱧ ᱢᱟ ᱵᱟᱹᱲᱤᱡᱟᱜ ᱵᱟᱹᱧ ᱨᱚᱲ ᱟᱠᱟᱫ, ᱵᱟᱹᱧ ᱠᱩᱢᱵᱽᱲᱩ ᱟᱠᱟᱫ, ᱵᱟᱹᱧ ᱠᱷᱩᱱ ᱟᱠᱟᱫ, ᱵᱟᱹᱧ ᱞᱟᱹᱴ ᱜᱟᱰ ᱟᱠᱟᱫ, ᱦᱟᱺᱰᱤ ᱯᱟᱹᱨᱣᱟᱹ ᱵᱟᱹᱧ ᱧᱩᱭᱟ, ᱚᱠᱚᱭ ᱥᱚᱸᱜᱮ ᱦᱚᱸ ᱞᱟᱹᱲᱦᱟᱹᱭ ᱡᱷᱟᱜᱽᱲᱟ ᱵᱟᱹᱱᱩᱜ ᱛᱤᱧᱟ, ᱦᱮᱱᱚᱥᱛᱟ ᱚᱠᱛᱟ ᱪᱤᱱᱛᱟᱹ ᱵᱟᱹᱱᱩᱜ ᱛᱤᱧᱟ, ᱛᱚᱵᱮ ᱪᱮᱫᱟᱜ ᱤᱧ ᱠᱟᱥᱛᱟᱣᱟ?" ᱫᱩᱞᱟᱹᱲᱤᱭᱟᱹ ᱢᱟᱱᱚᱛᱟᱱ ᱠᱚ, ᱵᱟᱭᱵᱮᱞ ᱮ ᱢᱮᱱᱮᱫ ᱠᱟᱱᱟ, ᱨᱳᱢᱤᱭᱳ 3 ᱦᱟᱹᱴᱤᱧ ᱨᱮ 23 ᱟᱭᱟᱛ ᱨᱮ, ᱨᱳᱢᱤᱭᱳ 3 ᱦᱟᱹᱴᱤᱧ ᱨᱮ 23 ᱟᱭᱟᱛ ᱨᱮ ᱢᱮᱱᱮᱫ ᱠᱟᱱᱟ, ᱥᱟᱱᱟᱢ ᱠᱚᱠᱚ ᱠᱟᱹᱭ ᱟᱠᱟᱫᱟ ᱟᱨ ᱤᱥᱚᱨᱟᱜ ᱴᱷᱚᱱᱚᱠ ᱠᱷᱚᱱ ᱠᱚ ᱮᱲᱟᱱ ᱟᱠᱟᱱᱟ᱾ ᱟᱨ ᱚᱱᱟ ᱤᱭᱟᱹᱛᱮ ᱥᱟᱱᱟᱢ ᱠᱚ ᱠᱟᱹᱭ ᱵᱟᱵᱚᱫ ᱛᱮ ᱠᱟᱥᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ ᱟᱨ ᱵᱟᱧᱪᱟᱣ ᱧᱟᱢ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱟᱹᱭ ᱠᱷᱚᱱ ᱠᱟᱥᱛᱟᱣ ᱞᱮᱱᱠᱷᱟᱱ ᱜᱮ ᱟᱵᱚ ᱫᱚ ᱵᱟᱧᱪᱟᱣ ᱵᱚᱱ ᱧᱟᱢᱟ᱾ ᱥᱚᱥᱛᱚᱨ ᱨᱮ ᱢᱮᱱᱮᱫ ᱠᱟᱱᱟ, ᱚᱠᱚᱭᱮ ᱠᱟᱥᱛᱟᱣᱟ? ᱡᱚᱛᱚ ᱜᱮᱠᱚ ᱮᱱᱛᱮᱫ ᱠᱚ ᱠᱟᱹᱭᱮᱫ ᱟᱠᱟᱫᱟ ᱟᱨ ᱤᱥᱚᱨᱟᱜ ᱢᱚᱦᱤᱢᱟ ᱠᱷᱚᱱ ᱠᱚ ᱵᱚᱫᱚᱞ ᱟᱠᱟᱱ ᱦᱚᱪᱚ ᱟᱠᱟᱱᱟ᱾ ᱡᱚᱛᱚ ᱠᱚᱠᱚ ᱠᱟᱹᱭ ᱟᱠᱟᱫᱟ ᱟᱨ ᱤᱥᱚᱨᱟᱜ ᱴᱷᱚᱱᱚᱠ ᱠᱷᱚᱱ ᱠᱚ ᱮᱲᱟᱱ ᱜᱮᱭᱟ᱾ ᱧᱮᱞ ᱯᱮ, ᱤᱥᱚᱨ ᱵᱟᱵᱟ ᱛᱤᱨᱮ ᱮᱛᱚᱦᱚᱵ ᱨᱮ ᱟᱵᱚᱭ ᱵᱮᱱᱟᱣ ᱞᱮᱫ ᱵᱚᱱᱟ, ᱟᱵᱚ ᱫᱚ ᱥᱚᱱᱚᱛ ᱜᱮ ᱵᱮᱱᱟᱣ ᱞᱮᱫ ᱵᱚᱱᱟ, ᱥᱩᱫᱷ ᱟᱨ ᱯᱚᱵᱤᱛᱨᱚᱭ ᱵᱮᱱᱟᱣ ᱞᱮᱫ ᱵᱚᱱᱟ᱾ ᱢᱮᱱᱠᱷᱟᱱ ᱠᱟᱹᱭ ᱵᱚᱞᱚᱭᱮᱱ ᱠᱷᱟᱱ ᱥᱩᱫᱷ ᱟᱨ ᱯᱚᱵᱤᱛᱨᱚ ᱛᱟᱦᱮᱸ ᱫᱚ ᱢᱟᱱᱣᱟ ᱡᱤᱭᱚᱱ ᱠᱷᱚᱱ ᱚᱪᱚᱜ ᱮᱱᱟ᱾ ᱟᱫᱚ ᱚᱱᱟ ᱤᱭᱟᱹᱛᱮ ᱠᱟᱥᱛᱟᱣ ᱡᱟᱹᱨᱩᱲᱟ, ᱢᱚᱱ ᱟᱹᱪᱩᱨ ᱦᱩᱭᱩᱜᱼᱟ, ᱵᱤᱥᱣᱟᱹᱥᱚᱜ ᱡᱟᱹᱨᱩᱲᱟ, ᱛᱚᱵᱮ ᱟᱵᱚ ᱫᱚ ᱟᱨᱦᱚᱸ ᱵᱚᱱ ᱯᱚᱵᱤᱛᱨᱚ ᱦᱚᱪᱚᱜᱼᱟ, ᱥᱩᱫᱷ ᱦᱚᱪᱚᱜ ᱟᱵᱚᱱ, ᱥᱚᱱᱚᱛ ᱦᱚᱪᱚᱜ ᱟᱵᱚᱱ, ᱟᱨ ᱤᱥᱚᱨ ᱵᱟᱵᱟ ᱥᱚᱸᱜᱮ ᱵᱚᱱ ᱡᱚᱲᱟᱣ ᱫᱟᱲᱮᱭᱟᱜᱼᱟ᱾ ᱟᱨ ᱚᱱᱟ ᱤᱭᱟᱹᱛᱮ ᱠᱟᱥᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ, ᱢᱚᱱ ᱟᱹᱪᱩᱨ ᱨᱮᱭᱟᱜ ᱡᱟᱹᱨᱩᱲ ᱢᱮᱱᱟᱜ ᱛᱟᱵᱚᱱᱟ, ᱟᱨ ᱵᱤᱥᱣᱟᱹᱥ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱚᱵᱮ ᱚᱠᱚᱭ ᱠᱟᱥᱛᱟᱣ ᱡᱟᱹᱨᱩᱲᱟ? ᱚᱠᱚᱭ ᱞᱮᱠᱟᱱ ᱦᱚᱲ ᱠᱟᱥᱛᱟᱣ ᱨᱮᱭᱟᱜ ᱡᱟᱹᱨᱩᱲ ᱢᱮᱱᱟᱜ ᱛᱟᱭᱟ? ᱚᱠᱚᱭ ᱞᱮᱠᱟᱱ ᱦᱚᱲ? ᱥᱚᱥᱛᱚᱨ ᱨᱮ ᱢᱮᱱᱮᱫ ᱠᱟᱱᱟ, ᱟᱯᱚᱥᱛᱚᱞ ᱠᱟᱹᱢᱤ ᱯᱩᱛᱷᱤ 2 ᱦᱟᱹᱴᱤᱧ ᱨᱮᱱᱟᱜ 38 ᱟᱭᱟᱛ᱾ ᱟᱯᱚᱥᱛᱚᱞ ᱠᱟᱹᱢᱤ ᱯᱩᱛᱷᱤ 2 ᱦᱟᱹᱴᱤᱧ ᱨᱮᱱᱟᱜ 38 ᱟᱭᱟᱛ ᱨᱮ ᱥᱚᱥᱛᱚᱨ ᱱᱚᱝᱠᱟᱭ ᱢᱮᱱᱮᱫ ᱠᱟᱱᱟ, ᱥᱟᱱᱟᱢ ᱠᱚ ᱠᱟᱥᱛᱟᱣ ᱨᱮᱭᱟᱜ ᱡᱟᱹᱨᱩᱲ ᱢᱮᱱᱟᱜᱼᱟ, ᱥᱟᱱᱟᱢ ᱠᱚ᱾ ᱪᱮᱫᱟᱜ ᱡᱮ ᱥᱟᱱᱟᱢ ᱠᱚ ᱱᱚᱣᱟ ᱤᱭᱟᱹᱛᱮ ᱠᱟᱥᱛᱟᱣ ᱨᱮᱭᱟᱜ ᱡᱟᱹᱨᱩᱲ ᱢᱮᱱᱟᱜ ᱛᱟᱵᱚᱱᱟ, ᱨᱚᱲ ᱨᱮᱢ ᱠᱟᱹᱭ ᱟᱠᱟᱜᱼᱟ, ᱦᱩᱫᱤᱥ ᱨᱮᱢ ᱠᱟᱹᱭ ᱟᱠᱟᱜᱼᱟ, ᱧᱮᱞ ᱨᱮᱢ ᱠᱟᱹᱭ ᱟᱠᱟᱜᱼᱟ, ᱯᱷᱳᱴᱳᱢ ᱧᱮᱞ ᱠᱮᱫᱟ, ᱪᱮᱫ ᱞᱮᱠᱟᱱᱟᱜ ᱪᱚᱝ, ᱵᱟᱹᱧ ᱠᱚᱭᱚᱜᱟ, ᱵᱟᱹᱧ ᱠᱚᱭᱚᱜᱟ, ᱵᱟᱹᱧ ᱠᱚᱭᱚᱜᱟ, ᱵᱟᱹᱧ ᱠᱚᱭᱚᱜᱟ, ᱠᱚᱭᱚᱜ ᱠᱮᱫᱟ᱾ ᱵᱟᱹᱧ ᱠᱚᱭᱚᱜᱟ, ᱵᱟᱹᱧ ᱠᱚᱭᱚᱜᱟ, ᱵᱟᱹᱧ ᱠᱚᱭᱚᱜ ᱠᱮᱫᱟ᱾ ᱟᱢᱟᱜ ᱤᱭᱩᱴᱩᱵᱽ ᱨᱮ ᱪᱮᱫ ᱪᱚᱝ ᱵᱷᱤᱰᱤᱭᱳ, ᱪᱮᱫ ᱞᱮᱠᱟ ᱪᱚᱝ ᱨᱟᱠᱟᱵ ᱱᱟ, ᱵᱟᱹᱧ ᱠᱚᱭᱚᱜᱟ, ᱵᱟᱹᱧ ᱠᱚᱭᱚᱜᱟ, ᱵᱟᱹᱧ ᱠᱚᱭᱚᱜ ᱠᱮᱫᱟ᱾ ᱵᱟᱹᱧ ᱧᱮᱞᱟ, ᱵᱟᱹᱧ ᱧᱮᱞᱟ, ᱢᱟᱢ ᱚᱛᱟ ᱴᱩᱸᱰᱩ ᱠᱮᱫᱟ᱾ ᱟᱢ ᱧᱮᱞ ᱠᱮᱫ ᱟᱹᱰᱤ ᱢᱚᱡᱽ ᱮᱢ ᱟᱹᱭᱠᱟᱹᱣ ᱠᱮᱫᱟ᱾ ᱟᱢ ᱠᱟᱹᱭ ᱠᱮᱫᱟ᱾ ᱟᱨᱮ ᱟᱢ ᱦᱚᱸ ᱩᱱᱟᱹᱜ ᱪᱮᱦᱨᱟᱭ ᱧᱮᱞᱚᱜ ᱠᱟᱱᱟ ᱟᱨ ᱱᱚᱰᱮ ᱤᱭᱩᱴᱤᱭᱩᱵ ᱨᱮ ᱩᱱᱟᱹᱜ ᱪᱮᱦᱨᱟᱢ ᱧᱮᱞᱮ ᱠᱟᱱᱟ᱾ ᱟᱨ ᱱᱩᱭ ᱧᱮᱞ ᱢᱚᱜᱚᱱᱚᱜ ᱠᱟᱱᱟ, ᱵᱟᱢ ᱠᱟᱹᱭ ᱫᱟ? ᱠᱟᱹᱭ ᱠᱟᱱᱟᱢ᱾ ᱟᱢ ᱨᱮᱱ ᱵᱟᱹᱦᱩ ᱠᱷᱟᱡ ᱱᱩᱭ ᱧᱮᱞᱮ ᱠᱟᱱᱟ, ᱱᱩᱭ ᱨᱮ ᱥᱚᱢᱚᱭ ᱵᱤᱛᱟᱹᱣ ᱫᱟ᱾ ᱟᱢ ᱨᱮᱱ ᱡᱟᱶᱟᱭ ᱩᱱᱟᱹᱜ ᱪᱮᱦᱨᱟ, ᱩᱱᱤ ᱵᱟᱢ ᱧᱮᱞ ᱫᱟᱲᱮᱭᱟᱭ ᱠᱟᱱᱟ, ᱢᱮᱱᱠᱷᱟᱱ ᱱᱚᱰᱮ ᱤᱭᱩᱴᱤᱭᱩᱵ ᱨᱮᱱ ᱠᱚᱲᱟᱢ ᱧᱮᱞ ᱫᱷᱟᱠᱟᱜ ᱠᱟᱱᱟ᱾ ᱦᱟᱹᱱᱤ ᱫᱚᱱ ᱵᱟᱲᱟᱭ ᱠᱟᱱ, ᱦᱟᱹᱱᱤ ᱠᱩᱪᱩᱲ ᱵᱟᱲᱟᱭ ᱠᱟᱱ, ᱩᱱᱤ ᱧᱮᱞ ᱧᱮᱞ ᱛᱮ ᱥᱚᱢᱚᱭᱮᱢ ᱱᱚᱥᱴᱚᱭᱮᱫ ᱠᱟᱱᱟ᱾ ᱟᱢᱟᱜ ᱡᱚᱢᱟᱜ ᱥᱚᱢᱚᱭᱮᱢ ᱱᱚᱥᱴᱚᱭᱮᱫᱟ, ᱟᱢᱟᱜ ᱠᱟᱹᱢᱤ ᱥᱚᱢᱚᱭᱮᱢ ᱱᱚᱥᱴᱚᱭᱮᱫᱟ, ᱡᱟᱹᱯᱤᱫ ᱥᱚᱢᱚᱭᱮᱢ ᱱᱚᱥᱴᱚᱭᱮᱫᱟ, ᱩᱱᱤ ᱠᱩᱪᱩᱲ ᱵᱟᱲᱟᱭ ᱧᱮᱞ ᱛᱮ᱾ ᱟᱢ ᱨᱮᱱ ᱯᱚᱨᱤᱵᱟᱨ ᱥᱚᱸᱜᱮ ᱛᱮ ᱟᱢ ᱥᱚᱢᱚᱭ ᱵᱟᱢ ᱵᱤᱛᱟᱹᱣ ᱫᱟᱲᱮᱭᱟᱜ ᱠᱟᱱᱟ, ᱟᱢ ᱨᱮᱱ ᱵᱟᱹᱦᱩ ᱥᱚᱸᱜᱮ ᱛᱮ ᱥᱚᱢᱚᱭ ᱵᱟᱢ ᱵᱤᱛᱟᱹᱣ ᱫᱟᱲᱮᱭᱟᱜ ᱠᱟᱱᱟ, ᱟᱢ ᱨᱮᱱ ᱡᱟᱶᱟᱭ ᱥᱚᱸᱜᱮ ᱛᱮ ᱥᱚᱢᱚᱭ ᱵᱟᱢ ᱵᱤᱛᱟᱹᱣ ᱫᱟᱲᱮᱭᱟᱜ ᱠᱟᱱᱟ, ᱟᱢ ᱨᱮᱱ ᱜᱤᱫᱽᱨᱟᱹ ᱥᱚᱸᱜᱮ ᱛᱮ ᱵᱟᱢ ᱜᱟᱛᱮ ᱫᱟᱲᱮᱭᱟᱜ ᱠᱟᱱᱟ, ᱵᱟᱢ ᱜᱚᱞᱯᱚ ᱫᱟᱲᱮᱭᱟᱜ ᱠᱟᱱᱟ, ᱵᱟᱢ ᱜᱟᱞᱢᱟᱨᱟᱣ ᱫᱟᱲᱮᱭᱟᱜ ᱠᱟᱱᱟ, ᱛᱚᱵᱮ ᱪᱤᱠᱟᱹᱛᱮ ᱟᱢᱟᱜ ᱜᱷᱟᱨᱚᱸᱡᱽ ᱫᱚ ᱵᱮᱱᱟᱣ ᱨᱟᱠᱟᱵᱚᱜ ᱛᱟᱢᱟ? ᱱᱚᱣᱟ ᱤᱭᱟᱹᱛᱮ ᱵᱟᱝ ᱵᱮᱱᱟᱣ ᱨᱟᱠᱟᱵᱚᱜ ᱠᱟᱱᱟ ᱟᱢᱟᱜ ᱜᱷᱟᱨᱚᱸᱡᱽ, ᱪᱮᱫᱟᱜ ᱡᱮ ᱟᱢ ᱫᱚ ᱠᱟᱹᱭᱮᱢ ᱨᱟᱡᱽ ᱦᱚᱪᱚ ᱟᱠᱟᱫᱮᱭᱟ᱾ ᱟᱨ ᱠᱟᱹᱭ ᱫᱚ ᱯᱨᱤᱭᱚ ᱞᱟᱹᱭ ᱠᱟᱛᱮ ᱦᱤᱡᱩᱜᱼᱟ᱾ ᱠᱟᱹᱭ ᱫᱚ ᱞᱟᱹᱭ ᱠᱟᱛᱮ ᱦᱤᱡᱩᱜᱼᱟ, ᱱᱚᱝᱠᱟ ᱞᱟᱹᱭ ᱠᱟᱛᱮ ᱦᱤᱡᱩᱜᱼᱟ, ᱢᱤᱫᱴᱮᱡ ᱟᱹᱨᱤ ᱥᱟᱵ ᱠᱟᱜᱼᱟ ᱟᱨ ᱦᱚᱴᱚᱜ ᱮ ᱨᱮᱛᱟ ᱢᱮ᱾ ᱟᱨ ᱩᱱᱤ ᱠᱟᱹᱭ ᱫᱚᱭ ᱢᱮᱛᱟᱢᱟ, "ᱦᱟᱹᱥᱩᱭᱮᱫ ᱢᱮ ᱠᱟᱱᱟ? ᱦᱮᱸ, ᱦᱮᱸ, ᱛᱚ ᱟᱥᱛᱮ ᱧᱚᱜ ᱨᱮᱛᱟ ᱢᱮᱭᱟ᱾ ᱵᱟᱝ ᱦᱟᱹᱥᱩᱭᱮᱫ ᱢᱮ ᱠᱟᱱᱟ? ᱵᱟᱝ, ᱵᱟᱝ, ᱛᱚᱵᱮ ᱛᱚ ᱠᱩᱥᱤᱧ ᱨᱮᱛᱟ ᱢᱮᱭᱟ᱾" ᱨᱮᱛᱟ, ᱨᱮᱛᱟ ᱛᱮ, ᱨᱮᱛᱟ, ᱨᱮᱛᱟ ᱛᱮ, ᱨᱮᱛᱟ ᱪᱟᱵᱟ ᱠᱟᱜᱼᱟᱭ ᱦᱟᱸᱜ᱾ ᱟᱫᱚᱭ ᱢᱮᱱᱟ, ᱪᱮᱫ ᱤᱧ ᱪᱟᱵᱟ ᱜᱚᱫ ᱠᱟᱜᱼᱟᱹᱧ ᱥᱮᱧ ᱫᱚᱦᱚ ᱠᱟᱜᱼᱟ? ᱞᱮᱣᱮ, ᱞᱮᱣᱮ᱾ ᱵᱟᱝ ᱫᱚ ᱜᱩᱡᱩᱜ ᱛᱮ ᱴᱷᱤᱠ ᱠᱟᱱ, ᱵᱟᱝ ᱫᱚ ᱡᱤᱣᱮᱫ ᱛᱮ ᱴᱷᱤᱠ, ᱞᱮᱣᱮ, ᱞᱮᱣᱮ᱾ ᱟᱫᱚ ᱠᱟᱹᱭ ᱫᱚ ᱯᱨᱤᱭᱚ, ᱟᱢ ᱫᱚ ᱚᱱᱮ ᱚᱱᱠᱟᱭ ᱨᱮᱛᱟ ᱢᱮᱭᱟ᱾ ᱟᱹᱰᱤ ᱩᱛᱟᱹᱨ ᱟᱞᱮ ᱟᱹᱛᱩ ᱠᱚᱨᱮ, ᱟᱞᱮ ᱰᱤᱦᱟᱹᱛ ᱠᱚᱨᱮ ᱦᱚᱲ ᱠᱚ ᱢᱮᱱᱟᱜ ᱠᱚᱣᱟ᱾ ᱟᱫᱚ ᱤᱧ ᱦᱟᱺᱰᱤ ᱧᱩ ᱠᱚ ᱧᱮᱞ ᱞᱤᱧ ᱠᱷᱟᱡ, ᱵᱚᱞᱮ, ᱦᱟᱺᱰᱤ ᱧᱩ ᱦᱚᱲ ᱤᱧ ᱠᱚ ᱧᱮᱞ ᱞᱤᱧ ᱠᱷᱟᱡ, ᱮᱠ ᱠᱚ ᱵᱚᱛᱚᱨᱚᱜᱼᱟ, ᱮᱠ ᱠᱚ ᱫᱟᱹᱲ ᱟᱠᱚ, ᱪᱩᱠᱩᱜ ᱟᱠᱚ᱾ ᱤᱧ ᱚᱠᱟ ᱰᱟᱦᱟᱨ ᱛᱤᱧ ᱪᱟᱞᱟᱜᱼᱟ, ᱵᱟᱢ ᱧᱟᱢ ᱠᱚᱣᱟ ᱦᱟᱺᱰᱤ ᱧᱩ ᱦᱚᱲ᱾ ᱟᱨ ᱚᱠᱚᱭ ᱠᱚᱠᱚ ᱦᱤᱡᱩᱜᱼᱟ, ᱩᱱᱠᱩ ᱫᱚ ᱤᱠᱟᱹ ᱠᱚ ᱠᱷᱚᱡᱚᱜᱼᱟ᱾ ᱟᱫᱚ ᱚᱠᱚᱭ ᱠᱚ ᱤᱠᱟᱹ ᱠᱚ ᱠᱷᱚᱡᱚᱜᱼᱟ, ᱩᱱᱠᱩ ᱫᱚᱧ ᱢᱮᱛᱟᱣ ᱠᱚᱣᱟ, ᱟᱢᱟᱜ ᱛᱤᱱᱟᱹᱜ ᱡᱟᱭᱜᱟ ᱥᱟᱨᱮᱡ ᱠᱟᱱ ᱛᱟᱢᱟ, ᱚᱱᱟ ᱦᱚᱸ ᱟᱹᱠᱷᱨᱤᱧ ᱢᱮ ᱟᱨ ᱧᱩᱭ ᱢᱮ᱾ ᱟᱢᱟᱜ ᱥᱚᱢᱯᱚᱛᱤ ᱠᱟᱱᱟ, ᱪᱮᱫᱟᱜ ᱤᱧ ᱩᱨᱜᱩᱱ ᱢᱮᱭᱟ ᱤᱧ ᱫᱚ? ᱮᱜᱮᱨ ᱪᱮᱫ ᱡᱟᱹᱨᱩᱲ ᱠᱟᱱᱟ? ᱵᱟᱹᱧ ᱮᱜᱮᱨ ᱢᱮᱭᱟ᱾ ᱪᱤᱱᱦᱟᱹ ᱢᱮᱱᱟᱜ ᱫᱚ ᱟᱹᱠᱷᱨᱤᱧ ᱢᱮ, ᱡᱚᱢ ᱢᱮ, ᱧᱩᱭ ᱢᱮ, ᱯᱷᱩᱨᱛᱤ ᱛᱟᱦᱮᱱ ᱢᱮ᱾ ᱢᱮᱱᱠᱷᱟᱱ ᱱᱚᱣᱟ ᱨᱮᱱᱟᱜ ᱵᱷᱤᱛᱟᱹᱨ ᱢᱮᱱᱟᱜ ᱛᱟᱢᱟ ᱢᱤᱫ ᱫᱤᱱ᱾ ᱞᱮᱣᱮ, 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 ᱞᱮᱣᱮ᱾ ᱞᱮᱣᱮ ᱞᱮᱣᱮᱢ ᱛᱟᱦᱮᱱᱟ᱾ ᱟᱫᱚ ᱩᱱᱤ ᱠᱟᱹᱭᱮ ᱢᱮᱛᱟᱢᱟ, "ᱜᱚᱡ ᱜᱚᱫ ᱠᱟᱹᱢᱟᱹᱧ ᱥᱮ ᱤᱧ ᱡᱤᱣᱤ ᱨᱤᱧ ᱫᱚᱦᱚ ᱢᱮᱭᱟ?" ᱯᱷᱟᱭᱫᱟ ᱪᱮᱫ ᱦᱩᱭᱩᱜ ᱛᱟᱢᱟ? ᱵᱮᱵᱷᱤᱪᱟᱨ ᱟᱹᱰᱤ ᱢᱚᱡᱽ ᱟᱹᱭᱠᱟᱹᱜᱼᱟ, ᱞᱟᱹᱴ ᱜᱷᱟᱴ ᱟᱹᱰᱤ ᱢᱚᱡᱽ ᱟᱹᱭᱠᱟᱹᱜᱼᱟ᱾ ᱟᱢ ᱵᱟᱹᱦᱩ ᱥᱚᱸᱜᱮ ᱛᱮ ᱜᱟᱞᱢᱟᱨᱟᱣ ᱠᱟᱛᱮ ᱮᱴᱟᱜ ᱵᱟᱹᱦᱩ ᱥᱚᱸᱜᱮ ᱜᱟᱞᱢᱟᱨᱟᱣ ᱟᱹᱰᱤ ᱢᱚᱡᱽ ᱟᱹᱭᱠᱟᱹᱜᱼᱟ᱾ ᱟᱢ ᱡᱟᱶᱟᱭ ᱥᱚᱸᱜᱮ ᱵᱟᱝ ᱠᱟᱛᱮ ᱮᱴᱟᱜ ᱡᱟᱶᱟᱭ ᱥᱚᱸᱜᱮ ᱜᱟᱞᱢᱟᱨᱟᱣ ᱟᱹᱰᱤ ᱢᱚᱡᱽ ᱟᱹᱭᱠᱟᱹᱜᱼᱟ᱾ ᱚᱠᱚᱭ ᱠᱚ ᱠᱩᱲᱤ ᱵᱟᱠᱚ ᱵᱟᱯᱞᱟ ᱟᱠᱟᱱ, ᱚᱠᱚᱭ ᱠᱚᱲᱟ ᱵᱟᱠᱚ ᱵᱟᱯᱞᱟ ᱟᱠᱟᱱ, ᱟᱢᱟᱜ ᱟᱹᱰᱤ ᱢᱚᱡᱽ ᱡᱤᱱᱫᱮᱜᱤ ᱡᱤᱭᱚᱱ ᱢᱮᱱᱟᱜ ᱛᱟᱢᱟ, ᱟᱢ ᱱᱚᱣᱟ ᱥᱚᱢᱚᱭ ᱨᱮ ᱟᱞᱚᱢ ᱱᱚᱥᱴᱚᱭᱟ᱾ ᱟᱨ ᱡᱩᱫᱤ ᱟᱢᱟᱜ ᱯᱚᱨᱤᱵᱟᱨ ᱡᱩᱫᱤ ᱞᱟᱹᱴ ᱜᱟᱹᱴ ᱛᱮᱢ ᱮᱦᱚᱵᱮᱫ ᱠᱷᱟᱱ, ᱛᱚᱵᱮ ᱟᱢᱟᱜ ᱜᱷᱟᱨᱚᱸᱡᱽ ᱠᱟᱹᱭ ᱛᱮ ᱮᱦᱚᱵᱚᱜ ᱠᱟᱱᱟ᱾ ᱛᱚᱵᱮ ᱠᱟᱹᱭ ᱛᱮ ᱟᱢᱟᱜ ᱜᱷᱟᱨᱚᱸᱡᱽ ᱮᱦᱚᱵᱚᱜ ᱠᱟᱱ ᱠᱷᱟᱱ, ᱛᱚᱵᱮ ᱟᱢᱟᱜ ᱜᱷᱟᱨᱚᱸᱡᱽ ᱨᱮ ᱵᱷᱳᱨ ᱪᱤᱠᱟᱛᱮ ᱦᱤᱡᱩᱜᱼᱟ? ᱪᱤᱠᱟᱛᱮ ᱟᱢᱟᱜ ᱜᱷᱟᱨᱚᱸᱡᱽ ᱨᱮ ᱵᱷᱳᱨ ᱦᱤᱡᱩᱜᱼᱟ? ᱟᱢᱟᱜ ᱜᱷᱟᱨᱚᱸᱡᱽ ᱨᱮ ᱟᱢᱨᱮᱱ ᱜᱤᱫᱽᱨᱟᱹ ᱪᱤᱠᱟᱛᱮ ᱵᱷᱳᱨ ᱧᱤᱫᱟᱹ ᱦᱩᱭᱩᱜᱼᱟ? ᱪᱮᱫᱟᱜ ᱡᱮ ᱟᱢᱨᱮᱱ ᱜᱤᱫᱽᱨᱟᱹ ᱢᱟ ᱞᱟᱹᱴ ᱜᱟᱹᱴ ᱨᱮᱱ ᱜᱤᱫᱽᱨᱟᱹ ᱠᱟᱱᱟ᱾ ᱛᱚᱵᱮ ᱚᱱᱟ ᱤᱭᱟᱹᱛᱮ ᱠᱟᱥᱛᱟᱣ ᱨᱮ ᱡᱩᱲ ᱢᱮᱱᱟᱜ ᱥᱮ ᱵᱟᱝ? ᱢᱚᱱ ᱦᱚᱪᱚ ᱨᱮ ᱡᱩᱲ ᱢᱮᱱᱟᱜ ᱥᱮ ᱵᱟᱝ? ᱟᱨ ᱡᱤᱥᱩ ᱢᱟᱹᱥᱤ ᱯᱟᱸᱡᱟ ᱡᱩᱲ ᱢᱮᱱᱟᱜ ᱥᱮ ᱵᱟᱝ? ᱡᱤᱥᱩ ᱢᱟᱹᱥᱤ ᱜᱮ ᱚᱱᱟ ᱵᱟᱹᱲᱤᱡᱟᱜ ᱠᱷᱚᱱ ᱟᱢᱮ ᱵᱟᱧᱪᱟᱣ ᱢᱮᱭᱟ᱾ ᱪᱮᱫᱟᱜ ᱡᱮ ᱡᱤᱥᱩ ᱢᱟᱹᱥᱤ ᱪᱷᱟᱰᱟ ᱫᱚ ᱟᱢᱟᱜ ᱵᱟᱧᱪᱟᱣ ᱵᱟᱹᱱᱩᱜ ᱛᱟᱢᱟ᱾ ᱤᱧ ᱛᱤᱨᱮ ᱡᱩᱣᱟᱹᱱ ᱠᱚᱲᱟᱧ ᱛᱟᱦᱮᱸ ᱠᱟᱱᱟ, ᱱᱩᱠᱩ ᱪᱮᱫ ᱞᱮᱠᱟ ᱠᱚ ᱵᱮᱱᱰ ᱯᱟᱨᱴᱤᱭᱮᱫᱟ, ᱤᱧ ᱦᱚᱸ ᱚᱨᱠᱮᱥᱴᱨᱟ ᱨᱮ ᱢᱤᱫᱴᱮᱡ ᱯᱟᱨᱴ ᱤᱧ ᱛᱟᱦᱮᱸ ᱠᱟᱱᱟ᱾ ᱚᱨᱠᱮᱥᱴᱨᱟ ᱨᱮ ᱤᱧ ᱵᱟᱹᱧ ᱛᱟᱦᱮᱸ ᱞᱮᱱᱠᱷᱟᱱ ᱵᱚᱞᱮ ᱩᱱᱠᱩ ᱯᱩᱨᱟ ᱴᱤᱢ ᱵᱟᱠᱚ ᱪᱟᱞᱟᱜᱼᱟ᱾ ᱟᱫᱚ ᱱᱤᱛᱚᱜ ᱫᱚ ᱚᱨᱠᱮᱥᱴᱨᱟ ᱨᱚᱲ ᱫᱚᱧ ᱦᱤᱲᱤᱧ ᱠᱮᱫᱟ, ᱟᱨ ᱚᱱᱟ ᱠᱚ ᱫᱤᱥᱟᱹ ᱦᱚᱸ ᱵᱟᱹᱧ ᱫᱤᱥᱟᱹᱭᱟ᱾ ᱟᱨ ᱤᱧ ᱫᱚ ᱱᱚᱝᱠᱟᱧ ᱪᱤᱠᱟᱹᱭᱮᱫ ᱠᱟᱱ ᱛᱟᱦᱮᱸ ᱠᱟᱱᱟ, ᱢᱤᱫ ᱜᱷᱟᱹᱲᱤ ᱛᱮᱧ ᱜᱟᱹᱦᱠᱤᱭᱮᱫ ᱠᱚ ᱛᱟᱦᱮᱸ ᱠᱟᱱᱟ, ᱢᱤᱫ ᱜᱷᱟᱹᱲᱤ ᱛᱮ᱾ ᱚᱱᱠᱟᱱ ᱠᱟᱹᱭ ᱨᱮᱭᱟᱜ ᱥᱟᱢᱟᱛ ᱨᱮᱭᱟᱜ ᱡᱤᱭᱚᱱ ᱨᱮ ᱠᱟᱹᱢᱤᱭᱮᱫ ᱠᱟᱱ ᱛᱟᱦᱮᱸ ᱠᱟᱱᱟ᱾ ᱤᱧ ᱫᱚ ᱡᱟᱦᱟᱱᱟᱜ ᱜᱤᱧ ᱨᱩᱭᱟ ᱥᱮ ᱡᱟᱦᱟᱱᱟᱜ ᱜᱤᱧ ᱥᱮᱨᱮᱧᱟ, ᱡᱟᱦᱟᱱᱟᱜ ᱜᱤᱧ ᱨᱚᱲᱟ, ᱦᱟᱺᱰᱤ ᱠᱚ ᱪᱟᱯᱟᱫ ᱤᱧᱟ, ᱱᱚᱝᱠᱟᱧ ᱞᱚᱠᱟᱭᱟ ᱟᱨᱤᱧ ᱧᱩᱭᱟ, ᱵᱚᱞᱮ ᱚᱱᱠᱟᱱ ᱦᱚᱲᱤᱧ ᱛᱟᱦᱮᱸ ᱠᱟᱱᱟ᱾ ᱢᱤᱫ ᱛᱤ ᱛᱮ ᱢᱟᱭᱠᱨᱳᱯᱷᱳᱱ, ᱢᱤᱫ ᱛᱤ ᱛᱮ ᱚᱱᱟᱧ ᱞᱚᱠᱟᱭᱟ ᱟᱨ ᱚᱱᱠᱟᱧ ᱜᱚᱴᱟ ᱧᱤᱫᱟᱹᱧ ᱮᱱᱮᱡ ᱛᱷᱟᱠᱟ ᱦᱚᱪᱚ ᱠᱚᱣᱟ᱾ ᱚᱱᱠᱟᱱ ᱦᱚᱲ ᱤᱧᱟᱹᱜ ᱡᱚᱦᱟ ᱯᱷᱩᱞᱟᱹᱣ ᱮᱦᱚᱵ ᱞᱮᱱ ᱛᱤᱧᱟᱹ, ᱤᱧᱟᱹᱜ ᱞᱩᱴᱤ ᱯᱷᱩᱞᱟᱹᱣ ᱮᱦᱚᱵ ᱛᱤᱧᱟᱹ, ᱛᱷᱟᱨ ᱛᱷᱟᱨᱟᱣ ᱤᱧ ᱮᱦᱚᱵ ᱠᱮᱫᱟ᱾ ᱜᱚᱜᱚ ᱵᱟᱵᱟ ᱤᱧ ᱞᱟᱹᱜᱤᱫ ᱫᱤᱱ ᱨᱟᱛ ᱠᱤᱱ ᱦᱩᱫᱤᱥ ᱪᱤᱱᱛᱟᱹᱜᱼᱟ, ᱨᱟᱜ ᱟᱹᱠᱤᱱ, ᱠᱚᱭ ᱟᱹᱠᱤᱱ, ᱡᱮᱢᱚᱱ ᱤᱧ ᱱᱩᱭ ᱜᱤᱫᱽᱨᱟᱹᱭ ᱵᱟᱧᱪᱟᱣ, ᱱᱩᱭ ᱜᱤᱫᱽᱨᱟᱹ ᱚᱱᱠᱟᱱᱟᱜ ᱠᱟᱹᱭ ᱠᱷᱚᱱ ᱢᱚᱱᱮ ᱟᱹᱪᱩᱨ᱾ ᱢᱮᱱᱠᱷᱟᱱ ᱤᱧ ᱫᱚ ᱵᱟᱹᱧ ᱟᱹᱪᱩᱨᱮᱫ ᱠᱟᱱ ᱛᱟᱦᱮᱸᱱᱟ᱾ ᱚᱱᱟ ᱚᱠᱛᱮ ᱨᱮ ᱤᱧ ᱫᱚ ᱟᱹᱰᱤ ᱦᱤᱨᱳᱧ ᱛᱟᱦᱮᱸ ᱠᱟᱱᱟ᱾ ᱚᱱᱟ ᱚᱠᱛᱮ ᱨᱮ ᱡᱤᱣᱤ ᱨᱮ ᱡᱩᱣᱟᱹᱱᱤᱧ ᱛᱟᱦᱮᱸ ᱠᱟᱱᱟ᱾ ᱱᱤᱛ ᱦᱚᱸ ᱚᱱᱠᱟ ᱜᱮᱧ ᱧᱮᱞᱚᱜᱼᱟ ᱥᱮ? ᱫᱩᱞᱟᱹᱲᱤᱭᱟᱹ ᱢᱟᱱᱚᱛᱟᱱ ᱠᱚ, ᱢᱮᱱᱠᱷᱟᱱ ᱤᱧᱟᱹᱜ ᱟᱹᱛᱩ ᱨᱮᱱ ᱦᱚᱲ ᱫᱚ ᱵᱚᱞᱮ ᱩᱱᱟᱹᱜ ᱤᱧ ᱱᱟᱥᱟ ᱠᱷᱚᱨ ᱵᱟᱠᱚ ᱵᱟᱰᱟᱭ ᱠᱟᱱ ᱛᱟᱦᱮᱸ ᱠᱟᱱᱟ᱾ ᱪᱮᱫᱟᱜ ᱡᱮ ᱤᱧ ᱫᱚ ᱧᱤᱫᱟᱹᱧ ᱪᱤᱠᱟᱹᱭᱮᱫ ᱠᱟᱱ ᱛᱟᱦᱮᱸ ᱠᱟᱱᱟ, ᱡᱟ ᱠᱤᱪᱷᱩ ᱧᱤᱫᱟᱹ ᱦᱚᱲ ᱴᱷᱮᱡ ᱠᱷᱚᱱ ᱫᱚ᱾ ᱪᱮᱫᱟᱜ ᱡᱮ ᱤᱧ ᱜᱚᱜᱚ ᱵᱟᱵᱟ ᱟᱹᱰᱤ ᱢᱟᱱᱚᱛᱤᱭᱟᱹ ᱦᱚᱲ ᱠᱟᱱᱟ ᱠᱤᱱ, ᱟᱹᱰᱤ ᱢᱚᱡᱽ ᱦᱚᱲ ᱠᱟᱱᱟ ᱠᱤᱱ, ᱟᱨ ᱟᱹᱰᱤ ᱢᱚᱡᱽ ᱩᱱᱠᱩ ᱠᱚ ᱥᱚᱱᱢᱟᱱ ᱠᱤᱱᱟ᱾ ᱟᱫᱚ ᱚᱱᱟ ᱤᱭᱟᱹᱛᱮ ᱩᱱᱠᱤᱱᱟᱜ ᱡᱮᱢᱚᱱ ᱵᱮᱢᱟᱱᱚᱛ ᱟᱞᱚ ᱦᱩᱭᱩᱜ, ᱟᱨ ᱚᱱᱟ ᱤᱭᱟᱹᱛᱮ ᱤᱧ ᱫᱚ ᱴᱟᱣᱩᱱ ᱨᱮ ᱪᱟᱞᱟᱣ ᱠᱟᱛᱮ, ᱞᱟᱹᱴᱩ ᱞᱟᱹᱴᱩ ᱨᱮᱥᱴᱩᱨᱮᱱᱴ ᱨᱮ ᱪᱟᱞᱟᱣ ᱠᱟᱛᱮ, ᱵᱟᱨ ᱨᱮ ᱪᱟᱞᱟᱣ ᱠᱟᱛᱮ, ᱚᱱᱠᱟ ᱤᱧ ᱫᱚᱧ ᱡᱚᱢ ᱧᱩᱭᱮᱫ ᱠᱟᱱ ᱛᱟᱦᱮᱸ ᱠᱟᱱᱟ᱾ ᱟᱨ ᱤᱧ ᱨᱮᱱ ᱜᱟᱛᱮ ᱫᱚ ᱯᱚᱞᱤᱴᱤᱥᱤᱭᱟᱱ ᱠᱚ ᱛᱟᱦᱮᱸ ᱠᱟᱱᱟ, ᱞᱤᱰᱟᱨᱥ ᱠᱚ ᱛᱟᱦᱮᱸ ᱠᱟᱱᱟ, ᱢᱟᱨᱟᱝ ᱢᱟᱨᱟᱝ ᱦᱚᱲ, ᱠᱤᱥᱟᱹᱬ ᱠᱤᱥᱟᱹᱬ ᱦᱚᱲ, ᱟᱨ ᱚᱱᱟ ᱤᱭᱟᱹᱛᱮ ᱩᱱᱠᱩ ᱠᱚ ᱥᱚᱸᱜᱮ ᱜᱮ ᱤᱧᱟᱹᱜ ᱫᱩᱲᱩᱵ ᱛᱤᱸᱜᱩ ᱫᱚ ᱦᱩᱭᱩᱜ ᱠᱟᱱ ᱛᱟᱦᱮᱸ ᱠᱟᱱᱟ᱾ ᱟᱨ ᱤᱧ ᱫᱚ ᱵᱟᱹᱧ ᱧᱩ ᱞᱮᱠᱷᱟᱱ ᱵᱟᱝ ᱦᱩᱭᱩᱜ ᱠᱟᱱ ᱛᱟᱦᱮᱸ ᱠᱟᱱᱟ᱾ ᱚᱱᱠᱟ ᱤᱧᱟᱹᱜ ᱫᱚᱥᱟ ᱛᱟᱦᱮᱸ ᱠᱟᱱᱟ᱾ ᱢᱮᱱᱠᱷᱟᱱ ᱢᱤᱫ ᱫᱤᱱ ᱚᱱᱠᱟ ᱜᱮᱞᱮ ᱯᱨᱳᱜᱨᱟᱢ ᱠᱮᱫᱟ ᱟᱞᱤᱯᱩᱨᱫᱩᱣᱟᱨ ᱥᱤᱴᱤ ᱨᱮ᱾ ᱟᱨ ᱛᱤᱨᱮ ᱤᱧᱤᱧ ᱨᱩᱣᱟᱹᱲ ᱦᱤᱡᱩᱜ ᱠᱟᱱᱟ ᱚᱲᱟᱜ ᱛᱮ, ᱟᱨ ᱩᱱ ᱥᱚᱢᱚᱭ ᱫᱚᱧ ᱵᱷᱤᱸᱫᱟᱹᱲ ᱮᱱᱟ᱾ ᱤᱧᱟᱹᱜ ᱢᱤᱫᱴᱮᱱ ᱯᱷᱤᱞᱢ ᱢᱮᱱᱟᱜ ᱛᱤᱧᱟᱹ, ᱤᱭᱩᱴᱤᱭᱩᱵ ᱨᱮᱢ ᱧᱮᱞ ᱫᱟᱲᱮᱭᱟᱜᱼᱟ, ᱨᱩᱵᱤᱱ ᱢᱟᱨᱟᱱᱰᱤ ᱧᱩᱛᱩᱢ ᱛᱮ ᱢᱤᱫᱴᱮᱱ ᱯᱷᱤᱞᱢ ᱢᱮᱱᱟᱜᱼᱟ᱾ ᱚᱱᱟ ᱢᱤᱫᱴᱮᱱ ᱴᱤᱵᱷᱤ ᱨᱮᱠᱚ ᱮᱢ ᱞᱮᱫᱟ, CNB ᱢᱤᱫᱴᱮᱱ ᱴᱤᱵᱷᱤ ᱨᱮᱠᱚ ᱮᱢ ᱞᱮᱫᱟ, ᱚᱱᱟ ᱯᱮ ᱧᱮᱞ ᱫᱟᱲᱮᱭᱟᱜᱼᱟ ᱯᱮ᱾ ᱟᱫᱚ ᱫᱩᱞᱟᱹᱲᱤᱭᱟᱹ ᱤᱝᱞᱤᱥ ᱛᱮ ᱠᱟᱱᱟ ᱠᱷᱟᱱ, ᱟᱨ ᱠᱤᱪᱷᱩ ᱵᱟᱝᱞᱟ ᱛᱮ ᱨᱚᱲ ᱟᱠᱟᱫᱟ᱾ ᱟᱫᱚ ᱢᱤᱫᱴᱮᱡ ᱯᱩᱠᱷᱨᱤ ᱨᱮ ᱧᱩᱨᱦᱟᱹᱭᱮᱱᱟ ᱤᱧ ᱫᱚ᱾ ᱯᱩᱠᱷᱨᱤ ᱫᱟᱜ ᱨᱮ, ᱧᱩ ᱵᱩᱞ ᱯᱩᱠᱷᱨᱤ ᱫᱟᱜ ᱨᱮ᱾ ᱟᱨ ᱚᱱᱟ ᱧᱤᱫᱟᱹᱭᱮ ᱫᱟᱜ ᱠᱮᱫᱟ, ᱡᱷᱚᱢᱚᱨ ᱡᱷᱚᱢᱚᱨᱮ ᱫᱟᱜ ᱠᱮᱫᱟ, ᱟᱨ ᱤᱧ ᱫᱚ ᱵᱩᱞ ᱦᱟᱞᱟᱛ ᱨᱮ ᱢᱤᱱᱟᱹᱧᱟ᱾ ᱟᱨ ᱚᱠᱟᱨᱮ ᱤᱧ ᱫᱚᱧ ᱫᱤᱥᱟᱹᱭᱟ? ᱦᱚᱲ ᱢᱟ ᱤᱧ ᱥᱚᱸᱜᱮ ᱵᱟᱹᱱᱩᱜ ᱠᱚᱣᱟ, ᱠᱟᱲᱟᱝ ᱠᱟᱲᱟᱝ ᱧᱩᱛ ᱟᱠᱟᱜᱼᱟ᱾ ᱟᱨ ᱜᱚᱴᱟ ᱧᱤᱫᱟᱹᱭ ᱫᱟᱜ ᱠᱮᱫ ᱠᱷᱟᱡ ᱤᱧ ᱫᱚᱧ ᱩᱱᱩᱢ ᱱᱟ ᱦᱚᱴᱚᱜ ᱦᱟᱹᱵᱤᱡ᱾ ᱦᱚᱴᱚᱜ ᱦᱟᱹᱵᱤᱡ ᱩᱱᱩᱢ ᱟᱠᱟᱱᱟ᱾ ᱮᱠᱮᱱ ᱱᱚᱣᱟ ᱢᱮᱫ, ᱢᱩ, ᱢᱚᱪᱟ, ᱞᱩᱛᱩᱨ ᱵᱟᱫ ᱟᱠᱟᱱ ᱛᱤᱧᱟᱹ᱾ ᱟᱨ ᱛᱤᱨᱮ ᱢᱚᱴᱟᱢᱩᱴᱤ ᱥᱮᱛᱟᱜ 4-5 ᱵᱟᱡᱟ ᱚᱠᱛᱮ ᱮᱠᱟ ᱟᱪᱠᱟᱧ ᱮᱵᱷᱮᱱ ᱱᱟ᱾ ᱢᱤᱫᱴᱮᱡ ᱟᱲᱟᱝ ᱤᱧ ᱟᱸᱡᱚᱢ ᱠᱮᱫᱟ, "ᱨᱩᱵᱮᱱ, ᱩᱴᱷᱳ ᱨᱩᱵᱮᱱ, ᱠᱟᱦᱟᱸ ᱞᱮᱴᱟ ᱦᱟᱭ?" ᱟᱪᱠᱟᱧ ᱵᱮᱨᱮᱫ ᱱᱟ᱾ ᱟᱨᱤᱧ ᱧᱮᱞ ᱠᱮᱫᱟ, ᱟᱨᱮ ᱯᱩᱠᱷᱨᱤ ᱠᱟᱱ, ᱟᱨ ᱱᱚᱰᱮ ᱢᱟ ᱫᱟᱜ ᱢᱮᱱᱟᱜ, ᱟᱨ ᱤᱧ ᱢᱟᱧ ᱩᱱᱩᱢ ᱟᱠᱟᱱ, ᱟᱨ ᱦᱚᱴᱚᱜ ᱦᱟᱹᱵᱤᱡ ᱤᱧ ᱢᱟ ᱫᱟᱜ ᱛᱤᱧ ᱩᱱᱩᱢ ᱟᱠᱟᱱ᱾ ᱟᱨ ᱛᱷᱚᱲᱟ ᱜᱷᱟᱹᱲᱤᱡ ᱡᱩᱫᱤ ᱤᱧ ᱫᱟᱜ ᱞᱮᱠᱷᱟᱱ ᱟᱨ ᱤᱧ ᱞᱮᱸᱡᱮᱫ ᱵᱚᱞᱚ ᱞᱮᱠᱷᱟᱱ, ᱤᱧᱟᱹᱜ ᱜᱩᱡᱩᱜ ᱫᱚ ᱯᱟᱠᱟ ᱦᱩᱭ ᱠᱚᱜ ᱛᱤᱧᱟᱹ᱾ ᱡᱟᱦᱟᱸ ᱞᱮᱠᱟᱛᱮ ᱨᱤᱵᱟᱹ ᱨᱟᱵᱮ ᱚᱱᱟ ᱯᱩᱠᱷᱨᱤ ᱠᱷᱚᱱ ᱤᱧ ᱨᱟᱠᱟᱵ ᱱᱟ, ᱟᱨ ᱚᱱᱟ ᱛᱟᱭᱚᱢ ᱢᱤᱫᱴᱮᱡ ᱜᱷᱩᱴᱩ ᱨᱤᱧ ᱫᱩᱲᱩᱵ ᱱᱟ ᱟᱨ ᱤᱧ ᱠᱟᱥᱛᱟᱣ ᱱᱟ ᱟᱨ ᱨᱟᱨᱟᱜ ᱤᱧ ᱮᱦᱚᱵ ᱱᱟ, "ᱯᱨᱚᱵᱷᱩ, ᱛᱤᱦᱤᱧ ᱡᱩᱫᱤ ᱟᱢ ᱵᱟᱢ ᱦᱚᱦᱚᱣᱟᱹᱧ ᱠᱷᱟᱱ, ᱵᱟᱢ ᱮᱵᱷᱮᱱ ᱦᱚᱪᱚ ᱞᱮᱧ ᱠᱷᱟᱱ, ᱛᱤᱦᱤᱧ ᱫᱚ ᱱᱚᱰᱮᱧ ᱞᱮᱸᱡᱮᱫ ᱵᱚᱞᱚ ᱠᱚᱜᱼᱟ ᱟᱨ ᱱᱚᱣᱟ ᱯᱩᱠᱷᱨᱤ ᱨᱤᱧ ᱩᱱᱩᱢ ᱜᱚᱡ ᱠᱚᱜᱼᱟ᱾ ᱢᱮᱱᱠᱷᱟᱱ ᱯᱨᱚᱵᱷᱩ, ᱟᱢ ᱫᱚ ᱤᱧᱮᱢ ᱵᱟᱧᱪᱟᱣ ᱠᱟᱫᱤᱧᱟ ᱟᱨ ᱛᱤᱦᱤᱧ ᱠᱷᱚᱱ ᱩᱱᱠᱩ ᱵᱟᱹᱲᱤᱡ ᱜᱟᱛᱮ ᱠᱚᱧ ᱵᱟᱝ ᱠᱚᱣᱟ, ᱚᱱᱟ ᱵᱟᱹᱲᱤᱡ ᱧᱩ ᱡᱚᱢᱤᱧ ᱵᱟᱝᱟ᱾ ᱟᱨ ᱛᱤᱦᱤᱧ ᱠᱷᱚᱱ ᱫᱚ ᱤᱧ ᱫᱚ ᱜᱚᱜᱚ ᱵᱟᱵᱟ ᱴᱷᱮᱱ ᱤᱠᱟᱹᱧ ᱠᱷᱚᱡᱚᱜᱼᱟ ᱟᱨᱤᱧ ᱢᱮᱛᱟ ᱠᱤᱱᱟ, ᱵᱟᱵᱟ ᱟᱨ ᱜᱚᱜᱚ, ᱤᱧ ᱫᱚ ᱟᱵᱮᱱᱤᱧ ᱫᱩᱠ ᱦᱚᱪᱚ ᱟᱠᱟᱫ ᱵᱮᱱᱟ, ᱟᱵᱮᱱᱤᱧ ᱨᱟᱜ ᱦᱚᱪᱚ ᱟᱠᱟᱫ ᱵᱮᱱᱟ, ᱤᱧᱟᱹᱜ ᱦᱟᱹᱨ ᱥᱟᱹᱨᱤᱧ ᱛᱟᱦᱮᱸ ᱠᱟᱱᱟ᱾ ᱛᱮᱦᱮᱧ ᱯᱨᱚᱵᱷᱩ ᱤᱧᱮ ᱤᱠᱟᱹ ᱠᱟᱹᱧ ᱢᱟ, ᱟᱨ ᱟᱵᱮᱱ ᱦᱚᱸ ᱤᱠᱟᱹ ᱠᱟᱹᱧ ᱵᱮᱱ, ᱟᱨ ᱡᱟᱦᱟᱱᱟᱜ ᱜᱮ ᱟᱵᱮᱱ ᱵᱮᱱ ᱢᱮᱱᱟ, ᱤᱧ ᱫᱚ ᱚᱱᱟᱧ ᱚᱱᱠᱟᱭᱟ᱾ ᱟᱵᱮᱱᱟᱜ ᱥᱟᱱᱟ ᱜᱤᱧ ᱯᱩᱨᱟᱹᱣᱟ, ᱵᱟᱵᱟ, ᱟᱢᱟᱜ ᱥᱟᱱᱟ ᱜᱤᱧ ᱯᱩᱨᱟᱹᱣᱟ᱾ ᱟᱨ ᱱᱚᱣᱟᱧ ᱠᱟᱥᱛᱟᱣᱱᱟ, ᱟᱨ ᱜᱚᱜᱚ ᱵᱟᱵᱟ ᱴᱷᱮᱱ ᱪᱟᱞᱟᱣᱱᱟ, ᱟᱨ ᱱᱚᱣᱟᱧ ᱠᱟᱥᱛᱟᱣᱱᱟ, ᱟᱨᱤᱧ ᱨᱚᱲ ᱠᱮᱫᱟ᱾ ᱟᱨ ᱜᱚᱜᱚ ᱵᱟᱵᱟ ᱤᱧ ᱞᱟᱹᱜᱤᱫ ᱠᱤᱱ ᱦᱩᱫᱤᱥ ᱪᱤᱱᱛᱟᱹ ᱠᱮᱫᱟ᱾ ᱟᱹᱰᱤ ᱞᱮᱠᱟᱱ ᱜᱩᱨᱩ ᱢᱟᱦᱟᱥᱚᱭ ᱯᱟᱥᱴᱟᱨ ᱠᱚᱠᱚ ᱦᱚᱦᱚᱣᱟᱫ ᱠᱚᱣᱟ, ᱤᱧ ᱞᱟᱹᱜᱤᱫ ᱠᱚᱭ ᱡᱚᱝ ᱠᱮᱫᱟ᱾ ᱟᱨ ᱩᱱ ᱦᱤᱞᱳᱜ ᱠᱷᱚᱱ ᱛᱤᱦᱤᱧ ᱤᱧᱟᱹᱜ ᱡᱤᱭᱚᱱ ᱨᱮ ᱵᱷᱚᱨ ᱦᱮᱡ ᱟᱠᱟᱱᱟ᱾ ᱦᱟᱞᱮᱞᱩᱭᱟ! ᱤᱧᱟᱹᱜ ᱥᱟᱭᱠᱮᱞ ᱛᱟᱦᱮᱸ ᱠᱟᱱ ᱛᱤᱧᱟᱹ, ᱚᱱᱟᱨᱮ ᱦᱮᱸᱰᱮᱞ ᱵᱟᱹᱧ ᱦᱟᱛᱟᱣ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱡᱤᱥᱩ ᱢᱟᱹᱥᱤ ᱵᱟᱰᱟᱭ ᱠᱟᱛᱮ ᱤᱧ ᱵᱷᱟᱹᱜᱤ ᱥᱚᱢᱵᱟᱫ ᱯᱨᱚᱪᱟᱨ ᱛᱷᱚᱲᱟ ᱜᱟᱱ ᱥᱟᱺᱜᱤᱧ ᱤᱧ ᱪᱟᱞᱟᱜ ᱠᱷᱟᱡ, ᱟᱞᱮ ᱟᱥᱯᱟᱥ ᱨᱮᱧ ᱛᱟᱦᱮᱱ ᱠᱷᱟᱡ ᱵᱟᱭᱤᱠ ᱛᱤᱧ ᱫᱟᱬᱟᱱᱟ᱾ ᱛᱷᱚᱲᱟ ᱜᱟᱱ 15-20 ᱠᱤᱞᱳᱢᱤᱴᱟᱨ ᱪᱟᱞᱟᱜ ᱠᱷᱟᱡ ᱤᱧᱟᱹᱜ ᱠᱟᱨ ᱢᱮᱱᱟᱜ ᱛᱤᱧᱟᱹ, ᱠᱟᱨ ᱛᱤᱧ ᱫᱟᱬᱟᱱᱟ᱾ ᱚᱸᱰᱮ ᱠᱷᱚᱡ ᱯᱷᱟᱨᱟᱠ ᱧᱚᱜ ᱤᱧ ᱪᱟᱞᱟᱣ ᱞᱮᱱᱠᱷᱟᱱ ᱯᱷᱞᱟᱭᱤᱴ ᱛᱤᱧ ᱪᱟᱞᱟᱜᱼᱟ᱾ ᱛᱮᱦᱮᱧ ᱱᱚᱣᱟ ᱨᱮᱱᱟᱜ ᱵᱷᱚᱨ ᱫᱚ ᱡᱤᱥᱩ ᱠᱷᱚᱱᱤᱧ ᱧᱟᱢ ᱟᱠᱟᱫᱼᱟ᱾ ᱦᱟᱞᱮᱞᱩᱭᱟ, ᱦᱟᱞᱮᱞᱩᱭᱟ᱾ ᱛᱮᱦᱮᱧ ᱤᱧᱟᱹᱜ ᱜᱷᱟᱨᱚᱸᱡᱽ ᱨᱮ ᱱᱚᱝᱠᱟᱱ ᱨᱮᱸᱜᱮᱡ ᱟᱨ ᱱᱟᱪᱟᱨᱤᱧ ᱛᱟᱦᱮᱸ ᱠᱟᱱᱟ᱾ ᱤᱧᱟᱹᱜ ᱜᱷᱟᱨᱚᱸᱡᱽ ᱨᱮ ᱤᱧ ᱯᱟᱥᱴᱟᱨᱥ ᱠᱚ ᱵᱟᱹᱧ ᱦᱚᱦᱚ ᱟᱠᱚ ᱠᱟᱱ ᱛᱟᱦᱮᱸ ᱠᱟᱱᱟ, ᱪᱮᱫᱟᱜ ᱡᱮ ᱜᱟᱹᱰᱩ ᱵᱟᱝ ᱛᱟᱦᱮᱸ ᱠᱟᱱᱟ, ᱜᱟᱹᱰᱩ᱾ ᱛᱮᱦᱮᱧ ᱤᱧᱟᱹᱜ ᱜᱷᱟᱨᱚᱸᱡᱽ ᱨᱮ ᱡᱚᱛᱚ ᱞᱮᱠᱟᱱ ᱦᱚᱲ, ᱫᱮᱥ ᱵᱤᱫᱮᱥ ᱨᱮᱱ ᱦᱚᱲ ᱦᱮᱡ ᱠᱟᱛᱮ ᱤᱧᱟᱹᱜ ᱚᱲᱟᱜ ᱨᱮᱠᱚ ᱛᱟᱦᱮᱱ ᱠᱟᱱᱟ᱾ ᱤᱧ ᱥᱚᱸᱜᱮ ᱠᱚ ᱡᱚᱢ ᱧᱩᱭᱮᱫᱟ, ᱤᱧ ᱥᱚᱸᱜᱮ ᱠᱚ ᱫᱩᱲᱩᱵ ᱛᱤᱸᱜᱩᱜ ᱠᱟᱱᱟ᱾ ᱫᱩᱞᱟᱹᱲᱤᱭᱟᱹ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱢ ᱢᱚᱱᱮᱢ ᱟᱹᱪᱩᱨ ᱞᱮᱠᱷᱟᱱ ᱡᱤᱥᱩ ᱢᱟᱹᱥᱤ ᱫᱚ ᱟᱢ ᱱᱟᱣᱟ ᱡᱤᱭᱚᱱᱮ ᱮᱢᱟᱢᱟ᱾ ᱡᱤᱥᱩ ᱢᱟᱹᱥᱤ ᱨᱮ ᱱᱟᱣᱟ ᱡᱤᱭᱚᱱ ᱢᱮᱱᱟᱜᱼᱟ᱾ ᱡᱤᱥᱩ ᱢᱟᱹᱥᱤ ᱨᱮ ᱵᱷᱚᱨ ᱢᱮᱱᱟᱜᱼᱟ᱾ ᱡᱤᱥᱩ ᱢᱟᱹᱥᱤ ᱨᱮ ᱵᱟᱧᱪᱟᱣ ᱢᱮᱱᱟᱜᱼᱟ᱾ ᱡᱤᱥᱩ ᱢᱟᱹᱥᱤ ᱨᱮ ᱜᱚᱲᱚ ᱢᱮᱱᱟᱜᱼᱟ᱾ ᱡᱤᱥᱩ ᱢᱟᱹᱥᱤ ᱨᱮ ᱫᱟᱭᱟ ᱫᱟᱱ ᱢᱮᱱᱟᱜᱼᱟ᱾ ᱡᱟᱵᱮᱥ ᱧᱩᱛᱩᱢᱟᱱ ᱢᱤᱫᱴᱤᱡ ᱦᱚᱲ ᱥᱚᱱᱚᱛ ᱵᱟᱭᱵᱮᱞ ᱨᱮ ᱢᱮᱱᱟᱭᱟ᱾ ᱤᱛᱤᱦᱟᱥ, ᱯᱟᱹᱦᱤᱞ ᱤᱛᱤᱦᱟᱥ 4 ᱦᱟᱹᱴᱤᱧ ᱨᱮ 10 ᱟᱭᱟᱛ ᱨᱮ ᱢᱤᱫᱴᱮᱡ ᱡᱟᱵᱮᱥ ᱧᱩᱛᱩᱢᱟᱱ ᱢᱤᱫᱴᱮᱡ ᱦᱚᱲ᱾ ᱡᱟᱵᱮᱥ ᱧᱩᱛᱩᱢ ᱫᱚ ᱱᱚᱝᱠᱟ ᱛᱮ ᱦᱩᱭᱮᱱ ᱛᱟᱭᱟ, ᱪᱮᱫᱟᱜ ᱡᱮ ᱟᱡ ᱜᱚᱜᱚ ᱛᱤᱨᱮ ᱩᱱᱤᱭᱮ ᱵᱷᱟᱹᱨᱛᱤ ᱦᱚᱲᱢᱚᱜ ᱠᱟᱱᱟ, ᱟᱹᱰᱤ ᱦᱟᱨᱚᱱ ᱟᱨ ᱟᱹᱰᱤ ᱥᱟᱥᱮᱛ ᱨᱮ ᱛᱟᱦᱮᱸ ᱠᱟᱱᱟ᱾ ᱵᱷᱟᱹᱨᱛᱤ ᱦᱚᱲᱢᱚᱭᱮᱱᱟ, ᱵᱟᱵᱟ ᱵᱟᱵᱚᱫ ᱛᱮ ᱚᱞ ᱵᱟᱹᱱᱩᱜᱼᱟ, ᱢᱮᱱᱠᱷᱟᱱ ᱜᱚᱜᱚ ᱟᱡ ᱢᱚᱛᱚ ᱚᱱᱟᱭ ᱥᱟᱦᱟᱣ ᱠᱮᱫᱟ, ᱚᱱᱟ ᱦᱟᱨᱚᱱᱮ ᱥᱟᱦᱟᱣ ᱠᱮᱫᱟ, ᱚᱱᱟ ᱠᱚᱥᱴᱚᱭ ᱥᱟᱦᱟᱣ ᱠᱮᱫᱟ, ᱟᱨ ᱟᱹᱰᱤ ᱦᱟᱨᱚᱱ ᱛᱮ ᱡᱟᱵᱮᱥ ᱮ ᱦᱟᱨᱟ ᱵᱩᱨᱩᱭᱮᱱᱟ᱾ ᱡᱩᱣᱟᱹᱱ ᱠᱚᱲᱟᱭᱮᱱᱟᱭ, ᱛᱤᱨᱮ ᱡᱩᱣᱟᱹᱱ ᱠᱚᱲᱟ ᱮᱠᱮᱱ ᱠᱤᱵᱳᱨᱰ ᱵᱟᱞᱟ ᱛᱟᱦᱮᱱ ᱢᱮ᱾ ᱡᱩᱣᱟᱹᱱ ᱠᱚᱲᱟ ᱦᱮᱱᱟᱭ, ᱮᱴᱟᱜ ᱮᱴᱟᱜ ᱦᱚᱲᱮ ᱧᱮᱞᱮᱫ ᱠᱚᱣᱟ, ᱠᱤᱥᱟᱹᱬ, ᱩᱱᱱᱚᱛᱤ, ᱡᱚᱢ ᱧᱩ, ᱡᱚᱛᱚ ᱦᱮᱥᱮᱡ ᱥᱮᱠᱨᱮᱡ᱾ ᱡᱟᱵᱮᱥᱟᱜ ᱡᱤᱭᱚᱱ ᱨᱮ ᱪᱮᱫ ᱦᱚᱸ ᱵᱟᱹᱱᱩᱜᱼᱟ᱾ ᱦᱟᱨᱚᱱ ᱟᱨ ᱦᱟᱨᱚᱱ, ᱯᱤᱲᱟ ᱟᱨ ᱯᱤᱲᱟ, ᱦᱚᱨᱚᱜ ᱠᱤᱪᱨᱤᱡ ᱵᱟᱹᱱᱩᱜᱼᱟ, ᱡᱚᱢᱟᱜ ᱵᱟᱹᱱᱩᱜᱼᱟ, ᱚᱲᱟᱜ ᱫᱩᱣᱟᱹᱨ ᱵᱟᱹᱱᱩᱜᱼᱟ, ᱠᱚᱥᱴᱚ ᱟᱨ ᱠᱚᱥᱴᱚ᱾ ᱡᱟᱵᱮᱥ ᱯᱟᱹᱦᱤᱞ ᱤᱛᱤᱦᱟᱥ 4 ᱦᱟᱹᱴᱤᱧ ᱨᱮᱱᱟᱜ 10 ᱟᱭᱟᱛ ᱨᱮ ᱡᱟᱵᱮᱥ ᱫᱚ ᱤᱥᱥᱚᱨ ᱴᱷᱮᱱ ᱦᱮᱡ ᱮᱱᱟ ᱟᱨ ᱥᱟᱹᱨᱤᱭᱟᱜ ᱛᱮᱭ ᱠᱚᱭ ᱡᱚᱝ ᱠᱮᱫᱟ᱾ ᱯᱨᱤᱭᱚ, ᱛᱤᱨᱮ ᱥᱟᱹᱨᱤᱭᱟᱜ ᱛᱮᱭ ᱠᱚᱭ ᱡᱚᱝ ᱠᱮᱫᱟᱭ, ᱢᱮᱱ ᱠᱮᱫᱟᱭ, "ᱵᱟᱵᱟ, ᱠᱟᱥ ᱡᱩᱫᱤ ᱟᱢᱟᱜ ᱵᱷᱚᱨ ᱤᱧ ᱪᱮᱛᱟᱱ ᱨᱮ ᱛᱟᱦᱮᱸ ᱞᱮᱱᱠᱷᱟᱱ, ᱵᱟᱵᱟ, ᱠᱟᱥ ᱡᱩᱫᱤ ᱟᱢᱟᱜ ᱛᱤ ᱤᱧ ᱪᱮᱛᱟᱱ ᱨᱮ ᱛᱟᱦᱮᱱ ᱛᱟᱢ ᱠᱷᱟᱱ, ᱵᱟᱵᱟ, ᱡᱩᱫᱤ ᱤᱧᱟᱹᱜ ᱥᱤᱢᱟᱹ ᱠᱚ, ᱤᱧᱟᱹᱜ ᱫᱤᱥᱚᱢ ᱠᱚᱢ ᱵᱟᱲᱦᱟᱣ ᱠᱟᱹᱛᱤᱧ ᱠᱷᱟᱱ, ᱵᱟᱵᱟ, ᱠᱟᱥ ᱡᱩᱫᱤ ᱟᱢᱟᱜ ᱨᱩᱠᱷᱤᱭᱟᱹ ᱤᱧ ᱪᱮᱛᱟᱱ ᱨᱮ ᱛᱟᱦᱮᱱ ᱠᱷᱟᱱ, ᱤᱧ ᱫᱚ ᱚᱱᱟ ᱦᱟᱨᱚᱱ, ᱚᱱᱟ ᱠᱚᱥᱴᱚ ᱡᱤᱭᱚᱱ ᱫᱚ ᱚᱦᱚᱧ ᱠᱷᱮᱢᱟᱣ ᱠᱮᱭᱟ᱾" ᱫᱩᱞᱟᱹᱲᱤᱭᱟᱹ ᱢᱟᱱᱚᱛᱟᱱ, ᱛᱤᱨᱮ ᱡᱟᱵᱮᱥ ᱱᱚᱣᱟ ᱦᱟᱨᱚᱱ ᱚᱠᱛᱮ ᱨᱮ, ᱛᱤᱨᱮ ᱡᱤᱥᱩ ᱢᱟᱹᱥᱤ ᱴᱷᱮᱱᱮ ᱡᱤᱢᱟᱹᱭ ᱟᱨ ᱡᱤᱥᱩ ᱢᱟᱹᱥᱤ ᱧᱩᱛᱩᱢ ᱛᱮ ᱤᱥᱚᱨ ᱵᱟᱵᱟ ᱴᱷᱮᱱᱮ ᱠᱚᱭ ᱠᱮᱫᱟ, ᱟᱨ ᱤᱥᱚᱨ ᱵᱟᱵᱟ ᱩᱱᱤᱭᱟᱜ ᱠᱚᱭ ᱮ ᱟᱸᱡᱚᱢ ᱠᱮᱫᱟ᱾ ᱡᱟᱵᱮᱥ ᱮ ᱵᱷᱚᱨ ᱟᱫᱮᱭᱟ, ᱩᱱᱤᱭᱟᱜ ᱫᱤᱥᱚᱢ ᱠᱚᱭ ᱵᱟᱲᱦᱟᱣ ᱠᱮᱫ ᱛᱟᱭᱟ᱾ ᱡᱟᱵᱮᱥᱟᱜ ᱡᱤᱭᱚᱱ ᱨᱮ ᱯᱨᱚᱵᱷᱩ ᱟᱭᱟᱜ ᱛᱤ ᱟᱹᱣᱤᱞ ᱠᱮᱫᱟ᱾ ᱡᱟᱵᱮᱥ ᱮ ᱨᱩᱠᱷᱤᱭᱟᱹ ᱠᱮᱫᱮᱭᱟ᱾ ᱩᱱᱤᱭᱟᱜ ᱫᱷᱚᱱ ᱥᱚᱢᱯᱚᱛᱤ ᱦᱟᱨᱟ ᱵᱩᱨᱩ ᱠᱮᱫᱟ᱾ ᱩᱱᱤᱭ ᱨᱩᱠᱷᱤᱭᱟᱹ ᱠᱮᱫ ᱛᱟᱭᱟ ᱚᱱᱟ ᱠᱚ᱾ ᱪᱮᱫᱟᱜ ᱡᱮ ᱤᱥᱚᱨ ᱵᱟᱭ ᱵᱟᱰᱟᱭ ᱠᱟᱫᱮᱱᱟ ᱡᱟᱵᱮᱥ, ᱤᱥᱚᱨᱟᱜ ᱵᱷᱚᱨ ᱡᱩᱫᱤ ᱤᱧ ᱨᱮ ᱵᱟᱝ ᱛᱟᱦᱮᱱ ᱠᱷᱟᱱ, ᱤᱧ ᱫᱚ ᱵᱟᱹᱧ ᱦᱟᱨᱟ ᱵᱩᱨᱩᱜᱼᱟ᱾ ᱤᱥᱚᱨᱟᱜ ᱛᱤ ᱤᱧ ᱩᱯᱚᱨ ᱨᱮ ᱡᱩᱫᱤ ᱵᱟᱝ ᱛᱟᱦᱮᱱ ᱠᱷᱟᱱ, ᱤᱧ ᱫᱚ ᱵᱟᱹᱧ ᱦᱟᱨᱟ ᱵᱩᱨᱩᱜᱼᱟ᱾ ᱛᱤᱦᱤᱧ ᱥᱮᱛᱟᱜ ᱨᱮ ᱠᱟᱨᱮᱱᱴ ᱵᱟᱝ ᱛᱟᱦᱮᱸ ᱠᱟᱱᱟ, ᱥᱮᱛᱟᱜ ᱨᱮ ᱠᱟᱨᱮᱱᱴ ᱵᱟᱝ ᱛᱟᱦᱮᱸ ᱠᱟᱱᱟ, ᱡᱮᱱᱟᱨᱮᱴᱚᱨ ᱠᱚ ᱡᱩᱞ ᱫᱟ, ᱥᱩᱱᱩᱢ ᱵᱟᱹᱱᱩᱜᱼᱟ᱾ ᱱᱚᱰᱮ ᱚᱨᱜᱟᱱᱟᱭᱡᱟᱨ ᱠᱚ ᱟᱠᱵᱟᱠᱟᱣ ᱪᱟᱵᱟᱣ ᱠᱟᱱᱟ᱾ ᱱᱚᱣᱟ ᱢᱟᱦᱟᱥᱚᱭ ᱠᱚᱨᱱᱮᱞ ᱤᱥᱩᱨᱤ ᱟᱠᱵᱟᱠᱟᱣ ᱠᱟᱱᱟ, ᱞᱟᱭᱤᱴ ᱵᱟᱹᱱᱩᱜᱼᱟ, ᱪᱤᱠᱟᱹᱛᱮ ᱯᱨᱳᱜᱨᱟᱢ ᱤᱧ ᱮᱦᱚᱵᱟ? ᱚᱱᱟ ᱚᱠᱛᱮ ᱨᱮ ᱱᱩᱭ ᱢᱟᱨᱟᱝ ᱯᱟᱥᱴᱚᱨ, ᱢᱟᱨᱟᱝ ᱯᱟᱥᱴᱚᱨ ᱥᱴᱤᱯᱷᱟᱱ ᱟᱨ ᱩᱱᱤ ᱟᱡᱨᱮᱱ ᱵᱟᱰᱟᱭ ᱦᱚᱲ ᱢᱤᱫᱴᱮᱱ ᱥᱚᱵᱷᱟᱯᱚᱛᱤ ᱢᱮᱱᱟᱭᱟ, ᱟᱨ ᱩᱱᱤ ᱯᱷᱳᱱ ᱟᱫᱮᱭᱟ ᱟᱨ ᱢᱮᱛᱟ ᱫᱮᱭᱟ, "ᱞᱟᱭᱤᱴ ᱵᱟᱹᱱᱩᱜᱼᱟ, ᱱᱚᱰᱮ ᱥᱟᱵᱷᱟ ᱦᱩᱭᱩᱜ ᱠᱟᱱᱟ, ᱢᱟ ᱱᱮᱦᱚᱨ ᱠᱚᱢᱮ, ᱡᱮᱢᱚᱱ ᱠᱟᱨᱮᱱᱴ ᱠᱚ ᱠᱩᱞ᱾" ᱟᱨ ᱛᱩᱨᱟᱹᱱᱛ ᱚᱸᱰᱮ ᱤᱞᱮᱠᱴᱨᱤᱠ ᱚᱯᱷᱤᱥ ᱨᱮ ᱯᱷᱳᱱ ᱠᱮᱫᱟ, "ᱠᱟᱨᱮᱱᱴ ᱵᱟᱹᱱᱩᱜᱼᱟ, ᱱᱚᱰᱮ ᱥᱟᱵᱷᱟ ᱦᱩᱭᱩᱜ ᱠᱟᱱᱟ᱾" ᱟᱨ ᱛᱩᱨᱟᱹᱱᱛ ᱞᱟᱭᱤᱴ ᱠᱚ ᱠᱩᱞ ᱠᱮᱫᱟ᱾ 5 ᱢᱤᱱᱤᱴ ᱵᱷᱤᱛᱨᱤ ᱨᱮ ᱞᱟᱭᱤᱴ ᱦᱮᱡ ᱮᱱᱟ᱾ ᱢᱤᱫᱴᱮᱡ ᱛᱤ᱾ ᱦᱟᱞᱮᱞᱩᱭᱟ᱾ ᱚᱱᱠᱟ ᱜᱮ ᱤᱥᱚᱨᱟᱜ ᱛᱤ ᱟᱢ ᱨᱮ ᱛᱟᱦᱮᱱ ᱠᱷᱟᱱ, ᱟᱢ ᱡᱟᱦᱟᱸ ᱜᱮᱢ ᱠᱷᱚᱡᱟ, ᱚᱱᱟ ᱦᱩᱭᱩᱜᱼᱟ᱾ ᱟᱢᱮᱱ᱾ ᱦᱟᱞᱮᱞᱩᱭᱟ᱾ ᱟᱨ ᱡᱟᱵᱮᱥ ᱱᱚᱣᱟᱭ ᱵᱟᱰᱟᱭ ᱠᱟᱱ ᱛᱟᱦᱮᱸ ᱠᱟᱱᱟ᱾ ᱟᱨ ᱡᱟᱵᱮᱥ ᱚᱱᱟ ᱡᱚᱢ, ᱡᱟᱵᱮᱥ ᱚᱱᱟ ᱛᱤ ᱠᱷᱚᱡ ᱢᱮ, ᱟᱢᱟᱜ ᱛᱤ ᱯᱨᱚᱵᱷᱩ ᱤᱧ ᱨᱮ ᱛᱟᱦᱮᱱ ᱠᱷᱟᱱ, ᱤᱧ ᱫᱚ ᱵᱷᱚᱨ ᱤᱧ ᱧᱟᱢᱟ᱾ ᱟᱨ ᱱᱚᱝᱠᱟᱱᱟᱜ ᱦᱟᱨᱚᱱ ᱟᱨ ᱱᱚᱝᱠᱟᱱᱟᱜ ᱯᱤᱲᱟ ᱨᱮᱫᱚ ᱚᱦᱚᱧ ᱛᱟᱦᱮᱸ ᱠᱚᱜᱼᱟ᱾ ᱟᱨ ᱯᱨᱚᱵᱷᱩ ᱩᱱᱤᱭᱟᱜ ᱠᱚᱭ ᱟᱸᱡᱚᱢ ᱠᱮᱫᱟ᱾ ᱟᱨ ᱡᱟᱵᱮᱥ ᱢᱤᱫᱴᱮᱱ ᱱᱟᱣᱟ ᱡᱤᱭᱚᱱ ᱮᱢᱟᱭ ᱠᱟᱱᱟ᱾ ᱚᱱᱟ ᱤᱭᱟᱹᱛᱮ ᱡᱤᱥᱩ ᱢᱟᱹᱥᱤ ᱢᱮᱱᱮᱫ ᱠᱟᱱᱟ, "ᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱟᱨ ᱤᱧ ᱫᱚ ᱟᱯᱮᱧ ᱡᱤᱨᱟᱹᱣ ᱦᱚᱪᱚ ᱯᱮᱭᱟ᱾" ᱢᱤᱫᱴᱮᱱ ᱢᱩᱪᱟᱹᱫ ᱯᱟᱴ ᱵᱚᱱ ᱯᱟᱲᱦᱟᱣᱟ, ᱟᱨ ᱚᱱᱟ ᱛᱮ ᱟᱯᱮ ᱥᱟᱱᱟᱢ ᱠᱚ ᱞᱟᱹᱜᱤᱫ ᱠᱚᱭ ᱡᱚᱝ ᱟᱹᱧ᱾ ᱢᱤᱫᱴᱮᱱ ᱯᱟᱴ ᱵᱚᱱ ᱯᱟᱲᱦᱟᱣᱟ, ᱢᱟᱨᱠᱩᱥ 16 ᱦᱟᱹᱴᱤᱧ ᱨᱮᱱᱟᱜ 16 ᱟᱭᱮᱛ᱾ ᱢᱟᱨᱠᱩᱥ 16 ᱦᱟᱹᱴᱤᱧ ᱨᱮᱱᱟᱜ 16 ᱟᱭᱮᱛ᱾ ᱢᱟᱨᱠᱩᱥ 16 ᱦᱟᱹᱴᱤᱧ ᱨᱮᱱᱟᱜ 16 ᱟᱭᱮᱛ᱾ ᱦᱟᱞᱮᱞᱩᱭᱟ, ᱞᱚᱨᱰ ᱡᱤᱥᱟᱥ᱾ ᱢᱟᱨᱠᱩᱥ 16 ᱦᱟᱹᱴᱤᱧ ᱨᱮᱱᱟᱜ 16 ᱟᱭᱮᱛ, ᱩᱥᱟᱹᱨᱟ᱾ ᱚᱠᱚᱭᱮ ᱯᱟᱹᱛᱭᱟᱹᱣ ᱟᱠᱟᱱ ᱟᱨᱮ ᱵᱟᱯᱛᱤᱥ ᱚᱪᱚ ᱟᱠᱟᱱ, ᱩᱱᱤ ᱫᱚᱭ ᱵᱟᱧᱪᱟᱣ ᱟᱠᱟᱱᱟ, ᱢᱮᱱᱠᱷᱟᱱ ᱵᱮᱯᱟᱹᱛᱭᱟᱹᱣᱤᱡ ᱫᱚᱭ ᱥᱟᱹᱡᱟᱹᱭ ᱨᱮᱭᱟᱜ ᱦᱩᱠᱩᱢᱮ ᱧᱟᱢᱟ᱾ ᱦᱟᱞᱮᱞᱩᱭᱟ᱾ ᱵᱟᱭᱵᱮᱞ ᱮ ᱢᱮᱱᱮᱫ ᱠᱟᱱᱟ, ᱢᱟᱨᱠᱩᱥ 16 ᱦᱟᱹᱴᱤᱧ ᱨᱮᱱᱟᱜ, ᱢᱟᱨᱠᱩᱥ 16 ᱦᱟᱹᱴᱤᱧ ᱨᱮᱱᱟᱜ ᱟᱨ ᱚᱱᱟ 16 ᱟᱭᱮᱛ ᱨᱮ ᱥᱚᱥᱛᱚᱨᱮ ᱢᱮᱱᱮᱫ ᱠᱟᱱᱟ, ᱚᱠᱚᱭᱮ ᱯᱟᱹᱛᱭᱟᱹᱣ ᱠᱟᱱᱟ? ᱚᱠᱚᱭᱮ ᱯᱟᱹᱛᱭᱟᱹᱣ ᱟᱠᱟᱱ ᱟᱨᱮ ᱵᱟᱯᱛᱤᱥ ᱚᱪᱚ ᱟᱠᱟᱱ, ᱩᱱᱤ ᱫᱚᱭ ᱵᱟᱧᱪᱟᱣ ᱠᱟᱱᱟ᱾ ᱚᱠᱚᱭᱮ ᱯᱟᱹᱛᱭᱟᱹᱣ ᱟᱠᱟᱱ ᱟᱨ ᱵᱟᱯᱛᱤᱥᱢᱟ ᱚᱪᱚᱜ ᱠᱟᱱ, ᱩᱱᱤ ᱫᱚ ᱵᱟᱧᱪᱟᱣᱮ ᱧᱟᱢᱟ᱾ ᱦᱟᱞᱮᱞᱩᱭᱟ᱾ ᱦᱟᱞᱮᱞᱩᱭᱟ᱾ ᱚᱠᱚᱭᱮ ᱯᱟᱹᱛᱭᱟᱹᱣ ᱠᱟᱱ ᱟᱨ ᱵᱟᱯᱛᱤᱥᱢᱟᱭ ᱟᱛᱟᱝ ᱮ ᱠᱟᱱ, ᱩᱱᱤ ᱫᱚ ᱵᱟᱧᱪᱟᱣᱮ ᱧᱟᱢᱟ᱾ ᱚᱠᱚᱭᱮ ᱯᱟᱹᱛᱭᱟᱹᱣ ᱠᱟᱱᱟ ᱟᱨ ᱵᱟᱯᱛᱤᱥᱢᱟ ᱚᱪᱚᱜ ᱠᱟᱱᱟᱭ, ᱩᱱᱤ ᱫᱚ ᱵᱟᱧᱪᱟᱣᱮ ᱧᱟᱢᱮ ᱠᱟᱱᱟ᱾ ᱥᱟᱹᱨᱤ? ᱢᱮᱱᱠᱷᱟᱱ ᱵᱮᱯᱟᱹᱛᱭᱟᱹᱣᱤᱡ ᱫᱚ ᱥᱟᱹᱡᱟᱹᱭ ᱨᱮᱭᱟᱜ ᱦᱩᱠᱩᱢᱮ ᱧᱟᱢᱟ᱾ ᱢᱮᱱᱠᱷᱟᱱ ᱚᱠᱚᱭ ᱵᱟᱭ ᱯᱟᱹᱛᱭᱟᱹᱣᱟ, ᱩᱱᱤ ᱫᱚ ᱥᱟᱹᱡᱟᱹᱭ ᱨᱮᱭᱟᱜ ᱦᱩᱠᱩᱢᱮ ᱧᱟᱢᱟ᱾ ᱢᱟᱱᱮ, ᱵᱟᱭ ᱯᱟᱹᱛᱭᱟᱹᱣ ᱠᱷᱟᱱ ᱫᱚ ᱡᱟᱭᱡᱩᱜᱽ ᱡᱤᱭᱚᱱᱮ ᱧᱟᱢ ᱮᱫᱟ, ᱟᱨ ᱵᱟᱭ ᱯᱟᱹᱛᱭᱟᱹᱣ ᱠᱷᱟᱱ ᱫᱚ ᱱᱚᱨᱚᱠᱮ ᱧᱟᱢ ᱮᱫᱟ᱾ ᱟᱨ ᱚᱠᱚᱭ ᱯᱟᱹᱛᱭᱟᱹᱣ ᱠᱟᱱᱟᱭ, ᱯᱟᱹᱛᱭᱟᱹᱣ ᱠᱟᱱᱟᱭ ᱪᱤᱱᱦᱟᱹ ᱫᱚ ᱱᱚᱣᱟ ᱠᱚ ᱦᱩᱭᱩᱜ ᱠᱟᱱᱟ᱾ ᱯᱟᱲᱦᱟᱣ ᱢᱮ ᱵᱚ᱾ ᱯᱟᱹᱛᱭᱟᱹᱣ ᱨᱮᱭᱟᱜ ᱪᱤᱱᱦᱟᱹ ᱫᱚ ᱱᱚᱣᱟ ᱠᱟᱱᱟ, ᱚᱠᱚᱭ ᱠᱚ ᱯᱟᱹᱛᱭᱟᱹᱣ, ᱩᱱᱠᱩ ᱨᱮᱫᱚ ᱱᱚᱣᱟ ᱠᱚ ᱪᱤᱱᱦᱟᱹ ᱧᱮᱞᱚᱜᱚᱜᱼᱟ, ᱩᱱᱠᱩ ᱫᱚ ᱤᱧ ᱧᱩᱛᱩᱢ ᱛᱮ ᱵᱟᱹᱲᱤᱡ ᱡᱤᱣᱤ ᱠᱚ ᱩᱰᱩᱠ ᱠᱚᱣᱟ᱾ ᱡᱤᱥᱩ ᱧᱩᱛᱩᱢ ᱛᱮ ᱩᱱᱠᱩ ᱫᱚ ᱵᱟᱹᱲᱤᱡ ᱡᱤᱣᱤ ᱠᱚ ᱩᱰᱩᱠ ᱠᱚᱣᱟ᱾ ᱵᱟᱭᱵᱮᱞ ᱮ ᱢᱮᱱᱮᱫ ᱠᱟᱱᱟ, ᱟᱨ ᱱᱟᱣᱟ ᱱᱟᱣᱟ ᱯᱟᱹᱨᱥᱤ ᱠᱟᱛᱷᱟ ᱠᱚ ᱨᱚᱲᱟ᱾ ᱤᱥᱚᱨ ᱵᱟᱵᱟ ᱟᱭᱟᱜ ᱵᱚᱨᱫᱟᱱ ᱛᱮ ᱟᱱᱭᱟ ᱵᱷᱟᱥᱟ ᱨᱮ ᱵᱚᱨᱫᱟᱱ ᱮ ᱮᱢᱟ ᱠᱚᱣᱟ, ᱡᱮᱢᱚᱱ ᱤᱥᱚᱨ ᱵᱟᱵᱟ ᱥᱚᱸᱜᱮ ᱛᱮᱠᱚ ᱜᱟᱞᱢᱟᱨᱟᱣ ᱫᱟᱲᱮᱭᱟᱜᱼᱟ᱾ ᱱᱟᱣᱟ ᱱᱟᱣᱟ ᱯᱟᱹᱨᱥᱤ ᱨᱮᱭᱟᱜ ᱵᱚᱨᱫᱟᱱ ᱠᱚᱛᱮ ᱯᱮᱨᱮᱡ ᱠᱚᱣᱟ᱾ ᱟᱨ ᱤᱱᱟᱹ ᱠᱟᱛᱮ ᱵᱟᱭᱵᱮᱞ ᱮ ᱢᱮᱱᱮᱫ ᱠᱟᱱᱟ, ᱟᱨ ᱩᱱᱠᱩ ᱫᱚ ᱛᱤ ᱛᱮ ᱵᱤᱧ ᱠᱚ ᱥᱟᱵ ᱠᱚᱣᱟ᱾ ᱟᱢᱮᱱ᱾ ᱩᱱᱠᱩ ᱫᱚ ᱛᱤ ᱛᱮ ᱵᱤᱧ ᱠᱚ ᱥᱟᱵ ᱠᱚᱣᱟ᱾ ᱩᱱᱠᱩ ᱵᱤᱨ ᱜᱟᱡᱟᱲ ᱨᱮᱱ ᱵᱤᱧ ᱫᱚ ᱵᱟᱝ, ᱩᱱᱠᱩ ᱠᱷᱚ ᱠᱷᱚ ᱵᱟᱲᱟᱭᱟᱠᱚ, ᱩᱱᱠᱩ ᱵᱤᱧ ᱫᱚ ᱵᱟᱝ᱾ ᱢᱟᱱᱮ ᱚᱠᱟᱴᱟᱜ ᱫᱚ ᱚᱥᱚᱢᱵᱷᱚᱵ ᱡᱤᱱᱤᱥ ᱠᱟᱱ, ᱟᱢᱮᱢ ᱵᱚᱛᱚᱨᱚᱜ ᱠᱟᱱ ᱡᱮ ᱱᱚᱣᱟ ᱫᱚ ᱵᱟᱝ ᱦᱩᱭ ᱫᱟᱲᱮᱭᱟᱜᱼᱟ, ᱚᱱᱟ ᱡᱤᱱᱤᱥ ᱟᱢ ᱦᱚᱛᱮᱛᱮ ᱦᱩᱭ ᱫᱟᱲᱮᱭᱟᱜᱼᱟ ᱡᱤᱥᱩ ᱧᱩᱛᱩᱢ ᱛᱮ᱾ ᱦᱟᱞᱮᱞᱩᱭᱟ᱾ ᱚᱱᱟ ᱛᱟᱭᱚᱢ ᱚᱞ ᱠᱟᱱᱟ, ᱚᱠᱚᱭ ᱠᱚ ᱯᱟᱹᱛᱭᱟᱹᱣ ᱠᱟᱱᱟ ᱩᱱᱠᱩ ᱫᱚ ᱨᱩᱜᱤ ᱠᱚ ᱵᱩᱜᱤ ᱠᱚᱣᱟ, ᱨᱩᱜᱤ ᱠᱚ ᱪᱮᱛᱟᱱ ᱨᱮ ᱛᱤ ᱠᱚ ᱫᱚᱦᱚᱭᱟ ᱟᱨ ᱩᱱᱠᱩ ᱫᱚᱠᱚ ᱵᱩᱜᱤᱜᱼᱟ᱾ ᱟᱢᱮᱱ᱾ ᱮᱱᱟᱱ ᱜᱚᱦᱟᱧ ᱞᱟᱹᱭᱟᱫ ᱯᱮᱭᱟ, ᱵᱟᱹᱦᱩ ᱰᱚᱠᱴᱚᱨ ᱮ ᱜᱷᱳᱥᱱᱟ ᱠᱮᱫᱟ, ᱱᱩᱭᱟᱜ ᱡᱟᱝ ᱨᱮ ᱢᱟᱭᱟᱢ ᱵᱟᱝ ᱵᱮᱱᱟᱜ ᱠᱟᱱᱟ, ᱨᱚᱦᱚᱲ ᱠᱟᱱᱟ, ᱜᱚᱡ ᱱᱟ, ᱵᱟᱹᱲᱤᱡ ᱱᱟ᱾ ᱟᱨ ᱛᱤᱨᱮ ᱚᱱᱟ ᱡᱚᱴᱮᱫ ᱠᱮᱫᱟ ᱟᱨ ᱚᱱᱟ ᱨᱚᱦᱚᱲ ᱡᱟᱝ ᱨᱮ ᱵᱞᱟᱰ ᱥᱟᱨᱥᱟᱣ ᱮᱦᱚᱵ ᱮᱱᱟ᱾ ᱦᱟᱞᱮᱞᱩᱭᱟ, ᱦᱟᱞᱮᱞᱩᱭᱟ᱾ ᱳ ᱞᱚᱨᱰ ᱡᱤᱥᱟᱥ, ᱯᱚᱵᱤᱛᱨᱚ ᱟᱛᱢᱟ, ᱯᱚᱵᱤᱛᱨᱚ ᱟᱛᱢᱟ ᱨᱮᱱᱟᱜ ᱠᱟᱹᱢᱤ ᱠᱟᱱᱟ᱾ ᱚᱠᱚᱭᱮ ᱯᱟᱹᱛᱭᱟᱹᱜᱼᱟ, ᱥᱚᱱᱚᱛ ᱡᱤᱣᱤ ᱨᱮᱭᱟᱜ ᱵᱚᱨᱫᱟᱱᱮ ᱧᱟᱢᱟ᱾ ᱟᱨ ᱚᱠᱚᱭ ᱥᱚᱱᱚᱛ ᱡᱤᱣᱤ ᱨᱮᱭᱟᱜ ᱵᱚᱨᱫᱟᱱᱮ ᱧᱟᱢᱟ, ᱛᱚᱵᱮ ᱩᱱᱤ ᱱᱚᱣᱟ ᱠᱚᱭ ᱠᱟᱹᱢᱤ ᱫᱟᱲᱮᱭᱟᱜᱼᱟ᱾ ᱦᱟᱞᱮᱞᱩᱭᱟ᱾ ᱵᱟᱹᱲᱤᱡ ᱡᱤᱣᱤ ᱠᱚᱭ ᱩᱰᱩᱠ ᱠᱚᱣᱟ, ᱨᱩᱜᱤ ᱠᱚ ᱪᱮᱛᱟᱱ ᱛᱤ ᱫᱚᱦᱚᱭᱟ ᱟᱨ ᱩᱱᱠᱩ ᱠᱚ ᱵᱩᱜᱤᱜᱼᱟ᱾ ᱡᱩᱫᱤ ᱵᱤᱥᱟᱜ ᱡᱤᱱᱤᱥᱮ ᱡᱚᱢ ᱞᱮᱠᱷᱟᱱ ᱦᱚᱸ ᱩᱱᱤ ᱵᱟᱭ ᱜᱩᱡᱩᱜᱼᱟ᱾ ᱠᱚᱭᱟᱭ, "ᱵᱟᱵᱟ, ᱱᱚᱣᱟ ᱥᱚᱱᱚᱛ ᱢᱮ, ᱱᱚᱣᱟ ᱵᱷᱚᱨ ᱢᱮ, ᱡᱮᱢᱚᱱ ᱱᱚᱣᱟᱧ ᱡᱚᱢ ᱞᱮᱨᱮ ᱤᱧᱤᱧ ᱵᱩᱜᱤ ᱫᱟᱲᱮᱧ ᱧᱟᱢ ᱟᱨ ᱟᱢᱟᱜ ᱜᱚᱦᱟᱧ ᱦᱩᱭᱩᱜ᱾" ᱚᱱᱟ ᱵᱤᱥ ᱡᱤᱥᱩ ᱧᱩᱛᱩᱢ ᱛᱮ ᱚᱱᱟ ᱢᱟᱨᱟᱜᱼᱟ ᱟᱨ ᱩᱱᱤ ᱵᱟᱭ ᱜᱩᱡᱩᱜᱼᱟ᱾ ᱦᱟᱞᱮᱞᱩᱭᱟ᱾ ᱛᱚᱵᱮ ᱚᱠᱚᱭᱮ ᱵᱤᱥᱣᱟᱹᱥᱚᱜ ᱠᱟᱱᱟ, ᱵᱤᱥᱣᱟᱹᱥᱚᱜ ᱨᱮᱭᱟᱜ ᱱᱚᱣᱟ ᱱᱚᱣᱟ ᱪᱤᱱᱦᱟᱹ ᱠᱚ ᱢᱮᱱᱟᱜᱼᱟ᱾ ᱛᱮᱦᱮᱧ ᱟᱢᱮᱢ ᱵᱤᱥᱣᱟᱹᱥᱚᱜᱼᱟ, ᱟᱢ ᱟᱢ ᱛᱮᱢ ᱵᱩᱜᱤᱜᱼᱟ᱾ ᱛᱮᱦᱮᱧ ᱤᱧ ᱪᱟᱞᱟᱜᱼᱟ ᱟᱨ ᱤᱧ ᱟᱯᱮ ᱵᱟᱹᱧ ᱠᱚᱭ ᱡᱚᱝ ᱫᱟᱲᱮᱭᱟᱯᱮᱭᱟ ᱵᱚᱦᱚᱜ ᱪᱩᱯᱩ ᱠᱟᱛᱮ᱾ ᱦᱩᱭ ᱫᱟᱲᱮᱭᱟᱜᱼᱟ ᱯᱷᱳᱱ ᱛᱮᱧ ᱠᱚᱭ ᱡᱚᱝ ᱫᱟᱲᱮᱭᱟᱯᱮᱭᱟ, ᱯᱷᱳᱱ ᱛᱮᱯᱮ ᱵᱩᱜᱤᱜᱼᱟ᱾ ᱢᱮᱱᱠᱷᱟᱱ ᱦᱩᱭ ᱫᱟᱲᱮᱭᱟᱜᱼᱟ ᱯᱷᱳᱱ ᱨᱮᱦᱚᱸ ᱥᱚᱵ ᱥᱚᱢᱚᱭ ᱵᱟᱯᱮ ᱧᱟᱢᱮᱭᱟ᱾ ᱞᱟᱹᱭ ᱯᱮ, ᱢᱤᱴᱤᱝ ᱨᱮ ᱢᱤᱱᱟᱹᱧᱟ, ᱥᱟᱵᱷᱟ ᱨᱮ ᱢᱤᱱᱟᱹᱧᱟ, ᱛᱟᱭᱚᱢ ᱛᱮᱧ ᱯᱷᱳᱱ ᱟᱯᱮᱭᱟ, ᱛᱟᱭᱚᱢ ᱛᱮᱧ ᱠᱚᱭ ᱟᱯᱮᱭᱟ᱾ ᱢᱮᱱᱠᱷᱟᱱ ᱟᱯᱮ ᱛᱮ ᱡᱩᱫᱤ ᱯᱮ ᱯᱟᱹᱛᱭᱟᱹᱣ ᱞᱮᱱᱠᱷᱟᱱ ᱟᱨ ᱡᱤᱥᱩ ᱫᱚ ᱯᱨᱚᱵᱷᱩ ᱢᱮᱱ ᱠᱟᱛᱮ ᱯᱮ ᱟᱸᱜᱚᱪ ᱞᱮᱠᱷᱟᱱ, ᱢᱚᱱ ᱯᱮ ᱟᱹᱪᱩᱨ ᱞᱮᱠᱷᱟᱱ, ᱵᱟᱯᱛᱤᱥᱢᱟ ᱞᱮᱱᱠᱷᱟᱱ, ᱛᱚᱵᱮ ᱥᱚᱱᱚᱛ ᱨᱮᱭᱟᱜ ᱫᱟᱱ ᱯᱮ ᱧᱟᱢ ᱮᱫᱟ ᱟᱨ ᱟᱯᱮ ᱟᱯᱮ ᱛᱮᱯᱮ ᱵᱩᱜᱤᱜᱼᱟ᱾ ᱦᱟᱞᱮᱞᱩᱭᱟ, ᱦᱟᱞᱮᱞᱩᱭᱟ᱾ ᱟᱯᱮ ᱯᱮ ᱨᱩᱣᱟᱹᱜᱼᱟ, ᱟᱯᱮ ᱛᱮᱯᱮ ᱵᱩᱜᱤᱜᱼᱟ᱾ ᱟᱢ ᱨᱮᱱ ᱦᱚᱲᱮ ᱨᱩᱣᱟᱹᱜᱼᱟ, ᱟᱢ ᱩᱱᱤ ᱞᱟᱹᱜᱤᱫ ᱮᱢ ᱠᱚᱭ ᱡᱚᱝᱟ, ᱩᱱᱤ ᱟᱢᱮᱢ ᱵᱩᱜᱤᱭᱮᱭᱟ᱾ ᱟᱢ ᱨᱮᱱ ᱯᱮᱲᱟᱭ ᱨᱩᱣᱟᱹᱜᱼᱟ, ᱟᱢ ᱩᱱᱤᱢ ᱠᱚᱭᱮᱭᱟ, ᱩᱱᱤᱭᱮ ᱵᱩᱜᱤᱜᱼᱟ᱾ ᱱᱚᱣᱟ ᱚᱫᱷᱤᱠᱟᱨ ᱯᱨᱚᱵᱷᱩ ᱡᱚᱛᱚ ᱦᱚᱲᱮ ᱮᱢᱟ ᱠᱚ ᱠᱟᱱᱟ᱾ ᱱᱚᱣᱟ ᱵᱚᱨᱫᱟᱱ ᱡᱚᱛᱚ ᱦᱚᱲᱮ ᱮᱢᱟ ᱠᱚ ᱠᱟᱱᱟ᱾ ᱵᱟᱭᱵᱮᱞ ᱮ ᱢᱮᱱ ᱠᱟᱱᱟ ᱡᱮᱢᱚᱱ ᱚᱠᱚᱭ ᱦᱚᱸ ᱡᱮᱢᱚᱱ ᱮᱠᱮᱱ ᱛᱤ ᱫᱚ ᱟᱞᱚ ᱠᱚ ᱛᱟᱦᱮᱱ, ᱥᱟᱱᱟᱢ ᱠᱚ ᱡᱮᱢᱚᱱ ᱵᱷᱚᱨᱟᱱ ᱠᱚ ᱦᱩᱭᱩᱜ, ᱥᱟᱱᱟᱢ ᱦᱚᱲᱟᱜ ᱛᱤ ᱡᱮᱢᱚᱱ ᱵᱷᱚᱨᱟᱱ ᱦᱩᱭᱩᱜ, ᱩᱱᱠᱩ ᱚᱠᱟ ᱠᱚ ᱡᱚᱴᱮᱫᱟ ᱡᱮᱢᱚᱱ ᱚᱱᱟ ᱜᱮ ᱵᱷᱚᱨᱟᱱ ᱦᱩᱭᱩᱜ᱾ ᱠᱷᱮᱛ ᱠᱚ ᱡᱚᱴᱮᱫᱟ, ᱠᱷᱮᱛ ᱨᱮ ᱵᱷᱚᱨ, ᱡᱟᱦᱟᱱ ᱯᱚᱥᱟᱣ ᱡᱟᱱᱣᱟᱨ ᱠᱚ ᱟᱹᱥᱩᱞ ᱠᱚ, ᱚᱱᱟ ᱨᱮ ᱵᱷᱚᱨ, ᱡᱟᱦᱟᱸᱭ ᱵᱤᱡᱽᱱᱮᱥ ᱨᱮᱜᱮ ᱦᱟᱛ ᱠᱚ ᱞᱟᱜᱟᱣ, ᱚᱱᱟ ᱨᱮ ᱵᱷᱚᱨ, ᱩᱱᱠᱩᱣᱟᱜ ᱛᱤ ᱵᱷᱚᱨᱟᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱪᱮᱫᱟᱜ ᱡᱮ ᱥᱤᱥᱤᱨᱡᱟᱹᱣ ᱤᱥᱥᱚᱨ ᱵᱟᱵᱟ ᱨᱮ ᱟᱢᱮᱢ ᱯᱟᱹᱛᱭᱟᱹᱜ ᱠᱟᱱᱟ᱾ ᱥᱤᱥᱤᱨᱡᱟᱹᱣ ᱤᱥᱥᱚᱨ ᱵᱟᱵᱟ ᱨᱮ ᱟᱢᱮᱢ ᱵᱷᱚᱨᱥᱟᱜ ᱠᱟᱱᱟ᱾ ᱥᱤᱥᱤᱨᱡᱟᱹᱣ ᱤᱥᱥᱚᱨ ᱵᱟᱵᱟ ᱴᱷᱮᱱ ᱟᱢᱮᱢ ᱥᱩᱨᱩᱜ ᱠᱟᱱᱟ᱾ ᱛᱚᱵᱮ ᱩᱱᱤ ᱫᱚ ᱟᱢᱮ ᱵᱷᱚᱨ ᱟᱢᱟ ᱟᱨ ᱩᱱᱤ ᱫᱚ ᱟᱢᱮ ᱟᱹᱭᱩᱨ ᱢᱮᱭᱟ, ᱩᱱᱤ ᱫᱚ ᱟᱢᱮ ᱪᱟᱞᱟᱣ ᱵᱟᱱᱟᱣ ᱢᱮᱭᱟ᱾ ᱵᱟᱧᱪᱟᱣ ᱨᱮᱭᱟᱜ ᱠᱷᱟᱹᱴᱤ ᱛᱮᱫ ᱫᱚ ᱦᱩᱭᱩᱜ ᱠᱟᱱᱟ, ᱯᱟᱹᱦᱤᱞ ᱡᱚᱦᱚᱱ 1:9 ᱟᱭᱟᱛ ᱨᱮ ᱢᱮᱱ ᱠᱟᱱᱟ, ᱛᱤᱱᱨᱮ ᱟᱵᱚ ᱟᱯᱟᱱ ᱟᱹᱯᱤᱱᱟᱜ ᱠᱟᱹᱭ ᱵᱚᱱ ᱟᱸᱜᱚᱪᱮᱫ ᱠᱟᱱᱟ, ᱠᱷᱟᱱ ᱡᱤᱥᱩ ᱟᱵᱚᱭᱮ ᱤᱠᱟᱹ ᱠᱟᱵᱚᱱ ᱠᱟᱱᱟ ᱟᱨ ᱟᱵᱚᱭᱮ ᱥᱟᱯᱷᱟᱭᱮᱫ ᱵᱚᱱᱟ᱾ ᱡᱚᱦᱚᱱ 10:28 ᱟᱭᱟᱛ ᱨᱮ ᱢᱮᱱᱮᱫ ᱠᱟᱱᱟ, ᱟᱵᱚᱣᱟᱜ ᱵᱟᱧᱪᱟᱣ ᱫᱚ ᱡᱤᱥᱩ ᱴᱷᱮᱱ ᱠᱷᱚᱱ ᱦᱮᱡ ᱟᱠᱟᱱᱟ᱾ ᱟᱢ ᱟᱨ ᱤᱧᱟᱹᱜ ᱵᱟᱧᱪᱟᱣ ᱫᱚ ᱡᱤᱥᱩ ᱴᱷᱮᱱ ᱠᱷᱚᱱ ᱦᱮᱡ ᱟᱠᱟᱱᱟ ᱯᱨᱤᱭᱚ᱾ ᱚᱱᱟ ᱤᱭᱟᱹᱛᱮ ᱠᱟᱥᱛᱟᱣ ᱢᱮ ᱟᱨ ᱵᱷᱟᱹᱜᱤ ᱥᱚᱢᱵᱟᱫ ᱨᱮ ᱯᱟᱹᱛᱭᱟᱹᱣ ᱢᱮ ᱟᱨ ᱠᱟᱹᱭ ᱠᱷᱚᱱ ᱫᱤᱱᱟᱹᱢ ᱦᱤᱞᱳᱜ ᱠᱟᱥᱛᱟᱣ ᱢᱮ᱾ ᱦᱟᱞᱮᱞᱩᱭᱟ, ᱦᱟᱞᱮᱞᱩᱭᱟ᱾ ᱥᱚᱥᱛᱚᱨ ᱨᱮ ᱢᱮᱱᱮᱫ ᱠᱟᱱᱟ, ᱠᱟᱥᱛᱟᱜ ᱢᱮ ᱟᱨ ᱠᱟᱹᱭ ᱠᱷᱚᱱ ᱢᱚᱱ ᱟᱹᱪᱩᱨ ᱢᱮ ᱟᱨ ᱟᱢ ᱫᱚ ᱵᱟᱧᱪᱟᱣ ᱮᱢ ᱧᱟᱢᱟ᱾ ᱱᱚᱣᱟ ᱚᱠᱟᱴᱟᱜ ᱟᱵᱚ ᱡᱟᱹᱠᱟᱹᱭ ᱠᱷᱚᱱ ᱚᱠᱟᱴᱟᱜ ᱠᱟᱹᱦᱱᱤ ᱵᱚᱱ ᱟᱸᱡᱚᱢ ᱠᱮᱫ, ᱛᱚᱵᱮ ᱡᱟᱹᱠᱟᱹᱭ ᱪᱮᱫ ᱞᱮᱠᱟ ᱛᱩᱨᱟᱹᱱᱛ ᱢᱚᱱᱮ ᱟᱹᱪᱩᱨ ᱠᱮᱫᱟ᱾ ᱡᱟᱹᱠᱟᱹᱭ ᱥᱚᱢᱚᱭ ᱵᱟᱝ ᱞᱟᱜᱟᱣ ᱟᱫᱮᱭᱟ ᱢᱚᱱ ᱟᱹᱪᱩᱨ ᱞᱟᱹᱜᱤᱫ᱾ ᱡᱟᱹᱠᱟᱹᱭ ᱢᱮᱱ ᱠᱮᱫᱟ, ᱤᱧ ᱫᱚ ᱚᱠᱚᱭ ᱠᱚ ᱮᱲᱮ ᱯᱟᱹᱥᱤᱭᱟᱹᱨᱮ ᱛᱤᱧ ᱠᱚᱭ ᱟᱠᱟᱫ ᱠᱚ, ᱩᱱᱠᱩ ᱫᱚ ᱤᱧ ᱫᱚ ᱯᱩᱱ ᱦᱟᱞᱟᱧ ᱮᱢ ᱦᱟᱞᱟ ᱟᱠᱚ ᱠᱟᱱᱟ᱾ ᱟᱨ ᱨᱮᱸᱜᱮᱡ ᱱᱟᱪᱟᱨ ᱠᱚ ᱤᱧᱟᱹᱜ ᱟᱫᱷᱟ ᱥᱚᱢᱯᱚᱛᱤᱧ ᱫᱟᱱ ᱟᱠᱚ ᱠᱟᱱᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱠᱟᱥᱛᱟᱣ ᱞᱟᱹᱜᱤᱫ ᱵᱟᱭ ᱵᱤᱞᱚᱢ ᱞᱮᱫᱟ᱾ ᱯᱨᱚᱵᱷᱩ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱡ ᱟᱭᱟᱜ ᱠᱟᱹᱭ ᱠᱚ ᱟᱸᱜᱚᱪ ᱞᱟᱹᱜᱤᱫ ᱟᱨ ᱫᱮᱭᱟ ᱜᱤᱰᱤ ᱠᱟᱜ ᱞᱟᱹᱜᱤᱫ ᱩᱱᱤ ᱥᱚᱢᱚᱭ ᱵᱟᱭ ᱦᱟᱛᱟᱣ ᱞᱮᱫᱟ᱾ ᱛᱩᱨᱟᱹᱱᱛ ᱩᱱᱤ ᱚᱱᱟᱭ ᱫᱮᱭᱟ ᱜᱤᱰᱤ ᱠᱮᱫᱟ ᱟᱨ ᱡᱤᱥᱩ ᱢᱟᱹᱥᱤᱭᱮ ᱯᱟᱸᱡᱟ ᱠᱮᱫᱮᱭᱟ᱾ ᱛᱮᱦᱮᱧ ᱯᱨᱚᱵᱷᱩ ᱡᱤᱥᱩ ᱢᱟᱹᱥᱤ ᱟᱢᱮ ᱠᱚᱭᱚᱜ ᱦᱚᱨ ᱢᱮ ᱠᱟᱱᱟ᱾ ᱡᱤᱥᱩ ᱢᱟᱹᱥᱤ ᱛᱮᱦᱮᱧ ᱟᱢᱮ ᱢᱮᱛᱟᱢ ᱠᱟᱱᱟ, "ᱮ ᱥᱳᱱᱟ, ᱮ ᱨᱩᱯᱟᱹ, ᱮ ᱵᱮᱴᱟ, ᱮ ᱵᱮᱴᱤ", ᱛᱮᱦᱮᱧ ᱟᱢᱮ ᱦᱚᱦᱚᱣᱟᱢ ᱠᱟᱱᱟ, "ᱮ ᱢᱟᱹᱭ᱾" ᱩᱱᱤ ᱢᱮᱱᱫᱟ, "ᱛᱮᱦᱮᱧ ᱠᱷᱚᱱ ᱤᱧ ᱫᱚ ᱟᱢ ᱥᱚᱸᱜᱮ ᱛᱤᱧ ᱛᱟᱦᱮᱱᱟ, ᱤᱧᱟᱹᱜ ᱥᱩᱞᱩᱠ ᱟᱢᱤᱧ ᱮᱢᱟᱢᱟ, ᱤᱧᱟᱹᱜ ᱵᱷᱚᱨ ᱟᱢᱤᱧ ᱮᱢᱟᱢᱟ, ᱤᱧᱟᱹᱜ ᱫᱟᱲᱮ ᱤᱧ ᱟᱢᱤᱧ ᱮᱢᱟᱢᱟ, ᱤᱧᱟᱹᱜ ᱵᱩᱜᱤ ᱤᱧ ᱫᱚ ᱟᱢᱤᱧ ᱮᱢᱟᱢᱟ, ᱤᱧᱟᱹᱜ ᱵᱟᱧᱪᱟᱣ ᱟᱢᱤᱧ ᱮᱢᱟᱢᱟ, ᱡᱟᱭᱡᱩᱜᱽ ᱡᱤᱭᱚᱱ ᱟᱢᱤᱧ ᱮᱢᱟᱢᱟ᱾ ᱫᱮᱞᱟ ᱤᱧ ᱴᱷᱮᱱ ᱦᱤᱡᱩᱜ ᱢᱮ, ᱫᱮᱞᱟ ᱤᱧ ᱴᱷᱮᱱ ᱦᱤᱡᱩᱜ ᱢᱮ, ᱫᱮᱞᱟ ᱟᱬᱜᱚ ᱦᱤᱡᱩᱜ ᱢᱮ, ᱫᱮᱞᱟ ᱟᱬᱜᱚ ᱯᱷᱮᱰᱚᱜ ᱢᱮ, ᱫᱮᱞᱟ ᱦᱤᱡᱩᱜ ᱢᱮ᱾" ᱪᱮᱫ ᱞᱮᱠᱟ ᱡᱟᱹᱥᱠᱟᱹᱭ ᱫᱚ ᱩᱥᱟᱹᱨᱟ ᱦᱟᱨᱮ ᱯᱷᱟᱨᱮ ᱦᱮᱡ ᱮᱱᱟ, ᱫᱮᱞᱟ ᱟᱢ ᱦᱚᱸ ᱡᱤᱥᱩ ᱢᱟᱹᱥᱤ ᱴᱷᱮᱱ ᱫᱮᱞᱟ ᱟᱢ ᱦᱚᱸ ᱦᱤᱡᱩᱜ ᱢᱮ᱾ ᱫᱮᱞᱟ ᱚᱱᱟ ᱤᱭᱟᱹᱛᱮ, ᱫᱮᱞᱟ ᱟᱯᱟᱱ ᱟᱹᱯᱤᱱ ᱢᱮᱫ ᱵᱚᱱ ᱡᱟᱹᱯᱤᱫᱟ᱾ ᱫᱮᱞᱟ ᱟᱯᱟᱱ ᱟᱹᱯᱤᱱ ᱯᱨᱚᱵᱷᱩ ᱴᱷᱮᱱ ᱵᱚᱱ ᱡᱤᱢᱟᱹᱜᱼᱟ᱾ ᱟᱨ ᱯᱨᱚᱵᱷᱩ ᱢᱮᱛᱟᱭᱟ, "ᱯᱨᱚᱵᱷᱩ ᱡᱤ, ᱨᱚᱦᱚᱲ ᱡᱟᱝ ᱨᱮᱦᱚᱸ ᱟᱢ ᱨᱚᱦᱚᱲ ᱡᱟᱝ ᱮᱢ ᱡᱚᱲᱟᱣ ᱫᱟᱲᱮᱭᱟᱜ ᱠᱟᱱᱟ, ᱨᱚᱦᱚᱲ ᱡᱟᱝ ᱡᱤᱞ ᱛᱮᱢ ᱢᱤᱞᱟᱹᱣ ᱫᱟᱲᱮᱭᱟᱜ ᱠᱟᱱᱟ, ᱨᱚᱦᱚᱲ ᱡᱟᱝ ᱟᱢ ᱫᱚ ᱥᱤᱨ ᱛᱮᱢ ᱜᱟᱜ ᱫᱟᱲᱮᱭᱟᱜ ᱠᱟᱱᱟ, ᱨᱚᱦᱚᱲ ᱡᱟᱝ ᱟᱢ ᱫᱚ ᱦᱟᱨᱛᱟ ᱛᱮᱢ ᱯᱚᱴᱚᱢ ᱫᱟᱲᱮᱭᱟᱜ ᱠᱟᱱᱟ, ᱨᱚᱦᱚᱲ ᱡᱟᱝ ᱚᱱᱟ ᱟᱢᱮᱢ ᱡᱤᱣᱮᱫ ᱫᱟᱲᱮᱭᱟᱜ ᱠᱟᱱᱟ᱾ ᱯᱨᱚᱵᱷᱩ, ᱛᱤᱦᱤᱧ ᱤᱧᱟᱹᱜ ᱜᱷᱟᱨᱚᱸᱡᱽ ᱨᱮ ᱟᱹᱰᱤ ᱞᱮᱠᱟᱱᱟᱜ ᱨᱚᱦᱚᱲ ᱡᱟᱝ ᱢᱮᱱᱟᱜᱼᱟ᱾ ᱤᱧᱟᱹᱜ ᱜᱷᱟᱨᱚᱸᱡᱽ ᱨᱮ ᱚᱥᱚᱢᱵᱷᱚᱵ ᱜᱮᱭᱟ, ᱵᱚᱫᱚᱞᱚᱜ ᱫᱚ ᱚᱱᱠᱟ ᱤᱧᱤᱧ ᱧᱮᱞᱮᱫ ᱠᱟᱱᱟ, ᱢᱮᱱᱠᱷᱟᱱ ᱚᱱᱟ ᱟᱢ ᱦᱚᱛᱮᱛᱮ ᱥᱚᱢᱵᱷᱚᱵ ᱦᱩᱭ ᱫᱟᱲᱮᱭᱟᱜᱼᱟ᱾ ᱯᱨᱚᱵᱷᱩ, ᱛᱤᱦᱤᱧ ᱤᱧ ᱟᱢᱟᱜ ᱛᱤᱨᱤᱧ ᱡᱤᱢᱟᱹᱜ ᱠᱟᱱᱟ᱾ ᱤᱧᱟᱹᱜ ᱦᱚᱲᱢᱚ ᱨᱮ ᱨᱚᱦᱚᱲ ᱡᱟᱝ ᱞᱮᱠᱟ ᱦᱩᱭ ᱠᱟᱱᱟ, ᱟᱨ ᱤᱧ ᱫᱚᱧ ᱦᱩᱫᱤᱥ ᱢᱩᱪᱟᱹᱫ ᱟᱠᱟᱫ, ᱤᱧ ᱫᱚ ᱱᱚᱣᱟ ᱠᱷᱚᱱ ᱵᱟᱹᱧ ᱵᱩᱜᱤ ᱫᱟᱲᱮᱭᱟᱜᱼᱟ᱾ ᱟᱨᱮ, ᱨᱚᱦᱚᱲ ᱡᱟᱝ ᱨᱮ ᱨᱚᱦᱚᱲ ᱡᱟᱝ ᱡᱚᱲᱟᱣ ᱫᱟᱲᱮᱭᱟᱜ ᱠᱟᱱᱟ, ᱥᱤᱨ ᱛᱮ ᱜᱟᱜ ᱫᱟᱲᱮᱭᱟᱜ ᱠᱟᱱᱟ, ᱡᱤᱞ ᱛᱮ ᱤᱞᱟᱹᱫ ᱫᱟᱲᱮᱭᱟᱜ ᱠᱟᱱᱟ, ᱦᱟᱨᱛᱟ ᱛᱮ ᱯᱚᱴᱚᱢ ᱫᱟᱲᱮᱭᱟᱜ ᱠᱟᱱᱟ, ᱚᱸᱰᱮ ᱥᱟᱦᱮᱸᱫ ᱵᱚᱞᱚ ᱠᱟᱛᱮ ᱫᱟᱲᱮ ᱛᱮ ᱛᱤᱸᱜᱩ ᱠᱟᱛᱮ ᱤᱥᱚᱨ ᱠᱚ ᱥᱟᱨᱦᱟᱣ ᱫᱟᱲᱮᱭᱟᱭ ᱠᱟᱱᱟ᱾ ᱛᱤᱦᱤᱧ ᱵᱟᱭᱵᱮᱞ ᱨᱮ ᱚᱱᱠᱟ ᱚᱞ ᱢᱮᱱᱟᱜᱼᱟ᱾ ᱛᱤᱦᱤᱧ ᱱᱚᱣᱟ ᱥᱚᱥᱛᱚᱨᱟᱜ ᱠᱟᱛᱷᱟ ᱛᱤᱦᱤᱧ ᱟᱢᱟᱜ ᱡᱤᱭᱚᱱ ᱨᱮ ᱯᱩᱨᱟᱹᱜᱼᱟ, ᱟᱢᱟᱜ ᱡᱤᱭᱚᱱ ᱨᱮ ᱯᱩᱨᱟᱹᱜᱼᱟ ᱛᱤᱦᱤᱧ᱾ ᱫᱮᱞᱟ ᱚᱱᱟ ᱤᱭᱟᱹᱛᱮ ᱟᱯᱟᱱ ᱟᱹᱯᱤᱱ ᱵᱚᱱ ᱠᱟᱥᱛᱟᱜ ᱢᱟ ᱟᱨ ᱟᱵᱚᱣᱟᱜ ᱠᱟᱹᱭ ᱠᱷᱚᱱ ᱢᱚᱱ ᱵᱚᱱ ᱟᱹᱪᱩᱨ ᱢᱟ ᱟᱨ ᱡᱤᱥᱩ ᱢᱟᱹᱥᱤ ᱵᱚᱱ ᱯᱟᱸᱡᱟᱭᱮ ᱢᱟ᱾ Lord Jesus, I ᱯᱚᱵᱤᱛᱨᱚ ᱟᱛᱢᱟ᱾ ᱛᱤᱱᱟᱹᱜ ᱦᱚᱲ ᱫᱚ ᱟᱵᱚ ᱛᱮᱦᱮᱧ ᱡᱤᱥᱩᱣᱟᱜ ᱠᱟᱛᱷᱟ ᱵᱚᱱ ᱟᱸᱡᱚᱢ ᱮᱫᱟ, ᱟᱵᱚ ᱵᱚᱱ ᱠᱟᱥᱛᱟᱜ, ᱟᱵᱚᱣᱟᱜ ᱠᱟᱹᱭ ᱞᱟᱹᱜᱤᱫ ᱢᱚᱱ ᱵᱚᱱ ᱟᱹᱪᱩᱨ ᱢᱟ, ᱠᱟᱹᱭ ᱠᱷᱚᱱ ᱢᱚᱱ ᱵᱚᱱ ᱟᱹᱪᱩᱨ ᱢᱟ ᱟᱨ ᱵᱚᱱ ᱫᱮᱭᱟ ᱜᱤᱰᱤ ᱠᱟᱜᱼᱟ᱾ ᱥᱮᱴᱮᱨ ᱟᱠᱟᱱᱟᱹᱧ ᱟᱢᱟᱜ ᱡᱟᱸᱜᱟ ᱴᱷᱮᱱ, ᱮ ᱯᱨᱚᱵᱷᱩ, ᱟᱢ ᱫᱚ ᱵᱷᱳᱨ ᱟᱹᱫᱤᱧᱟ᱾ ᱞᱚᱨᱰ ᱡᱤᱥᱟᱥ, ᱟᱞᱮ ᱟᱹᱰᱤ ᱞᱮ ᱟᱹᱰᱤ ᱵᱟᱯᱞᱟ ᱨᱮ ᱢᱚᱡᱽ ᱞᱮ ᱛᱟᱦᱮᱸ᱾ ᱥᱮᱴᱮᱨ ᱟᱠᱟᱱᱟᱹᱧ ᱟᱢᱟᱜ ᱡᱟᱸᱜᱟ ᱴᱷᱮᱱ, ᱮ